ᱥᱟᱱᱟᱢ ᱠᱚᱜᱮ ᱡᱚᱦᱟᱨ᱾ ᱤᱧ ᱥᱩᱱᱤᱞ ᱠᱩᱢᱟᱨ ᱴᱩᱰᱩ, ᱥᱟᱱᱛᱟᱞ ᱮᱢᱯᱞᱚᱭᱤᱡ ᱮᱥᱳᱥᱤᱭᱮᱥᱚᱱ ᱢᱚᱭᱩᱨᱵᱷᱚᱸᱡᱽ ᱨᱤᱱᱤᱡ ᱡᱚᱭᱮᱱᱴ ᱥᱮᱠᱨᱮᱴᱟᱨᱤ᱾ ᱟᱫᱚ ᱟᱯᱮ ᱠᱚ ᱥᱟᱢᱟᱝ ᱨᱮ ᱛᱮᱦᱮᱧ ᱟᱨ ᱫᱚᱲᱦᱟ ᱥᱮᱠᱮᱱᱰ ᱣᱮᱵᱤᱱᱟᱨ ᱟᱹᱜᱩ ᱟᱠᱟᱫ ᱞᱮ᱾ ᱟᱨ ᱛᱮᱦᱮᱧᱟᱜ ᱡᱟᱦᱟᱸ ᱱᱚᱣᱟ ᱣᱮᱵᱤᱱᱟᱨ ᱨᱮ ᱩᱱ ᱫᱤᱱᱟᱜ ᱞᱮᱠᱟᱜᱮ ᱢᱤᱫᱴᱟᱝ ᱱᱟᱣᱟ ᱴᱚᱯᱤᱠ, ᱱᱟᱣᱟ ᱵᱟᱰᱟᱭ ᱡᱚᱝ ᱡᱤᱱᱤᱥ, ᱡᱟᱦᱟᱸ ᱠᱤ ᱟᱵᱚᱨᱤᱱ ᱦᱚᱲ ᱠᱚ ᱵᱟᱠᱷᱨᱟ, ᱟᱵᱚ ᱥᱟᱶᱛᱟ ᱵᱟᱠᱷᱨᱟ ᱟᱨ ᱟᱵᱚ ᱠᱚ ᱵᱟᱠᱷᱨᱟ ᱟᱹᱰᱤᱜᱟᱱ ᱵᱟᱰᱟᱭ ᱨᱮᱭᱟᱝ ᱞᱟᱹᱠᱛᱤ ᱢᱮᱱᱟᱜ ᱟᱠᱟᱫᱼᱟ, ᱚᱱᱠᱟᱱᱟᱜ ᱴᱚᱯᱤᱠ ᱟᱹᱜᱩ ᱠᱟᱛᱮ ᱛᱮᱦᱮᱧ ᱞᱮ ᱥᱮᱴᱮᱨ ᱟᱠᱟᱱᱟ᱾ ᱟᱨ ᱟᱹᱰᱤ ᱫᱤᱱ ᱠᱷᱚᱱ ᱜᱮ ᱡᱟᱦᱟᱸ ᱥᱟᱱᱛᱟᱞ ᱮᱢᱯᱞᱚᱭᱤᱡ ᱮᱥᱳᱥᱤᱭᱮᱥᱚᱱ ᱡᱟᱦᱟᱸᱭ ᱠᱩᱨᱩᱢᱩᱴᱩ ᱟᱠᱟᱫᱼᱟ ᱡᱮ ᱟᱵᱚ ᱠᱚᱣᱟᱜ ᱟᱹᱠᱤᱞ ᱟᱵᱚᱨᱮᱱ ᱟᱹᱛᱩ ᱫᱤᱥᱚᱢ ᱦᱚᱲ ᱠᱚ ᱥᱟᱢᱟᱝ ᱨᱮ ᱪᱮᱫ ᱞᱮᱠᱟᱨᱮ ᱵᱚ ᱥᱚᱫᱚᱨᱟ ᱟᱨ ᱢᱤᱫᱴᱟᱝ ᱞᱤᱝᱠ ᱟᱵᱚ ᱜᱚᱵᱷᱢᱮᱱᱴᱟᱜ ᱥᱠᱤᱢ ᱠᱚ ᱟᱵᱚ ᱜᱨᱟᱥᱨᱩᱴ ᱞᱮᱵᱮᱞ ᱛᱮ ᱢᱤᱫᱴᱟᱝ ᱡᱟᱦᱟᱸᱭ ᱦᱚᱲ ᱠᱚ ᱛᱟᱵᱚ ᱢᱮᱱᱟᱜ ᱠᱚᱣᱟ, ᱩᱱᱠᱩ ᱪᱮᱫ ᱞᱮᱠᱟᱨᱮ ᱵᱮᱱᱤᱯᱷᱤᱴ ᱠᱚ ᱧᱟᱢᱟ, ᱚᱱᱟ ᱠᱚ ᱪᱮᱛᱟᱱ ᱨᱮ ᱟᱹᱰᱤ ᱜᱟᱱ ᱜᱮ ᱩᱭᱦᱟᱹᱨ ᱦᱤᱡᱩᱜ ᱠᱟᱱᱟ᱾ ᱚᱱᱟ ᱠᱚ ᱩᱭᱦᱟᱹᱨ ᱛᱩᱞᱩᱡ ᱛᱮᱜᱮ ᱛᱮᱦᱮᱧ ᱱᱚᱝᱠᱟᱱᱟᱜ ᱣᱮᱵᱤᱱᱟᱨ ᱟᱨᱮᱧᱡᱽᱢᱮᱱᱴ ᱫᱚ ᱦᱩᱭᱩᱜ ᱠᱟᱱᱟ᱾ ᱟᱫᱚ ᱱᱚᱜᱼᱚ ᱱᱟ ᱡᱟᱦᱟᱸ ᱣᱮᱵᱤᱱᱟᱨ ᱛᱮᱦᱮᱧᱟᱜ ᱢᱮᱱᱟᱜᱼᱟ, ᱱᱚᱣᱟ ᱦᱚᱸ ᱟᱹᱰᱤ ᱱᱟᱯᱟᱭ, ᱟᱹᱰᱤ ᱵᱷᱟᱹᱜᱤ ᱵᱤᱥᱚᱭ ᱵᱚᱥᱛᱩ ᱤᱫᱤ ᱠᱟᱛᱮ ᱜᱮ ᱛᱮᱦᱮᱧ ᱟᱯᱮ ᱠᱚ ᱥᱟᱢᱟᱝ ᱨᱮ ᱥᱮᱴᱮᱨ ᱦᱩᱭ ᱠᱟᱱᱟ᱾ ᱟᱨ ᱛᱮᱦᱮᱧᱟᱜ ᱱᱚᱣᱟ ᱟᱠᱷᱲᱟ ᱨᱮᱫᱚ ᱡᱩᱲᱟᱹᱣ ᱢᱮᱱᱟᱜ ᱠᱚᱣᱟ ᱛᱮᱦᱮᱧ ᱨᱤᱱ ᱥᱯᱤᱠᱟᱨ, ᱟᱨ ᱛᱮᱦᱮᱧ ᱩᱱᱫᱤᱱ ᱞᱮᱠᱟᱜᱮ ᱰᱚᱠᱴᱚᱨ ᱢᱟᱭᱟ ᱢᱮᱰᱟᱢ ᱛᱟᱹᱠᱤᱱ, ᱟᱹᱠᱤᱱ ᱦᱟᱸᱜ ᱱᱚᱣᱟ ᱠᱤᱱ ᱠᱩᱞᱤ ᱛᱚᱯᱞᱟᱥ ᱠᱤᱱᱟ᱾ ᱟᱫᱚ ᱡᱟᱹᱥᱛᱤ ᱵᱟᱝ ᱵᱤᱞᱚᱢ ᱠᱟᱛᱮ ᱛᱮᱦᱮᱧ ᱱᱚᱣᱟ ᱣᱮᱵᱤᱱᱟᱨ ᱫᱚ ᱵᱚ ᱮᱦᱚᱵᱟ᱾ ᱰᱚᱠᱴᱚᱨ ᱢᱟᱭᱟ ᱢᱮᱰᱟᱢ ᱛᱟᱹᱠᱤᱱ ᱞᱤᱧ ᱱᱮᱦᱚᱨ ᱠᱤᱱᱟ, ᱟᱹᱠᱤᱱ ᱱᱤᱛᱚᱝ ᱟᱹᱠᱤᱱᱟᱜ ᱠᱟᱹᱢᱤ ᱦᱚᱨᱟ ᱠᱤᱱ ᱮᱦᱚᱵᱟ ᱟᱨ ᱟᱹᱠᱤᱱ ᱨᱮᱱ ᱡᱟᱦᱟᱸ ᱱᱮᱣᱛᱟ ᱯᱮᱲᱟ ᱢᱮᱱᱟᱜ ᱠᱤᱱᱟ, ᱩᱱᱠᱤᱱ ᱥᱟᱶ ᱟᱵᱚ ᱠᱤᱱ ᱵᱟᱰᱟᱭ ᱦᱚᱪᱚ ᱵᱚᱱᱟ᱾ ᱡᱚᱦᱟᱨ᱾ ᱥᱟᱱᱟᱢ ᱠᱚᱜᱮ ᱤᱧᱟᱹᱜ ᱞᱟᱥᱟᱲᱦᱮᱫ ᱡᱚᱦᱟᱨ᱾ ᱛᱮᱦᱮᱧᱟᱜ ᱣᱮᱵᱤᱱᱟᱨ ᱯᱨᱳᱜᱨᱟᱢ ᱨᱮ ᱟᱯᱮ ᱠᱚ ᱥᱮᱞᱮᱫ ᱠᱷᱟᱹᱛᱤᱨ ᱟᱹᱰᱤ ᱟᱹᱰᱤ ᱥᱟᱨᱦᱟᱣ᱾ ᱛᱮᱦᱮᱧᱟᱜ ᱣᱮᱵᱤᱱᱟᱨ ᱴᱚᱯᱤᱠ ᱫᱚ ᱦᱩᱭᱩᱜ ᱠᱟᱱᱟ Forest Rights Act 2006, its process and implementation and its benefit. ᱱᱚᱣᱟ ᱴᱚᱯᱤᱠ ᱟᱱᱰᱟᱨ ᱨᱮᱵᱚ ᱠᱟᱵᱷᱟᱨ ᱟᱯᱟ ᱯᱷᱚᱨᱮᱥᱴ ᱨᱟᱭᱤᱴ ᱮᱠᱴ ᱵᱮᱠᱜᱨᱟᱣᱩᱱᱰ, ᱚᱱᱟ ᱨᱮᱭᱟᱜ provision and process, step by step process, ᱟᱨ ᱚᱱᱟ ᱨᱮᱭᱟᱜ ᱤᱢᱯᱞᱤᱢᱮᱱᱴᱮᱥᱚᱱ᱾ ᱱᱚᱣᱟ ᱵᱤᱥᱚᱭ ᱛᱮ ᱵᱟᱲᱟᱭ ᱟᱵᱚ ᱥᱟᱱᱛᱟᱲ ᱠᱚ, ᱟᱵᱚ ᱟᱹᱫᱤᱵᱟᱹᱥᱤ ᱠᱚ ᱞᱟᱹᱜᱤᱫ ᱟᱹᱰᱤ ᱟᱹᱰᱤ ᱜᱮ ᱡᱟᱹᱨᱩᱨᱤ ᱜᱮᱭᱟ᱾ ᱟᱨ ᱵᱟᱲᱟᱭ ᱞᱮᱱ ᱮᱱᱟᱝ ᱡᱟᱦᱟᱸᱭ ᱜᱮ ᱮᱴᱠᱮᱴᱚᱬᱮ ᱦᱤᱡᱩᱜᱼᱟ, ᱱᱟᱯᱟᱭ ᱛᱮᱵᱚ ᱛᱟᱲᱟᱢ ᱫᱟᱲᱮᱭᱟᱜᱼᱟ᱾ ᱱᱚᱣᱟ ᱴᱚᱯᱤᱠ ᱪᱮᱛᱟᱱ ᱨᱮ ᱜᱟᱹᱦᱤᱨ ᱥᱟᱺᱦᱤᱡ ᱛᱮᱠᱤᱱ ᱞᱟᱹᱭ ᱥᱚᱫᱚᱨ ᱟᱵᱚᱱᱟ ᱢᱟᱱᱚᱛᱟᱱ ᱨᱟᱢᱪᱚᱸᱫᱽᱨᱚ ᱥᱚᱨᱮᱱ ᱛᱤᱠᱤᱱ, ᱛᱚᱦᱥᱤᱞᱫᱟᱨ, ᱵᱟᱨᱤᱯᱟᱫᱟ᱾ ᱟᱹᱠᱤᱱᱟᱜ ᱩᱯᱨᱩᱢ, ᱟᱹᱛᱩ ᱦᱩᱭᱩᱜ ᱠᱟᱱᱟ ᱢᱟᱫᱷᱩᱨᱤᱭᱟ ᱵᱷᱤᱞᱮᱡᱽ, ᱟᱹᱛᱩ ᱫᱚ ᱦᱩᱭᱩᱜ ᱠᱟᱱᱟ ᱢᱟᱫᱷᱩᱨᱤᱭᱟ, ᱨᱟᱡᱽᱜᱳᱵᱤᱱᱫᱯᱩᱨ, ᱳᱰᱤᱥᱟ᱾ ᱟᱹᱠᱤᱱ ᱫᱚᱠᱤᱱ ᱦᱩᱭᱩᱜ ᱠᱟᱱᱟ 2010 ᱵᱮᱪ, OS batch ᱠᱟᱱᱟ ᱠᱤᱱ᱾ ᱟᱹᱠᱤᱱᱟᱜ ᱯᱷᱟᱨᱥᱴ ᱯᱳᱥᱴᱤᱝ ᱮᱡ BDO ᱛᱟᱦᱮᱸ ᱠᱟᱱᱟ ᱠᱩᱢᱟᱨᱢᱩᱱᱰᱟ ᱵᱞᱚᱠ, ᱥᱩᱱᱫᱚᱨᱜᱚᱲ, ᱳᱰᱤᱥᱟ᱾ ᱱᱤᱛ ᱟᱹᱠᱤᱱ ᱢᱮᱱᱟᱜ ᱠᱤᱱᱟ ᱛᱚᱦᱥᱤᱞᱫᱟᱨ ᱵᱟᱨᱤᱯᱟᱫᱟ ᱨᱮ᱾ ᱱᱤᱛᱚᱝ ᱨᱟᱢᱪᱚᱸᱫᱽᱨᱚ ᱥᱚᱨᱮᱱ ᱛᱤᱠᱤᱱ ᱞᱤᱧ ᱱᱮᱦᱚᱨ ᱠᱤᱱᱟ, ᱟᱹᱠᱤᱱᱟᱜ ᱜᱟᱞᱚᱪ ᱠᱤᱱ ᱫᱚᱦᱚᱭ ᱢᱟ᱾ ᱡᱚᱦᱟᱨ᱾ ᱡᱚᱦᱟᱨ ᱥᱟᱱᱟᱢ ᱠᱚᱜᱮ᱾ ᱟᱹᱞᱤᱧ ᱨᱟᱢᱪᱚᱸᱫᱽᱨᱚ ᱥᱚᱨᱮᱱ᱾ ᱛᱮᱦᱮᱧᱟᱜ ᱱᱚᱣᱟ ᱣᱮᱵᱤᱱᱟᱨ ᱨᱮ ᱟᱹᱞᱤᱧ ᱜᱮᱥᱴ ᱥᱯᱤᱠᱟᱨ ᱢᱮᱱᱛᱮ ᱠᱚ ᱤᱱᱵᱷᱟᱭᱤᱴ ᱟᱠᱟᱫ ᱞᱤᱧᱟ᱾ ᱚᱱᱟ ᱠᱷᱟᱹᱛᱤᱨ ᱛᱮ ᱥᱟᱱᱛᱟᱞ ᱮᱢᱯᱞᱚᱭᱤᱡ ᱮᱥᱳᱥᱤᱭᱮᱥᱚᱱ ᱨᱮᱱ ᱥᱟᱱᱟᱢ ᱠᱟᱹᱢᱤᱭᱟᱹ ᱠᱚ ᱴᱷᱮᱱ ᱟᱹᱞᱤᱧᱟᱜ ᱟᱹᱰᱤ ᱟᱹᱰᱤ ᱥᱟᱨᱦᱟᱣ᱾ ᱟᱨ ᱛᱮᱦᱮᱧᱟᱜ ᱡᱮ ᱴᱚᱯᱤᱠ ᱫᱚᱦᱚ ᱟᱠᱟᱱᱟ ᱯᱷᱚᱨᱮᱥᱴ ᱨᱟᱭᱤᱴ ᱮᱠᱴ, ᱡᱟᱦᱟᱸ ᱠᱚ ᱢᱮᱛᱟᱜ ᱠᱟᱱᱟ Scheduled Tribes and Other Traditional Forest Dwellers Recognition of Forest Right Act 2006᱾ ᱥᱟᱱᱟᱢ ᱠᱚ ᱱᱚᱣᱟ ᱟᱭᱤᱱ ᱵᱤᱥᱚᱭ ᱨᱮ ᱵᱚᱱ ᱵᱟᱰᱟᱭᱟ, ᱱᱚᱣᱟ ᱥᱮᱱᱴᱨᱟᱞ ᱜᱚᱵᱷᱚᱨᱱᱢᱮᱱᱴ ᱵᱷᱟᱨᱚᱛ ᱥᱚᱨᱠᱟᱨᱟᱜ ᱟᱭᱤᱱ ᱠᱟᱱᱟ᱾ ᱟᱨ ᱱᱚᱣᱟ ᱫᱚ 29 ᱰᱤᱥᱮᱢᱵᱚᱨ 2006 ᱦᱤᱞᱳᱜ ᱵᱷᱟᱨᱚᱛ ᱨᱤᱱᱤᱡ ᱨᱟᱥᱴᱨᱚᱯᱚᱛᱤᱭᱟᱜ ᱥᱟᱭᱤᱱ ᱦᱩᱭ ᱠᱟᱛᱮ ᱱᱚᱣᱟ ᱫᱚ ᱱᱚᱣᱟ ᱫᱤᱥᱚᱢ ᱨᱮ ᱞᱟᱹᱜᱩ ᱟᱠᱟᱱᱟ᱾ ᱟᱨ ᱥᱟᱨᱟ ᱵᱷᱟᱨᱚᱛ ᱨᱮ ᱱᱚᱣᱟ ᱟᱭᱤᱱ ᱞᱟᱹᱜᱩᱜᱼᱟ, ᱢᱮᱱᱠᱷᱟᱱ ᱡᱟᱢᱢᱩ ᱮᱱᱰ ᱠᱟᱥᱢᱤᱨ ᱨᱮᱫᱚ ᱱᱚᱣᱟ ᱟᱭᱤᱱ ᱫᱚ ᱵᱟᱝ ᱞᱟᱹᱜᱩᱜᱼᱟ᱾ ᱛᱚ ᱱᱚᱣᱟ ᱮᱠᱴ ᱢᱟ ᱟᱹᱰᱤ ᱥᱮᱬᱟ ᱮᱠᱴ ᱠᱟᱱᱟ, ᱟᱭᱤᱱ ᱢᱟ ᱟᱹᱰᱤ ᱢᱟᱨᱟᱝ ᱟᱭᱤᱱ ᱠᱟᱱᱟ᱾ ᱱᱤᱭᱟᱹ ᱣᱮᱵᱤᱱᱟᱨ ᱨᱮ ᱡᱮ ᱡᱚᱛᱚ ᱯᱨᱚᱵᱷᱤᱡᱚᱱ ᱵᱚᱱ ᱜᱟᱞᱚᱪ ᱫᱟᱲᱮ ᱜᱚᱫᱟ ᱟᱨ ᱚᱱᱟ ᱨᱮᱱᱟᱜ ᱡᱚᱛᱚ ᱵᱚᱱ ᱵᱩᱡᱷᱟᱹᱣ ᱫᱟ, ᱚᱱᱟ ᱞᱮᱠᱟᱱ ᱟᱥ ᱢᱟ ᱵᱟᱹᱧ ᱫᱚᱦᱚ ᱠᱟᱜᱼᱟ᱾ ᱢᱮᱱᱠᱷᱟᱱ ᱚᱱᱟ ᱨᱮᱱᱟᱜ ᱡᱮ ᱢᱮᱱ ᱯᱨᱚᱵᱷᱤᱡᱚᱱᱥ, ᱢᱩᱠᱷᱭᱚ ᱡᱮ ᱚᱝᱥᱚ, ᱡᱟᱦᱟᱸ ᱤᱫᱤ ᱠᱟᱛᱮ ᱟᱵᱚ ᱱᱚᱣᱟ ᱯᱷᱚᱨᱮᱥᱴ ᱨᱟᱭᱤᱴ ᱮᱠᱴ ᱨᱮᱱᱟᱜ ᱡᱮ ᱥᱩᱵᱤᱫᱷᱟ ᱟᱵᱚ ᱵᱚᱱ ᱦᱟᱥᱚᱞ ᱫᱟᱲᱮᱭᱟᱜᱼᱟ, ᱚᱱᱟ ᱠᱚ ᱪᱮᱛᱟᱱ ᱨᱮᱜᱮ ᱟᱵᱚ ᱵᱚᱱ ᱜᱟᱞᱚᱪᱟ᱾ ᱛᱚ ᱟᱹᱞᱤᱧᱟᱜ ᱢᱮᱱ ᱫᱚ ᱱᱚᱣᱟ ᱠᱟᱱᱟ ᱡᱮ ᱵᱷᱟᱨᱚᱛ ᱥᱣᱟᱫᱷᱤᱱᱟ 1947 ᱚᱜᱚᱥᱴ 15, ᱟᱨ ᱱᱚᱣᱟ ᱟᱠᱴ ᱦᱮᱡ ᱮᱱᱟ 29 ᱰᱤᱥᱮᱢᱵᱚᱨ 2006᱾ ᱟᱨ ᱱᱚᱣᱟ ᱦᱩᱭᱩᱜ ᱠᱟᱱᱟ Recognition of Forest Right Act᱾ ᱛᱚ ᱱᱚᱣᱟ ᱱᱩᱱᱟᱹᱜ ᱫᱤᱱ ᱜᱮᱯ ᱪᱟᱞᱟᱣ ᱮᱱᱟ, ᱟᱨ ᱚᱱᱟ ᱢᱟᱲᱟᱝ ᱨᱮᱦᱚᱸ ᱵᱷᱟᱨᱚᱛ ᱛᱤᱱ ᱡᱚᱦᱚᱜ ᱵᱨᱤᱴᱤᱥ ᱥᱟᱥᱚᱱ ᱞᱟᱛᱟᱨ ᱨᱮ ᱪᱟᱹᱞᱩᱜ ᱠᱟᱱ ᱛᱟᱦᱮᱸᱫ, ᱚᱱᱟ ᱥᱚᱢᱚᱭ ᱨᱮᱦᱚᱸ ᱟᱹᱫᱤᱵᱟᱹᱥᱤ ᱠᱚᱫᱚ ᱵᱤᱨ ᱵᱩᱨᱩ ᱥᱩᱨ ᱨᱮ ᱵᱟᱝ ᱚᱱᱟ ᱛᱟᱞᱟᱨᱮ, ᱚᱱᱟ ᱛᱩᱞᱩᱡ ᱛᱮ ᱩᱱᱠᱩ ᱫᱚ ᱟᱹᱛᱩ ᱫᱤᱥᱚᱢ ᱵᱮᱱᱟᱣ ᱠᱟᱛᱮ, ᱚᱱᱟ ᱵᱤᱨ ᱠᱚ ᱯᱷᱟᱨᱪᱟ ᱠᱟᱛᱮ, ᱯᱷᱟᱫᱟ ᱠᱟᱛᱮ, ᱟᱠᱚ ᱵᱟᱹᱫᱽ ᱠᱷᱮᱛ ᱵᱮᱱᱟᱣ ᱠᱟᱛᱮ, ᱪᱟᱥᱵᱟᱥ ᱠᱟᱛᱮ ᱠᱚ ᱛᱟᱦᱮᱱ ᱠᱟᱱ ᱛᱟᱦᱮᱸᱫ᱾ ᱛᱚ ᱵᱨᱤᱴᱤᱥ ᱥᱚᱨᱠᱟᱨ ᱛᱤᱱ ᱡᱚᱦᱚᱜ ᱟᱡ ᱮ ᱯᱷᱚᱨᱮᱥᱴ ᱵᱟᱝ ᱡᱚᱝᱜᱚᱞ ᱵᱟᱝ ᱚᱱᱟ ᱵᱤᱨ ᱵᱩᱨᱩ ᱠᱚ ᱨᱟᱠᱟᱵ ᱨᱮᱱᱟᱜ ᱪᱮᱥᱴᱟ ᱞᱮᱫᱼᱟ, ᱩᱱ ᱡᱚᱦᱚᱜ ᱟᱡ ᱚᱱᱟ ᱵᱤᱨ ᱵᱩᱨᱩ ᱨᱮᱱᱟᱜ ᱠᱞᱟᱥᱤᱯᱷᱤᱠᱮᱥᱚᱱ ᱟᱨ ᱠᱚᱱᱥᱚᱞᱤᱰᱮᱥᱚᱱ ᱡᱟᱦᱟᱸ ᱠᱚ ᱢᱮᱛᱟᱜ ᱠᱟᱱᱟ, ᱚᱱᱟ ᱨᱮᱠᱚᱨᱰ ᱨᱮ ᱟᱡ ᱮ ᱵᱮᱱᱟᱣ ᱞᱮᱫᱼᱟ᱾ ᱟᱨ ᱚᱱᱟ ᱛᱟᱭᱚᱢ ᱵᱷᱟᱨᱚᱛ ᱥᱚᱨᱠᱟᱨ ᱦᱚᱸ ᱤᱱᱰᱤᱯᱮᱱᱰᱮᱱᱥ ᱦᱩᱭᱮᱱ ᱛᱟᱭᱚᱢ ᱚᱱᱟ ᱚᱱᱠᱟᱜᱮ ᱯᱷᱚᱨᱮᱥᱴ ᱨᱮᱱᱟᱜ ᱠᱚᱱᱥᱚᱞᱤᱰᱮᱥᱚᱱ, ᱚᱠᱟ ᱚᱠᱟᱨᱮ ᱵᱤᱨ ᱢᱮᱱᱟᱜᱼᱟ, ᱵᱩᱨᱩ ᱢᱮᱱᱟᱜᱼᱟ, ᱛᱤᱱᱟᱹᱜ ᱯᱷᱚᱨᱮᱥᱴ ᱢᱮᱱᱟᱜᱼᱟ ᱟᱨ ᱛᱤᱱᱟᱹᱜ ᱛᱟᱦᱮᱸ ᱞᱟᱹᱠᱛᱤ ᱠᱟᱱᱟ, ᱚᱱᱟ ᱟᱡ ᱮ ᱯᱷᱚᱨᱮᱥᱴ ᱢᱮᱱᱛᱮ ᱫᱚᱦᱚ ᱟᱠᱟᱫᱟ᱾ ᱮᱱᱠᱷᱟᱱ ᱠᱟᱛᱷᱟ ᱦᱩᱭᱩᱜ ᱠᱟᱱᱟ, ᱚᱱᱟᱨᱮ ᱡᱮ ᱡᱟᱦᱟᱸ ᱟᱹᱫᱤᱢ ᱟᱹᱫᱤᱵᱟᱹᱥᱤ ᱦᱚᱲ, Scheduled Tribe, traditional forest dwellers, Scheduled Tribe, ᱩᱱᱠᱩ ᱡᱮᱠᱚ ᱛᱟᱦᱮᱸ ᱞᱮᱱᱟ, ᱚᱱᱟ ᱯᱷᱚᱨᱮᱥᱴ ᱟᱭᱤᱱ ᱦᱮᱡ ᱯᱚᱨᱮ ᱚᱱᱟ ᱡᱟᱭᱜᱟ ᱡᱚᱢᱤ ᱨᱮᱱᱟᱜ ᱟᱠᱚᱣᱟᱜ ᱚᱫᱷᱤᱠᱟᱨ ᱫᱚ ᱵᱟᱝ ᱛᱟᱦᱮᱸ ᱞᱮᱱᱟ᱾ ᱪᱮᱫᱟᱜ ᱥᱮ ᱱᱚᱣᱟ ᱠᱚᱫᱚ ᱟᱠᱚᱣᱟᱜ ᱧᱩᱛᱩᱢ ᱨᱮ ᱫᱚ ᱨᱮᱠᱚᱨᱰ ᱵᱟᱝ ᱛᱟᱦᱮᱸ ᱞᱮᱱ ᱛᱟᱦᱮᱸᱫ, ᱟᱨ ᱱᱤᱛᱚᱜ ᱫᱚ ᱚᱱᱟ ᱫᱚ ᱯᱷᱚᱨᱮᱥᱴ ᱨᱮᱠᱚᱨᱰ ᱨᱮ ᱛᱟᱦᱮᱸᱭᱮᱱᱟ᱾ ᱟᱨ ᱵᱟᱝᱠᱷᱟᱱ ᱡᱟᱦᱟᱸ ᱡᱮ ᱨᱮᱵᱷᱮᱱᱤᱭᱩ ᱞᱮᱱᱰ ᱦᱩᱭᱮᱱᱟ, ᱚᱱᱟ ᱠᱚᱨᱮ ᱦᱚᱸ ᱚᱱᱟ ᱫᱚ ᱥᱚᱨᱠᱟᱨᱤ ᱠᱷᱟᱛᱟ ᱨᱮ ᱛᱟᱦᱮᱸᱭᱮᱱᱟ᱾ ᱟᱨ ᱵᱤᱵᱷᱤᱱᱱᱚ ᱡᱚᱝᱜᱚᱞ ᱠᱤᱥᱚᱢ, ᱨᱤᱡᱟᱨᱵᱷ ᱯᱷᱚᱨᱮᱥᱴ, ᱜᱨᱟᱢᱭᱚ ᱡᱚᱝᱜᱚᱞ, ᱟᱨ ᱚᱱᱠᱟ ᱞᱮᱠᱟᱱᱟᱜ ᱟᱹᱰᱤ ᱨᱚᱠᱚᱢ ᱡᱚᱝᱜᱚᱞ ᱠᱤᱥᱚᱢ ᱠᱟᱛᱮ ᱛᱟᱦᱮᱸᱭᱮᱱᱟ᱾ ᱛᱚ ᱡᱚᱛᱚ ᱦᱚᱲ ᱵᱚᱱ ᱵᱟᱲᱟᱭᱟ ᱯᱷᱚᱨᱮᱥᱴ ᱠᱚᱱᱡᱟᱨᱵᱷᱮᱥᱚᱱ ᱮᱠᱴ ᱢᱤᱫᱴᱮᱱ ᱢᱮᱱᱟᱜᱼᱟ, ᱡᱚᱝᱜᱚᱞ ᱥᱚᱝᱨᱚᱠᱷᱚᱱ ᱟᱭᱤᱱ 1980, ᱡᱮ ᱚᱱᱟ ᱨᱮ ᱟᱹᱰᱤ ᱥᱴᱨᱤᱱᱡᱮᱱᱴ ᱵᱮᱵᱚᱥᱛᱷᱟ ᱢᱮᱱᱟᱜᱼᱟ᱾ ᱟᱨ ᱚᱱᱟ ᱚᱱᱩᱥᱟᱨ ᱛᱮ ᱥᱟᱱᱟᱢ ᱠᱚᱜᱮ ᱵᱟᱲᱟᱭᱟ ᱛᱟᱵᱚ ᱡᱮ ᱟᱵᱚ ᱟᱹᱫᱤᱢ ᱠᱚ ᱡᱟᱦᱟᱸ ᱡᱟᱭᱜᱟ ᱠᱚ ᱪᱟᱥᱮᱫ ᱛᱟᱦᱮᱸᱫ, ᱚᱱᱟ ᱫᱚ ᱟᱹᱰᱤ ᱥᱚᱢᱚᱭ ᱨᱮ ᱮᱴᱠᱮᱴᱚᱬᱮ ᱠᱚ ᱯᱟᱲᱟᱜ ᱠᱟᱱᱟ ᱟᱨ ᱩᱱᱠᱩ ᱚᱱᱟ ᱵᱟᱠᱚ ᱪᱟᱥ ᱫᱟᱲᱮᱭᱟᱜ ᱠᱟᱱᱟ, ᱵᱟᱠᱷᱟᱱ ᱚᱱᱟ ᱛᱤᱱ ᱡᱚᱦᱚᱜ ᱠᱚ ᱪᱟᱥᱮᱫ ᱨᱮᱦᱚᱸ ᱚᱱᱟ ᱯᱷᱚᱨᱮᱥᱴ ᱠᱚᱱᱡᱟᱨᱵᱷᱮᱥᱚᱱ ᱮᱠᱴ ᱚᱱᱩᱥᱟᱨᱮ ᱩᱱᱠᱩ ᱮᱴᱠᱮᱴᱚᱬᱮ ᱠᱚ ᱯᱟᱲᱟᱜ ᱠᱟᱱᱟ᱾ ᱛᱚ ᱚᱱᱟ ᱠᱚ ᱵᱷᱟᱹᱵᱤ ᱠᱟᱛᱮ ᱥᱚᱨᱠᱟᱨ 2006 ᱢᱚᱥᱤᱦᱟ ᱨᱮ ᱟᱹᱜᱩ ᱠᱮᱫᱟ ᱚᱱᱟ ᱯᱷᱚᱨᱮᱥᱴ ᱨᱟᱭᱤᱴ ᱮᱠᱴ᱾ ᱟᱨ ᱚᱱᱟ ᱮᱠᱴ ᱨᱮᱱᱟᱜ ᱩᱫᱽᱫᱮᱥᱥᱚ ᱪᱮᱫ ᱠᱟᱱᱟ? ᱥᱟᱱᱟᱢ ᱠᱷᱚᱱ ᱵᱟᱰᱟᱭᱟ ᱡᱮ ᱱᱩᱠᱩ ᱟᱹᱫᱤᱵᱟᱹᱥᱤ ᱟᱠᱚ ᱡᱟᱦᱟᱸ ᱵᱟᱹᱫᱽ ᱠᱷᱮᱛ ᱵᱮᱱᱟᱣ ᱠᱟᱛᱮ, ᱚᱱᱟ ᱵᱤᱨ ᱵᱩᱨᱩ ᱥᱟᱯᱷᱟ ᱠᱟᱛᱮ ᱠᱚ ᱫᱚᱦᱚ ᱞᱮᱫᱼᱟ, ᱟᱨ ᱚᱱᱟ ᱯᱚᱨᱮ ᱡᱮᱢᱛᱤ ᱚᱱᱟ ᱱᱚᱣᱟ ᱯᱷᱚᱨᱮᱥᱴ ᱠᱚᱱᱥᱚᱞᱤᱰᱮᱥᱚᱱ ᱡᱮ ᱦᱩᱭᱱᱟ, ᱚᱱᱟ ᱦᱤᱥᱟᱹᱵ ᱛᱮ ᱟᱠᱚ ᱚᱱᱟ ᱨᱮᱱᱟᱜ ᱚᱫᱷᱤᱠᱟᱨ, ᱟᱠᱚ ᱡᱮ ᱵᱚᱝᱥᱟᱱᱩᱠᱨᱚᱢᱤᱠ ᱡᱮ ᱚᱱᱟ ᱦᱟᱥᱟ ᱠᱚ ᱫᱚᱠᱷᱚᱞᱮᱫ ᱛᱟᱦᱮᱸᱫ, ᱚᱱᱟ ᱨᱮ ᱟᱠᱚᱣᱟᱜ ᱚᱫᱷᱤᱠᱟᱨ ᱢᱤᱫ ᱨᱚᱠᱚᱢ ᱫᱚ ᱰᱟᱢᱟᱰᱳᱞ ᱮᱱᱟ᱾ ᱚᱱᱟ ᱠᱷᱟᱹᱛᱤᱨ ᱱᱩᱭ ᱥᱚᱨᱠᱟᱨᱮ ᱵᱷᱟᱹᱵᱤ ᱠᱮᱜᱼᱟ ᱡᱮ ᱱᱚᱣᱟ ᱡᱮ ᱳᱭᱛᱤᱦᱟᱥᱤᱠ ᱤᱱᱡᱟᱥᱴᱤᱥ, ᱚᱱᱱᱭᱟᱭ ᱱᱩᱠᱩ ᱟᱹᱫᱤᱵᱟᱹᱥᱤ ᱞᱟᱹᱜᱤᱫ ᱦᱩᱭ ᱠᱟᱱᱟ, ᱛᱚ ᱚᱱᱟ ᱠᱟᱹᱴᱤᱡ ᱴᱷᱤᱠ ᱞᱟᱹᱜᱤᱫ, ᱢᱟᱱᱮ ᱩᱱᱠᱩ ᱠᱟᱹᱴᱤᱡ ᱢᱟᱱᱮ ᱥᱟᱦᱟᱨᱟ ᱮᱢ ᱞᱟᱹᱜᱤᱫ ᱟᱨ ᱩᱱᱠᱩᱣᱟᱜ ᱦᱟᱥᱟ ᱡᱚᱢᱤ ᱠᱟᱹᱴᱤᱡ ᱡᱟᱦᱟᱸ ᱢᱮᱱᱟᱜᱼᱟ ᱚᱸᱰᱮ ᱨᱮᱠᱚᱜᱱᱟᱭᱤᱡᱽ ᱦᱩᱭᱩᱜᱼᱟ᱾ ᱛᱟᱨ ᱢᱟᱱᱮ ᱚᱱᱟ ᱠᱟᱹᱴᱤᱡ ᱢᱟᱱᱮ ᱩᱱᱠᱩᱣᱟᱜ ᱡᱮ ᱚᱫᱷᱤᱠᱟᱨ ᱚᱸᱰᱮ ᱪᱤᱱᱦᱟᱹᱣ ᱦᱩᱭᱩᱜᱼᱟ᱾ ᱛᱚ ᱚᱱᱟ ᱠᱷᱟᱹᱛᱤᱨ ᱜᱮ ᱚᱱᱟ ᱪᱮᱫ ᱞᱮᱠᱟ ᱩᱱᱠᱩ ᱚᱫᱷᱤᱠᱟᱨ ᱚᱱᱟ ᱠᱚ ᱧᱟᱢᱟ, ᱚᱠᱟ ᱯᱨᱚᱥᱮᱥ ᱛᱮ ᱟᱨ ᱚᱠᱟ ᱚᱠᱟ ᱞᱮᱠᱟᱛᱮ, ᱚᱱᱟ ᱠᱷᱟᱹᱛᱤᱨ ᱚᱱᱟ ᱯᱷᱚᱨᱮᱥᱴ ᱨᱟᱭᱤᱴ ᱮᱠᱴ 2006 ᱫᱚ ᱵᱮᱱᱟᱣ᱾ ᱛᱚ ᱟᱹᱰᱤ ᱰᱤᱴᱮᱞ ᱢᱟ ᱵᱟᱹᱞᱤᱧ ᱥᱮᱱ ᱫᱟᱲᱮᱭᱟᱜᱼᱟ᱾ ᱛᱚ ᱢᱟᱱᱮ ᱠᱤᱪᱷᱤ ᱠᱤᱪᱷᱤ ᱚᱱᱟ ᱠᱚᱢ ᱠᱚᱢ ᱦᱟᱭᱞᱟᱭᱤᱴ ᱞᱤᱧ ᱤᱭᱟᱹᱭᱟ ᱚᱱᱟ ᱯᱨᱚᱵᱷᱤᱡᱚᱱ ᱪᱮᱛᱟᱱ ᱨᱮ᱾ ᱛᱚ ᱱᱤᱛᱚᱜ ᱦᱩᱭᱩᱜ ᱠᱟᱱᱟ ᱡᱮ ᱯᱷᱚᱨᱮᱥᱴ ᱨᱟᱭᱤᱴ ᱤᱢᱯᱞᱤᱢᱮᱱᱴᱮᱥᱚᱱ ᱪᱮᱫ ᱞᱮᱠᱟᱨᱮ ᱦᱩᱭᱩᱜ ᱠᱟᱱᱟ, ᱯᱷᱚᱨᱮᱥᱴ ᱨᱟᱭᱤᱴ ᱮᱠᱴ ᱡᱮ ᱵᱮᱵᱚᱥᱛᱷᱟ ᱢᱮᱱᱟᱜᱼᱟ, ᱚᱱᱟ ᱵᱮᱵᱚᱥᱛᱷᱟ ᱦᱚᱲ ᱵᱮᱵᱚᱥᱛᱷᱟ ᱨᱮᱱᱟᱜ ᱯᱷᱟᱭᱫᱟ ᱤᱫᱤ ᱞᱟᱹᱜᱤᱫ ᱪᱮᱫ ᱞᱮᱠᱟ ᱠᱚ ᱪᱤᱠᱟᱹᱭᱟ, ᱪᱮᱫ ᱵᱮᱵᱚᱥᱛᱷᱟ ᱢᱮᱱᱟᱜᱼᱟ᱾ ᱛᱚ ᱯᱳᱭᱞᱳ ᱞᱤᱧ ᱢᱮᱱᱟ, ᱚᱱᱟ 2005, ᱰᱤᱥᱮᱢᱵᱚᱨ 2005 ᱠᱷᱚᱱ, ᱚᱱᱟ ᱢᱟᱲᱟᱝ ᱠᱷᱚᱱ ᱚᱠᱚᱭ ᱚᱱᱟ ᱡᱚᱝᱜᱚᱞ ᱡᱚᱢᱤ ᱨᱮ ᱫᱚᱠᱷᱚᱞ ᱠᱚ ᱛᱟᱦᱮᱸ ᱞᱮᱱᱟ, ᱩᱱᱠᱩ ᱚᱱᱟ ᱨᱟᱭᱤᱴ ᱠᱚ ᱧᱟᱢ ᱫᱟᱲᱮᱭᱟᱜᱼᱟ, ᱚᱱᱟ ᱯᱷᱚᱨᱮᱥᱴ ᱨᱟᱭᱤᱴ ᱮᱠᱴ ᱚᱱᱩᱥᱟᱨ ᱛᱮ᱾ ᱛᱚ ᱚᱱᱟ ᱚᱠᱟ ᱞᱮᱠᱟ ᱦᱩᱭᱩᱜᱼᱟ? ᱛᱚ ᱚᱱᱟ ᱨᱮᱱᱟᱜ ᱯᱨᱚᱭᱳᱡᱚᱱ ᱦᱩᱭᱩᱜ ᱠᱟᱱᱟ, ᱯᱨᱚᱛᱮᱠ ᱟᱹᱛᱩ ᱨᱮ ᱢᱤᱫᱴᱟᱝ ᱢᱤᱫᱴᱟᱝ ᱯᱷᱚᱨᱮᱥᱴ ᱨᱟᱭᱤᱴ ᱠᱚᱢᱤᱴᱤ ᱵᱮᱱᱟᱜᱼᱟ᱾ ᱟᱨ ᱚᱱᱟ ᱯᱷᱚᱨᱮᱥᱴ ᱨᱟᱭᱤᱴ ᱠᱚᱢᱤᱴᱤ ᱡᱟᱦᱟᱸ ᱢᱮᱱᱟᱜᱼᱟ, ᱚᱱᱟ ᱠᱚᱢᱤᱴᱤ ᱩᱱᱠᱩ ᱠᱚ ᱤᱱᱵᱷᱟᱭᱤᱴᱟ, ᱩᱱᱠᱩ ᱟᱹᱛᱩ ᱨᱮ ᱡᱟᱦᱟᱸ ᱦᱚᱲ ᱢᱮᱱᱟᱜ ᱠᱚᱣᱟ, ᱢᱤᱫᱴᱟᱝ ᱟᱹᱛᱩ ᱨᱮ ᱢᱤᱫᱴᱟᱝ ᱯᱷᱚᱨᱮᱥᱴ ᱨᱟᱭᱤᱴ ᱠᱚᱢᱤᱴᱤ ᱦᱩᱭ ᱫᱟᱲᱮᱭᱟᱜᱼᱟ᱾ ᱟᱨ ᱩᱱᱠᱩ ᱡᱩᱫᱤ ᱚᱱᱟ ᱟᱹᱛᱩ ᱨᱮ ᱚᱱᱟ ᱡᱚᱝᱜᱚᱞ ᱡᱚᱢᱤ, ᱠᱤᱪᱷᱤ ᱦᱚᱲ ᱚᱱᱟ ᱠᱚ ᱫᱚᱠᱷᱚᱞ ᱨᱮ ᱢᱮᱱᱟᱜ ᱠᱚᱣᱟ, ᱟᱨ ᱡᱚᱝᱜᱚᱞ ᱡᱚᱢᱤ ᱢᱮᱱᱠᱷᱟᱱ ᱫᱚ ᱪᱮᱫ ᱞᱮᱠᱟ ᱦᱩᱭ ᱫᱟᱲᱮᱭᱟᱜᱼᱟ? ᱡᱚᱝᱜᱚᱞ ᱢᱟᱱᱮ ᱫᱚ ᱵᱤᱨ ᱛᱟᱦᱮᱱ ᱫᱚᱨᱠᱟᱨ, ᱚᱱᱠᱟ ᱠᱚᱫᱚ ᱵᱟᱝ᱾ ᱚᱱᱟ ᱠᱚᱵᱚᱱ ᱥᱟᱯᱷᱟ ᱟᱠᱟᱫ, ᱚᱱᱟ ᱵᱚᱱ ᱪᱟᱥᱵᱟᱥ ᱮᱫᱼᱟ ᱵᱚᱱ, ᱚᱱᱟ ᱢᱟ ᱵᱟᱹᱫᱽ ᱠᱷᱮᱛ ᱵᱚᱱ ᱵᱮᱱᱟᱣ ᱟᱠᱟᱫᱼᱟ᱾ ᱛᱚ ᱚᱱᱟ ᱫᱚ ᱨᱮᱠᱚᱨᱰ ᱨᱮ, ᱨᱮᱵᱷᱮᱱᱤᱭᱩ ᱨᱮᱠᱚᱨᱰ ᱨᱮ ᱡᱚᱝᱜᱚᱞ ᱫᱤᱥᱚᱢ ᱦᱩᱭ ᱫᱟᱲᱮᱭᱟᱜᱼᱟ, ᱨᱤᱡᱟᱨᱵᱷ ᱯᱷᱚᱨᱮᱥᱴ ᱮᱨᱤᱭᱟ ᱨᱮ ᱦᱩᱭ ᱫᱟᱲᱮᱭᱟᱜᱼᱟ, ᱠᱤᱝᱵᱟ ᱡᱚᱝᱜᱚᱞ ᱨᱮᱱᱟᱜ ᱡᱟᱦᱟᱸ ᱰᱮᱯᱷᱤᱱᱮᱥᱚᱱ ᱢᱮᱱᱟᱜᱼᱟ, ᱚᱱᱟ ᱵᱷᱤᱛᱤᱨ ᱛᱮ ᱦᱮᱡ ᱞᱟᱹᱠᱛᱤ ᱠᱟᱱᱟ᱾ ᱛᱚ ᱢᱮᱱᱠᱷᱟᱱ ᱩᱱᱠᱩ ᱚᱱᱟ ᱟᱹᱛᱩ ᱨᱮ ᱯᱷᱚᱨᱮᱥᱴ ᱨᱟᱭᱤᱴ ᱠᱚᱢᱤᱴᱤ ᱠᱚᱱᱥᱴᱤᱴᱤᱭᱩᱴ ᱦᱩᱭᱩᱜᱼᱟ, ᱚᱱᱟ ᱨᱮᱱᱟᱜ ᱢᱤᱫᱴᱟᱝ ᱯᱟᱨᱟᱯᱷᱮᱨᱱᱤᱭᱟ ᱢᱮᱱᱟᱜᱼᱟ, ᱚᱱᱟ ᱢᱤᱫᱴᱟᱝ ᱢᱤᱫᱴᱟᱝ ᱛᱮ ᱞᱟᱹᱭᱮᱜᱼᱟ᱾ ᱛᱚ ᱩᱱᱠᱩ ᱯᱷᱚᱨᱮᱥᱴ ᱨᱟᱭᱤᱴ ᱠᱚᱢᱤᱴᱤ ᱨᱮ ᱟᱠᱚ ᱡᱟᱦᱟᱸᱭ ᱡᱟᱦᱟᱸᱭ ᱦᱚᱲ ᱢᱮᱱᱟᱜ ᱠᱚᱣᱟ ᱚᱱᱟ ᱟᱹᱛᱩ ᱨᱮ ᱡᱚᱝᱜᱚᱞ ᱡᱚᱢᱤ ᱠᱚ, ᱩᱱᱠᱩ ᱚᱸᱰᱮ ᱠᱚ ᱯᱤᱴᱤᱥᱚᱱ ᱠᱚ ᱮᱢᱟ᱾ ᱚᱱᱟ ᱯᱤᱴᱤᱥᱚᱱ ᱨᱮ ᱩᱱᱠᱩ ᱡᱟᱦᱟᱸ ᱯᱷᱚᱨᱮᱥᱴ ᱨᱟᱭᱤᱴ ᱠᱚᱢᱤᱴᱤ ᱨᱮ ᱢᱮᱱᱟᱜ ᱠᱚᱣᱟ, ᱩᱱᱠᱩ ᱚᱱᱟ ᱠᱚ ᱥᱠᱨᱩᱴᱤᱱᱤᱭᱟ᱾ ᱥᱠᱨᱩᱴᱤᱱᱤ ᱠᱟᱛᱮ ᱩᱱᱠᱩ ᱚᱱᱟ ᱜᱨᱟᱢ ᱥᱚᱵᱷᱟ ᱡᱮ ᱦᱩᱭᱩᱜᱼᱟ, ᱚᱱᱟ ᱜᱨᱟᱢ ᱥᱚᱵᱷᱟ ᱨᱮ ᱚᱱᱟ ᱠᱚ ᱯᱟᱥᱟ᱾ ᱟᱨ ᱚᱱᱟ ᱜᱨᱟᱢ ᱥᱚᱵᱷᱟ ᱨᱮ ᱯᱟᱥ ᱮᱱ ᱯᱚᱨᱮ ᱟᱠᱚ ᱚᱱᱟ ᱥᱚᱵ ᱰᱤᱵᱷᱤᱡᱚᱱᱟᱞ ᱞᱮᱵᱮᱞ ᱠᱚᱢᱤᱴᱤ ᱠᱚ ᱵᱷᱮᱡᱟᱭᱟ᱾ ᱥᱚᱵ ᱰᱤᱵᱷᱤᱡᱚᱱᱟᱞ ᱞᱮᱵᱮᱞ ᱠᱚᱢᱤᱴᱤ ᱚᱱᱟ ᱟᱠᱚ ᱠᱚ ᱤᱭᱟᱹ ᱞᱮᱠᱷᱟᱱ ᱟᱠᱚ ᱠᱚ ᱥᱠᱨᱩᱴᱤᱱᱤᱭᱟ ᱡᱮ ᱡᱟᱦᱟᱸ ᱯᱷᱚᱨᱮᱥᱴ ᱨᱟᱭᱤᱴ ᱮᱠᱴ ᱚᱱᱩᱥᱟᱨᱮ ᱡᱟᱦᱟᱸ ᱵᱮᱵᱚᱥᱛᱷᱟ ᱡᱚᱛᱚ ᱯᱟᱨᱟᱯᱷᱮᱨᱱᱤᱭᱟ ᱢᱮᱱᱴᱮᱱ ᱠᱟᱛᱮ ᱟᱨ ᱟᱠᱚᱣᱟᱜ ᱡᱮ ᱯᱨᱩᱯᱷ ᱢᱮᱱᱟᱜᱼᱟ ᱛᱟᱠᱚ, ᱚᱱᱟ ᱯᱨᱩᱯᱷ ᱠᱚ ᱡᱚᱛᱚᱣᱟᱜ ᱡᱩᱫᱤ ᱚᱱᱟ ᱥᱟᱶ ᱞᱟᱜᱟᱣ ᱠᱟᱛᱮ ᱠᱚ ᱵᱷᱮᱡᱟ ᱟᱠᱟᱫᱼᱟ, ᱛᱚ ᱟᱠᱚ ᱚᱱᱟ ᱟᱨᱚ ᱟᱠᱚ ᱯᱷᱟᱨᱫᱟᱨ ᱥᱠᱨᱩᱴᱤᱱᱤ ᱠᱟᱛᱮ ᱰᱤᱥᱴᱨᱤᱠᱴ ᱞᱮᱵᱮᱞ ᱠᱚᱢᱤᱴᱤ ᱠᱚ ᱵᱷᱮᱡᱟᱭᱟ᱾ ᱛᱚ ᱚᱱᱟ ᱰᱤᱥᱴᱨᱤᱠᱴ ᱞᱮᱵᱮᱞ ᱠᱚᱢᱤᱴᱤ ᱡᱩᱫᱤ ᱟᱯᱨᱩᱵᱷᱟ, ᱢᱮᱱᱠᱷᱟᱱ ᱰᱤᱥᱴᱨᱤᱠᱴ ᱞᱮᱵᱮᱞ ᱠᱚᱢᱤᱴᱤ ᱨᱮ ᱢᱮᱢᱵᱟᱨ ᱢᱮᱱᱟᱜ ᱠᱚᱣᱟ, ᱩᱱᱠᱩ ᱠᱚ ᱦᱩᱭᱩᱜ ᱠᱟᱱᱟ, ᱢᱤᱫᱴᱟᱝ ᱫᱚ ᱦᱩᱭᱩᱜ ᱠᱟᱱᱟ ᱡᱤᱞᱟᱯᱟᱲ ᱵᱟᱝ Deputy Commissioner of the district, ᱩᱱᱤ ᱪᱮᱭᱟᱨᱢᱮᱱᱥᱤᱯ ᱨᱮ ᱚᱱᱟ ᱰᱤᱥᱴᱨᱤᱠᱴ ᱞᱮᱵᱮᱞ ᱠᱚᱢᱤᱴᱤ ᱢᱮᱱᱟᱜᱼᱟ᱾ ᱟᱨ ᱚᱱᱟ ᱨᱤᱱᱤᱡ ᱢᱮᱢᱵᱟᱨ ᱫᱚᱠᱤᱱ ᱦᱩᱭᱩᱜ ᱠᱟᱱᱟ ᱰᱤᱵᱷᱤᱡᱚᱱᱟᱞ ᱯᱷᱚᱨᱮᱥᱴ ᱚᱯᱷᱤᱥᱟᱨ, ᱟᱨ ᱢᱤᱫᱴᱟᱝ ᱫᱚ ᱦᱩᱭᱩᱜ ᱠᱟᱱᱟ ᱱᱳᱰᱟᱞ ᱰᱤᱯᱟᱨᱴᱢᱮᱱᱴ ᱨᱤᱱᱤᱡ ᱚᱯᱷᱤᱥᱟᱨ, ᱡᱟᱦᱟᱸᱭ ᱦᱩᱭ ᱫᱟᱲᱮᱭᱟᱜᱼᱟ PITD ᱠᱤᱝᱵᱟ ᱰᱤᱥᱴᱨᱤᱠᱴ ᱣᱮᱞᱯᱷᱮᱭᱟᱨ ᱚᱯᱷᱤᱥᱟᱨ ᱦᱩᱭ ᱫᱟᱲᱮᱭᱟᱜᱼᱟ᱾ ᱛᱚ ᱱᱩᱠᱩ ᱱᱚᱣᱟ ᱰᱤᱥᱴᱨᱤᱠᱴ ᱞᱮᱵᱮᱞ ᱠᱚᱢᱤᱴᱤ ᱨᱮ ᱩᱱᱠᱩ ᱡᱩᱫᱤ ᱚᱱᱟ ᱠᱚ ᱟᱯᱨᱩᱵᱷᱟ, ᱮᱱᱠᱷᱟᱱ ᱩᱱᱠᱩ ᱚᱱᱟ ᱫᱚ ᱡᱟᱦᱟᱸ ᱠᱚ ᱵᱮᱱᱤᱯᱷᱤᱥᱤᱭᱟᱨᱤ ᱠᱚ ᱛᱟᱦᱮᱸ ᱞᱮᱱᱟ, ᱡᱟᱦᱟᱸ ᱠᱚ ᱮᱯᱞᱤᱠᱮᱱᱴ ᱠᱚ ᱛᱟᱦᱮᱸ ᱞᱮᱱᱟ, ᱩᱱᱠᱩ ᱚᱱᱟ ᱨᱮᱱᱟᱜ ᱥᱤᱨᱳᱱᱟᱢᱟ ᱵᱟᱝ ᱯᱷᱚᱨᱮᱥᱴ ᱨᱟᱭᱤᱴ ᱯᱟᱴᱴᱟ, ᱤᱱᱰᱤᱵᱷᱤᱡᱩᱣᱟᱞ ᱯᱷᱚᱨᱮᱥᱴ ᱨᱟᱭᱤᱴ ᱯᱟᱴᱴᱟ ᱠᱚ ᱧᱟᱢ ᱫᱟᱲᱮᱭᱟᱜᱼᱟ᱾ ᱱᱚᱣᱟ ᱦᱩᱭᱩᱜ ᱠᱟᱱᱟ ᱢᱚᱴᱟᱢᱩᱴᱤ ᱢᱟᱱᱮ ᱞᱟᱹᱭ ᱠᱟᱜ ᱞᱤᱧ ᱨᱚᱯᱷᱞᱤ ᱢᱟᱱᱮ ᱯᱨᱚᱥᱮᱥ᱾ ᱰᱤᱴᱮᱞ ᱵᱚᱱ ᱪᱟᱞᱟᱜᱼᱟ ᱢᱮᱱᱠᱷᱟᱱ ᱫᱚ ᱰᱤᱴᱮᱞ ᱨᱮ ᱦᱩᱭᱩᱜ ᱠᱟᱱᱟ ᱪᱮᱫ ᱞᱮᱠᱟ ᱛᱤᱱᱟᱹᱜ ᱨᱚᱠᱚᱢ ᱨᱟᱭᱤᱴ ᱢᱮᱱᱟᱜ ᱛᱟᱵᱚᱱᱟ ᱡᱚᱝᱜᱚᱞ ᱨᱮ, ᱢᱟᱱᱮ ᱡᱚᱝᱜᱚᱞ ᱡᱚᱢᱤ ᱪᱮᱛᱟᱱ ᱨᱮ ᱛᱤᱱᱟᱹᱝ ᱞᱮᱠᱟᱱ ᱨᱟᱭᱤᱴ ᱢᱮᱱᱟᱜᱼᱟ᱾ ᱚᱱᱟ ᱫᱚ ᱦᱩᱭᱩᱜ ᱠᱟᱱᱟ, ᱢᱤᱫᱴᱟᱝ ᱦᱩᱭᱩᱜ ᱠᱟᱱᱟ ᱤᱱᱰᱤᱵᱷᱤᱡᱩᱣᱟᱞ ᱯᱷᱚᱨᱮᱥᱴ ᱨᱟᱭᱤᱴ᱾ ᱛᱟᱨ ᱢᱟᱱᱮ ᱟᱵᱚ ᱫᱚ ᱢᱤᱫᱴᱟᱝ ᱯᱚᱨᱤᱵᱟᱨ ᱵᱟ ᱢᱤᱫᱴᱟᱝ ᱵᱮᱠᱛᱤ ᱵᱤᱥᱮᱥ, ᱢᱤᱫᱴᱟᱝ ᱦᱚᱲ ᱡᱟᱦᱟᱸ ᱠᱞᱮᱢ ᱮ ᱮᱢᱟ, ᱚᱱᱟ ᱫᱚᱠᱚ ᱢᱮᱛᱟᱜᱼᱟ ᱤᱱᱰᱤᱵᱷᱤᱡᱩᱣᱟᱞ ᱯᱷᱚᱨᱮᱥᱴ ᱨᱟᱭᱤᱴ᱾ ᱟᱨ ᱢᱤᱫᱴᱮᱱ ᱦᱩᱭᱩᱜ ᱠᱟᱱᱟ ᱠᱚᱢᱩᱱᱤᱴᱤ ᱯᱷᱚᱨᱮᱥᱴ ᱨᱟᱭᱤᱴ᱾ ᱟᱵᱚ ᱟᱹᱛᱩ ᱦᱚᱲ ᱛᱮ ᱵᱟᱝ ᱢᱤᱫᱴᱟᱝ ᱠᱚᱢᱩᱱᱤᱴᱤ ᱛᱮ ᱢᱤᱫᱴᱟᱝ ᱡᱚᱝᱜᱚᱞ ᱡᱚᱢᱤ ᱪᱮᱛᱟᱱ ᱨᱮ ᱡᱟᱦᱟᱸ ᱛᱟᱵᱚ ᱚᱫᱷᱤᱠᱟᱨ ᱟᱵᱚᱱ ᱥᱟᱵᱡᱚᱥᱛᱚ ᱞᱟᱹᱜᱤᱫ ᱵᱚᱱ ᱢᱮᱱᱮᱫᱼᱟ, ᱚᱱᱟ ᱠᱚ ᱢᱮᱛᱟᱜ ᱠᱟᱱᱟ ᱠᱚᱢᱩᱱᱤᱴᱤ ᱯᱷᱚᱨᱮᱥᱴ ᱨᱟᱭᱤᱴ᱾ ᱟᱨ ᱢᱤᱫᱴᱟᱝ ᱦᱩᱭᱩᱜ ᱠᱟᱱᱟ right on community forest resource, ᱢᱟᱱᱮ ᱯᱷᱚᱨᱮᱥᱴ ᱨᱮᱱᱟᱜ ᱨᱤᱥᱳᱨᱥ ᱠᱤᱪᱷᱩ ᱢᱮᱱᱟᱜᱼᱟ, ᱚᱱᱟ ᱡᱩᱫᱤ ᱟᱵᱚ ᱠᱚᱢᱩᱱᱤᱴᱤ ᱨᱮᱵᱚᱱ ᱤᱭᱩᱡᱮᱜᱼᱟ, ᱚᱱᱟ ᱫᱚᱠᱚ ᱢᱮᱛᱟᱜ ᱠᱟᱱᱟ community forest resource, right on community forest resource. ᱚᱱᱟ ᱯᱮᱭᱟ ᱞᱮᱠᱟᱱᱟᱜ ᱟᱵᱚ ᱨᱟᱭᱤᱴ ᱵᱚᱱ ᱮᱱᱡᱚᱭᱮᱜᱼᱟ᱾ ᱢᱤᱫᱴᱟᱝ ᱦᱩᱭᱩᱜ ᱠᱟᱱᱟ ᱤᱱᱰᱤᱵᱷᱤᱡᱩᱣᱟᱞ ᱯᱷᱚᱨᱮᱥᱴ ᱨᱟᱭᱤᱴ, IFR, ᱢᱤᱫᱴᱟᱝ ᱦᱩᱭᱩᱜ ᱠᱟᱱᱟ ᱠᱚᱢᱩᱱᱤᱴᱤ ᱯᱷᱚᱨᱮᱥᱴ ᱨᱟᱭᱤᱴ, ᱟᱨ ᱢᱤᱫᱴᱟᱝ ᱦᱩᱭᱩᱜ ᱠᱟᱱᱟ ᱠᱚᱢᱩᱱᱤᱴᱤ ᱯᱷᱚᱨᱮᱥᱴ ᱨᱤᱥᱳᱨᱥ ᱨᱟᱭᱤᱴ᱾ ᱛᱚ ᱢᱮᱱ ᱞᱮᱠᱷᱟᱱ ᱫᱚ ᱪᱮᱫ ᱫᱚᱵᱚᱱ ᱢᱮᱛᱟᱜ ᱠᱟᱱᱟ ᱤᱱᱰᱤᱵᱷᱤᱡᱩᱣᱟᱞ ᱨᱟᱭᱤᱴ? ᱤᱱᱰᱤᱵᱷᱤᱡᱩᱣᱟᱞ ᱨᱟᱭᱤᱴ ᱟᱹᱰᱤ ᱨᱚᱠᱚᱢ ᱢᱮᱱᱟᱜᱼᱟ᱾ ᱢᱤᱫ ᱨᱚᱠᱚᱢ ᱫᱚ ᱦᱩᱭᱩᱜ ᱠᱟᱱᱟ ᱚᱱᱟ ᱡᱟᱭᱜᱟ ᱨᱮ ᱡᱮ ᱟᱵᱚ ᱫᱚᱵᱚᱱ ᱪᱟᱥᱵᱟᱥᱮᱫ ᱫᱚ, ᱟᱵᱚᱣᱟᱜ ᱧᱩᱛᱩᱢ ᱨᱮ ᱦᱩᱭᱩᱜᱼᱟ, ᱚᱱᱟ ᱤᱱᱰᱤᱵᱷᱤᱡᱩᱣᱟᱞ ᱨᱟᱭᱤᱴ᱾ ᱟᱨ ᱟᱹᱛᱩ ᱦᱚᱲᱮ ᱢᱮᱱ ᱞᱮᱠᱷᱟᱱ ᱠᱚᱢᱩᱱᱤᱴᱤ ᱨᱟᱭᱤᱴ, ᱟᱹᱛᱩ ᱡᱟᱠ ᱦᱚᱲ ᱢᱮᱥᱟ ᱠᱟᱛᱮ ᱡᱟᱦᱟᱸ ᱨᱟᱭᱤᱴ ᱟᱵᱚᱱ ᱮᱱᱡᱚᱭᱮᱜᱼᱟ, ᱚᱱᱟ ᱱᱚᱰᱮ ᱥᱴᱤᱯᱩᱞᱮᱥᱚᱱ ᱢᱮᱱᱟᱜᱼᱟ ᱞᱚ ᱨᱮ, ᱯᱷᱚᱨᱮᱥᱴ ᱨᱟᱭᱤᱴ ᱮᱠᱴ ᱨᱮ, ᱚᱱᱟ ᱦᱩᱭᱩᱜ ᱠᱟᱱᱟ ᱠᱚᱢᱩᱱᱤᱴᱤ ᱨᱟᱭᱤᱴ᱾ ᱟᱨ ᱢᱤᱫ ᱨᱚᱠᱚᱢ ᱫᱚ ᱦᱩᱭᱩᱜ ᱠᱟᱱᱟ, ᱟᱨ ᱠᱚᱢᱩᱱᱤᱴᱤ ᱯᱷᱚᱨᱮᱥᱴ ᱨᱤᱥᱳᱨᱥ ᱫᱚ ᱦᱩᱭᱩᱜ ᱠᱟᱱᱟ, ᱫᱷᱚᱨᱟ ᱡᱟᱠ ᱢᱤᱫᱴᱟᱝ ᱟᱹᱛᱩ ᱨᱮ, ᱢᱤᱫᱴᱟᱝ ᱯᱷᱚᱨᱮᱥᱴ ᱮᱨᱤᱭᱟ ᱨᱮ ᱢᱤᱫᱴᱟᱝ ᱟᱦᱟᱨ ᱢᱮᱱᱟᱜᱼᱟ, ᱵᱟᱸᱫᱷ ᱢᱮᱱᱟᱜᱼᱟ, ᱡᱷᱟᱨᱱᱟ ᱢᱮᱱᱟᱜᱼᱟ, ᱜᱟᱰᱟ ᱢᱮᱱᱟᱜᱼᱟ, ᱚᱸᱰᱮ ᱚᱱᱟ ᱦᱟᱹᱠᱩ ᱠᱚᱵᱚᱱ ᱥᱟᱵᱮᱫ ᱠᱚᱣᱟ, ᱯᱷᱚᱨᱮᱥᱴ ᱮᱨᱤᱭᱟ ᱢᱮᱱᱟᱜᱼᱟ, ᱚᱱᱟ ᱨᱮᱱᱟᱜ ᱦᱚᱸ ᱨᱤᱥᱳᱨᱥ ᱚᱱᱟ ᱫᱚ ᱢᱮᱛᱟᱜ ᱠᱟᱱᱟ, ᱚᱱᱟ ᱦᱚᱸ ᱟᱵᱚ ᱵᱚᱱ ᱠᱞᱮᱢ ᱫᱟᱲᱮᱭᱟᱜᱼᱟ᱾ ᱟᱨ ᱱᱚᱣᱟ ᱦᱩᱭᱩᱜ ᱠᱟᱱᱟ ᱯᱮ ᱨᱚᱠᱚᱢ ᱨᱟᱭᱤᱴ᱾ ᱱᱚᱣᱟ ᱵᱟᱫᱮ ᱟᱵᱚ ᱯᱷᱚᱨᱮᱥᱴ ᱨᱟᱭᱤᱴ ᱠᱚᱢᱤᱴᱤ ᱨᱮ ᱚᱠᱚᱭ ᱠᱚ ᱛᱟᱦᱮᱱᱟ, ᱱᱚᱣᱟ ᱟᱴ ᱠᱷᱚᱱ ᱠᱟᱹᱴᱤᱡ ᱞᱤᱧ ᱞᱟᱹᱭ ᱟᱵᱚᱱ ᱠᱟᱱᱟ᱾ ᱯᱷᱚᱨᱮᱥᱴ ᱨᱟᱭᱤᱴ ᱠᱚᱢᱤᱴᱤᱭᱟᱜ ᱠᱟᱹᱢᱤ ᱦᱩᱭᱩᱜ ᱠᱟᱱᱟ ᱡᱮ ᱩᱱᱠᱩ ᱡᱟᱦᱟᱸ ᱦᱚᱲ ᱠᱚ ᱠᱞᱮᱢ ᱟᱠᱟᱫ ᱠᱚ ᱡᱮ ᱱᱚᱣᱟ ᱡᱟᱭᱜᱟ ᱟᱞᱮ ᱞᱮ ᱪᱟᱥᱵᱟᱥ ᱟᱞᱮ ᱞᱮ ᱫᱚᱠᱷᱚᱞᱮᱜᱼᱟ 2005 ᱢᱟᱥᱤᱭᱟ ᱢᱟᱲᱟᱝ ᱠᱷᱚᱱ, ᱚᱱᱟ ᱡᱟᱭᱜᱟ ᱟᱠᱚ ᱠᱚ ᱵᱷᱮᱨᱤᱯᱷᱟᱭ ᱫᱟᱲᱮᱭᱟᱜᱼᱟ ᱠᱚ᱾ ᱚᱱᱟ ᱥᱟᱶᱛᱮ ᱩᱱᱠᱩ ᱴᱷᱮᱱ ᱚᱱᱟ, ᱩᱱᱠᱩ ᱦᱚᱲᱟᱜ ᱚᱱᱟ ᱮᱯᱞᱤᱠᱮᱥᱚᱱ ᱟᱠᱚ ᱠᱚ ᱨᱤᱥᱤᱵᱷ ᱫᱟᱲᱮᱭᱟᱜᱼᱟ᱾ ᱟᱨ ᱚᱱᱟ ᱨᱮᱱᱟᱜ ᱩᱱᱠᱩ ᱢᱮᱯ ᱠᱚ ᱯᱨᱤᱯᱮᱭᱟᱨ ᱫᱟᱲᱮᱭᱟᱜᱼᱟ᱾ ᱟᱨ ᱚᱱᱟ ᱢᱮᱯ ᱠᱚ ᱯᱨᱤᱯᱮᱭᱟᱨᱟ ᱩᱱᱠᱩ ᱡᱚ ᱟᱠᱚ ᱨᱮᱵᱷᱮᱱᱤᱭᱩ ᱰᱤᱯᱟᱨᱴᱢᱮᱱᱴ ᱨᱮᱱ ᱚᱯᱷᱤᱥᱤᱭᱟᱞ ᱟᱠᱚ ᱠᱚ ᱦᱮᱞᱯ ᱠᱚᱣᱟ᱾ ᱟᱨ ᱚᱱᱟ ᱢᱮᱯ ᱠᱚ ᱯᱨᱤᱯᱮᱭᱟᱨ ᱠᱟᱛᱮ ᱜᱨᱟᱢ ᱥᱚᱵᱷᱟ ᱠᱚ ᱵᱷᱮᱡᱟᱭᱟ᱾ ᱜᱨᱟᱢ ᱥᱚᱵᱷᱟ ᱨᱮ ᱚᱱᱟ ᱠᱚ ᱡᱚᱛᱚ ᱟᱯᱨᱩᱵᱷᱚᱜᱼᱟ᱾ ᱜᱨᱟᱢ ᱥᱚᱵᱷᱟ ᱟᱯᱨᱩᱵᱷ ᱞᱮᱱᱠᱷᱟᱱ ᱫᱚ ᱟᱹᱞᱤᱧ ᱢᱮᱱ ᱟᱠᱟᱫᱼᱟ, ᱥᱚᱵ ᱰᱤᱵᱷᱤᱡᱚᱱᱟᱞ ᱠᱚᱢᱤᱴᱤ ᱛᱮ ᱪᱟᱞᱟᱜᱼᱟ᱾ ᱟᱨ ᱚᱱᱟ ᱜᱨᱟᱢ ᱥᱚᱵᱷᱟ ᱥᱮᱱᱚᱜ ᱢᱟᱲᱟᱝ ᱨᱮ ᱠᱤᱝᱵᱟ ᱜᱨᱟᱢ ᱥᱚᱵᱷᱟ ᱨᱮ ᱟᱯᱨᱩᱵᱷ ᱢᱟᱲᱟᱝ ᱨᱮ ᱦᱚᱸ, ᱛᱟᱭᱚᱢ ᱛᱮᱦᱚᱸ ᱚᱸᱰᱮ ᱢᱤᱫᱴᱟᱝ ᱡᱚᱭᱮᱱᱴ ᱤᱱᱠᱩᱣᱟᱨᱤ ᱦᱩᱭᱩᱜᱼᱟ, ᱯᱷᱚᱨᱮᱥᱴ ᱰᱤᱯᱟᱨᱴᱢᱮᱱᱴ ᱟᱨ ᱨᱮᱵᱷᱮᱱᱤᱭᱩ ᱰᱤᱯᱟᱨᱴᱢᱮᱱᱴ᱾ ᱨᱤᱱ ᱚᱯᱷᱤᱥᱤᱭᱟᱞ ᱯᱷᱤᱞᱰ ᱥᱴᱟᱯ ᱩᱱᱠᱩ ᱠᱚ ᱦᱤᱡᱩᱜᱼᱟ᱾ ᱟᱨ ᱩᱱᱠᱩᱣᱟᱜ ᱠᱞᱮᱢ ᱠᱚ ᱧᱮᱞᱟ, ᱥᱟᱹᱨᱤᱜᱮ ᱱᱚᱣᱟ ᱫᱚ ᱯᱷᱚᱨᱮᱥᱴ ᱞᱮᱱᱰ ᱠᱟᱱᱟ ᱥᱮ ᱨᱮᱵᱷᱮᱱᱤᱭᱩ ᱞᱮᱱᱰ ᱠᱟᱱᱟ᱾ ᱟᱨ ᱡᱩᱫᱤ ᱨᱮᱵᱷᱮᱱᱤᱭᱩ ᱞᱮᱱᱰ ᱠᱟᱱᱟ ᱢᱮᱱᱠᱷᱟᱱ ᱚᱱᱟ ᱫᱚ ᱯᱷᱚᱨᱮᱥᱴ ᱠᱮᱥᱚᱱ ᱠᱟᱱᱟ ᱥᱮ ᱵᱟᱝ ᱠᱟᱱᱟ᱾ ᱩᱱᱠᱩ ᱡᱩᱫᱤ ᱚᱱᱟ ᱠᱚ ᱟᱯᱨᱩᱵᱷ ᱠᱮᱜᱼᱟ ᱢᱮᱱᱠᱷᱟᱱ ᱫᱚ ᱚᱱᱟ ᱫᱚ ᱜᱨᱟᱢ ᱥᱚᱵᱷᱟ ᱨᱮ ᱟᱯᱨᱩᱵᱷ ᱠᱟᱛᱮ SDLC ᱛᱮ ᱪᱟᱞᱟᱜᱼᱟ᱾ ᱮᱱᱠᱷᱟᱱ ᱩᱱᱠᱩ ᱚᱸᱰᱮ ᱢᱮᱱᱟᱜᱼᱟ ᱡᱮ ᱟᱠᱚ ᱪᱮᱫ ᱪᱮᱫ ᱰᱚᱠᱩᱢᱮᱱᱴ ᱚᱸᱰᱮ ᱠᱚ ᱮᱢᱟ᱾ ᱚᱱᱟ ᱰᱚᱠᱩᱢᱮᱱᱴ ᱦᱩᱭᱩᱜ ᱠᱟᱱᱟ ᱩᱱᱤ ᱡᱚ ᱚᱱᱟ ᱡᱚ ᱯᱷᱚᱨᱮᱥᱴ ᱞᱮᱱᱰ ᱮ ᱠᱞᱮᱢᱟ, ᱚᱱᱟ ᱰᱤᱴᱮᱞ ᱛᱟᱦᱮᱱᱟ ᱡᱮ ᱮᱠᱥᱴᱮᱱᱴ ᱚᱯᱷ ᱯᱷᱚᱨᱮᱥᱴ ᱞᱮᱱᱰ ᱚᱠᱩᱯᱟᱭᱤᱰ, ᱩᱱᱤ ᱛᱤᱱᱟᱹᱝ ᱯᱷᱚᱨᱮᱥᱴ ᱞᱮᱱᱰ ᱮ ᱚᱠᱩᱯᱟᱭ ᱠᱟᱜᱼᱟ ᱟᱨ ᱪᱮᱫ ᱞᱟᱹᱜᱤᱫ ᱮ ᱚᱠᱩᱯᱟᱭ ᱠᱟᱜᱼᱟ, ᱚᱱᱟ ᱚᱲᱟᱜ ᱞᱟᱹᱜᱤᱫ ᱮ ᱚᱠᱩᱯᱟᱭ ᱠᱟᱜᱼᱟ ᱠᱤ ᱥᱮᱞᱯᱷ ᱠᱟᱞᱴᱤᱵᱷᱮᱥᱚᱱ, ᱪᱟᱥᱵᱟᱥ ᱞᱟᱹᱜᱤᱫ ᱮ ᱚᱠᱩᱯᱟᱭ ᱠᱟᱜᱼᱟ᱾ ᱟᱨ ᱫᱮᱱ ᱱᱮᱠᱥᱴ ᱦᱩᱭᱩᱜ ᱠᱟᱱᱟ ᱚᱱᱟ ᱡᱟᱭᱜᱟ ᱨᱮ ᱰᱤᱥᱯᱤᱭᱩᱴ ᱢᱮᱱᱟᱜᱼᱟ ᱠᱤ, ᱪᱮᱫ ᱞᱮᱠᱟᱱ ᱰᱤᱥᱯᱤᱭᱩᱴ ᱢᱮᱱᱟᱜᱼᱟ ᱠᱤ ᱵᱟᱹᱱᱩᱜᱼᱟ, ᱚᱱᱟ ᱨᱮ ᱚᱱᱟ ᱛᱟᱦᱮᱱᱟ᱾ ᱟᱨ ᱚᱱᱟ ᱡᱟᱭᱜᱟ ᱫᱚ ᱪᱮᱫ ᱞᱮᱠᱟ ᱦᱤᱥᱟᱹᱵ ᱛᱮ ᱟᱡ ᱮ ᱫᱚᱠᱷᱚᱞᱮᱜᱼᱟ, ᱚᱱᱟ ᱨᱮᱱᱟᱜ ᱠᱟᱹᱡ ᱯᱟᱴᱟ ᱧᱟᱢ ᱞᱮᱜᱼᱟ ᱠᱤ, ᱞᱤᱡ ᱮ ᱧᱟᱢ ᱞᱮᱜᱼᱟ ᱠᱤ, ᱟᱨ ᱪᱮᱫ ᱞᱮᱠᱟᱱ ᱜᱨᱟᱱᱴ ᱮ ᱧᱟᱢ ᱞᱮᱜᱼᱟ ᱠᱤ, ᱚᱱᱟ ᱢᱟᱲᱟᱝ ᱡᱟᱦᱟᱸ ᱠᱚ ᱥᱟᱥᱚᱠ ᱠᱚ ᱛᱟᱦᱮᱸ ᱞᱮᱱᱟ ᱩᱱᱠᱩ ᱴᱷᱮᱱ ᱠᱷᱚᱱ ᱪᱮᱫ ᱞᱮᱠᱟᱱ ᱜᱨᱟᱱᱴ ᱯᱟᱞᱮᱱ ᱧᱟᱢ ᱞᱮᱜᱼᱟ ᱠᱤ, ᱚᱱᱟ ᱦᱚᱸ ᱚᱸᱰᱮ ᱢᱮᱱᱥᱚᱱ ᱛᱟᱦᱮᱱᱟ᱾ ᱟᱨ ᱚᱱᱟ ᱥᱟᱶᱛᱮ ᱡᱩᱫᱤ ᱩᱱᱤ ᱚᱠᱟ ᱠᱷᱚᱱᱮ ᱰᱤᱥᱯᱞᱮᱥ ᱞᱮᱱᱟ ᱠᱤ, ᱡᱩᱫᱤ ᱡᱟᱦᱟᱸ ᱢᱤᱫᱴᱟᱝ ᱰᱮᱵᱷᱞᱚᱯᱢᱮᱱᱴᱟᱞ ᱯᱨᱚᱡᱮᱠᱴ ᱪᱟᱹᱞᱩᱜ ᱠᱟᱱᱟ ᱚᱱᱟ ᱯᱷᱚᱨᱮᱥᱴ ᱮᱨᱤᱭᱟ ᱨᱮ, ᱚᱱᱟ ᱡᱟᱭᱜᱟ ᱠᱚᱨᱮ ᱠᱷᱚᱱ ᱩᱱᱤ ᱰᱤᱥᱯᱞᱮᱥ ᱞᱮᱱᱟ ᱠᱤ, ᱚᱱᱟ ᱠᱚ ᱚᱱᱟ ᱢᱮᱱᱥᱚᱱ ᱦᱩᱭᱩᱜ ᱜᱮᱭᱟ᱾ ᱮᱱᱤ ᱟᱫᱟᱨ ᱴᱨᱮᱰᱤᱥᱚᱱᱟᱞ ᱨᱟᱭᱤᱴ, ᱚᱱᱟ ᱡᱟᱭᱜᱟ ᱪᱮᱛᱟᱱ ᱨᱮ ᱟᱨ ᱪᱮᱫ ᱞᱮᱠᱟ ᱨᱟᱭᱤᱴ ᱩᱱᱤ ᱧᱟᱢ ᱞᱮᱜᱼᱟ ᱠᱤ᱾ ᱛᱚ ᱱᱚᱣᱟ ᱠᱚ ᱡᱤᱱᱤᱥ ᱚᱱᱟ ᱯᱷᱤᱞᱟᱯ ᱠᱟᱛᱮ ᱯᱷᱚᱨᱢ ᱨᱮ ᱩᱱᱤ ᱚᱱᱟᱨᱮ ᱢᱮᱱᱥᱚᱱ ᱮ ᱫᱚᱦᱚᱭᱟ᱾ ᱛᱚ ᱱᱚᱣᱟ ᱦᱩᱭᱩᱜ ᱠᱟᱱᱟ ᱤᱱᱰᱤᱵᱷᱤᱡᱩᱣᱟᱞ ᱨᱟᱭᱤᱴ᱾ ᱠᱚᱢᱩᱱᱤᱴᱤ ᱨᱟᱭᱤᱴ ᱦᱚᱸ ᱚᱱᱠᱟᱜᱮ, ᱠᱚᱢᱩᱱᱤᱴᱤ ᱨᱟᱭᱤᱴ, ᱩᱱᱤ ᱚᱠᱟ ᱞᱮᱠᱟᱱ ᱠᱚᱢᱩᱱᱤᱴᱤ ᱠᱟᱱᱟ, ᱯᱷᱚᱨᱮᱥᱴ ᱰᱩᱭᱮᱞᱟᱨᱥ ᱥᱤᱰᱩᱞ ᱴᱨᱟᱭᱤᱵ ᱥᱮ ᱚᱫᱚᱨ ᱴᱨᱮᱰᱤᱥᱚᱱᱟᱞ ᱯᱷᱚᱨᱮᱥᱴ ᱰᱩᱭᱮᱞᱟᱨᱥ᱾ ᱚᱸᱰᱮ ᱵᱟᱨᱭᱟ ᱴᱟᱨᱢ ᱢᱮᱱᱟᱜᱼᱟ, ᱢᱤᱫᱴᱮᱡ ᱠᱟᱱᱟ ᱯᱷᱚᱨᱮᱥᱴ ᱰᱩᱭᱮᱞᱤᱝ ᱥᱤᱰᱩᱞ ᱴᱨᱟᱭᱤᱵ ᱟᱨ ᱢᱤᱫᱴᱮᱡ ᱠᱟᱱᱟ ᱚᱫᱚᱨ ᱴᱨᱮᱰᱤᱥᱚᱱᱟᱞ ᱯᱷᱚᱨᱮᱥᱴ ᱰᱩᱭᱮᱞᱟᱨᱥ᱾ ᱚᱱᱠᱟᱱ ᱵᱟᱨᱭᱟ ᱠᱚᱢᱤᱴᱤ, ᱚᱠᱚᱭ ᱚᱫᱚᱨ ᱴᱨᱮᱰᱤᱥᱚᱱᱟᱞ ᱯᱷᱚᱨᱮᱥᱴ ᱰᱩᱭᱮᱞᱟᱨᱥ ᱫᱚ ᱩᱱᱠᱩ ᱫᱚ ᱟᱹᱫᱤᱵᱟᱹᱥᱤ ᱦᱩᱭᱩᱜ ᱫᱚ ᱡᱟᱹᱨᱩᱨᱤ ᱫᱚ ᱵᱟᱝ ᱠᱟᱱᱟ᱾ ᱟᱨ ᱩᱱᱠᱩ ᱫᱚ ᱚᱱᱟ ᱡᱟᱦᱟᱸ ᱞᱮᱱᱰ ᱠᱚ ᱠᱞᱮᱢᱮᱜᱼᱟ ᱠᱚ, ᱩᱱᱠᱩ ᱚᱱᱟ ᱪᱮᱛᱟᱱ ᱨᱮ ᱛᱷᱨᱤ ᱡᱮᱱᱟᱨᱮᱥᱚᱱᱥ, ᱢᱟᱱᱮ 75 ᱵᱚᱨᱥᱚ ᱛᱟᱦᱮᱱ ᱨᱮᱱᱟᱜ ᱠᱤᱪᱷᱤ ᱯᱨᱩᱯᱷ ᱩᱱᱠᱩ ᱚᱸᱰᱮ ᱮᱢ ᱦᱩᱭ ᱟᱠᱚᱣᱟ᱾ ᱛᱚ ᱚᱸᱰᱮᱱᱟᱜ ᱩᱱᱠᱩᱣᱟᱜ ᱚᱸᱰᱮ ᱠᱞᱮᱢ ᱥᱟᱥᱴᱮᱱᱚᱜᱼᱟ᱾ ᱠᱚᱢᱩᱱᱤᱴᱤ ᱨᱟᱭᱤᱴ ᱨᱮ ᱦᱩᱭᱩᱜ ᱠᱟᱱᱟ, ᱚᱱᱟ ᱪᱮᱫ ᱞᱮᱠᱟᱱ ᱚᱱᱟ ᱡᱟᱭᱜᱟ ᱠᱚ ᱵᱮᱵᱚᱦᱟᱨᱮᱫᱼᱟ ᱠᱚ, ᱵᱚᱸᱜᱟ ᱵᱩᱨᱩ ᱞᱟᱹᱜᱤᱫ ᱥᱮ, ᱢᱟᱱᱮ ᱚᱱᱟ ᱟᱨ ᱪᱮᱫ ᱞᱮᱠᱟᱱ ᱠᱚ ᱵᱮᱵᱚᱦᱟᱨᱮᱫᱼᱟ ᱠᱚ, ᱡᱮ ᱚᱱᱟ ᱠᱚᱢᱩᱱᱤᱴᱤ ᱚᱸᱰᱮ ᱟᱠᱚ ᱜᱨᱮᱡᱤᱝ ᱮᱫᱼᱟ ᱠᱚ, ᱠᱤ ᱪᱟᱥ ᱮᱫᱼᱟ ᱠᱚ, ᱠᱤ ᱮᱴᱟᱜ ᱴᱨᱮᱰᱤᱥᱚᱱᱟᱞ ᱨᱤᱥᱳᱨᱥ ᱛᱟᱠᱚ ᱢᱮᱱᱟᱜᱼᱟ, ᱚᱱᱟ ᱦᱤᱥᱟᱹᱵ ᱩᱱᱠᱩ ᱠᱚ ᱠᱞᱮᱢ ᱟᱠᱚ᱾ ᱛᱚ ᱚᱱᱟ ᱪᱟᱞᱟᱣ ᱞᱮᱱᱠᱷᱟᱱ ᱫᱮᱱ ᱜᱨᱟᱢ ᱥᱚᱵᱷᱟ, ᱜᱨᱟᱢ ᱥᱚᱵᱷᱟ ᱨᱮᱱᱟᱜ ᱦᱩᱭᱩᱜ ᱠᱟᱱᱟ ᱯᱮᱥᱟ ᱮᱠᱴ 1996, ᱯᱮᱥᱟ ᱮᱠᱴ ᱡᱚᱛᱚ ᱦᱚᱲ ᱵᱚᱱ ᱵᱟᱲᱟᱭᱟ᱾ ᱚᱱᱟ ᱯᱮᱥᱟ ᱮᱠᱴ ᱨᱮ ᱡᱟᱦᱟᱸ ᱜᱨᱟᱢ ᱥᱚᱵᱷᱟ ᱢᱮᱱᱛᱮ, ᱜᱨᱟᱢᱚ ᱢᱮᱱᱛᱮ ᱢᱮᱱᱥᱚᱱ ᱟᱠᱟᱱᱟ, ᱚᱱᱟ ᱚᱱᱩᱥᱟᱨ ᱛᱮᱜᱮ ᱚᱱᱟ ᱫᱚ, ᱚᱱᱟ ᱜᱨᱟᱢᱚ ᱥᱚᱵᱷᱟ ᱫᱚ ᱦᱩᱭᱩᱜᱼᱟ᱾ ᱛᱟᱦᱚᱞᱮ ᱵᱷᱤᱞᱮᱡᱽ ᱮᱡ ᱮ ᱜᱨᱟᱢᱚ ᱟᱨ ᱥᱤᱰᱩᱞ ᱮᱨᱤᱭᱟ ᱨᱮᱫᱚ, ᱛᱚ ᱚᱱᱟ ᱚᱱᱩᱥᱟᱨ ᱛᱮ ᱜᱨᱟᱢᱚ ᱥᱚᱵᱷᱟ ᱦᱩᱭᱩᱜᱼᱟ᱾ ᱟᱨ ᱜᱨᱟᱢᱚ ᱥᱚᱵᱷᱟ ᱨᱮᱱᱟᱜ ᱠᱳᱨᱚᱢ ᱦᱩᱭᱩᱜ ᱠᱟᱱᱟ ᱡᱮ ᱚᱱᱟ ᱟᱹᱛᱩ ᱨᱤᱱ ᱡᱚᱛᱚ ᱟᱰᱚᱞᱴ ᱢᱮᱢᱵᱟᱨ ᱨᱮᱱᱟᱜ 50% ᱦᱚᱲ ᱚᱸᱰᱮ ᱠᱚ ᱮᱴᱮᱱᱰᱟ, 50% ᱦᱚᱲ ᱚᱱᱟ ᱠᱞᱮᱢ ᱠᱚ ᱟᱯᱨᱩᱵᱟ, 50% ᱠᱷᱚᱱ ᱚᱫᱷᱤᱠᱟ ᱦᱚᱲ ᱠᱚ ᱟᱯᱨᱩᱵᱟ, 50 ᱯᱞᱟᱥ 1 ᱩᱱᱠᱩ ᱠᱚ ᱟᱯᱨᱩᱵ ᱞᱮᱱᱟ ᱡᱮ ᱠᱤ ᱚᱱᱟ ᱫᱚ ᱜᱨᱟᱢ ᱥᱚᱵᱷᱟ ᱨᱮ ᱟᱯᱨᱩᱵ ᱮᱱᱟ ᱢᱮᱱᱛᱮ ᱢᱟᱱᱱᱚᱛᱟᱭ ᱧᱟᱢᱟ᱾ ᱛᱚ ᱱᱤᱭᱟᱹ ᱛᱟᱭᱚᱢ ᱪᱟᱞᱟᱜᱼᱟ ᱥᱟᱵ ᱰᱤᱵᱷᱤᱡᱚᱱᱟᱞ ᱠᱚᱢᱤᱴᱤ᱾ ᱥᱟᱵ ᱰᱤᱵᱷᱤᱡᱚᱱᱟᱞ ᱠᱚᱢᱤᱴᱤ ᱨᱮ ᱡᱩᱫᱤ ᱟᱠᱚ ᱠᱚ ᱚᱵᱡᱟᱨᱵᱷᱟ ᱡᱮ ᱱᱚᱣᱟ ᱡᱮ ᱠᱞᱮᱢ ᱨᱮ ᱠᱤᱪᱷᱩ ᱠᱚᱢᱤ ᱢᱮᱱᱟᱜᱼᱟ, ᱡᱟᱦᱟᱸ ᱚᱱᱟ ᱫᱚᱠᱷᱚᱞ ᱨᱮᱱᱟᱜ ᱯᱨᱚᱢᱟᱬ ᱢᱤᱱᱤᱢᱟᱢ ᱵᱟᱨᱭᱟ ᱮᱢ ᱦᱩᱭᱩᱜᱼᱟ᱾ ᱟᱨ ᱚᱱᱟ ᱪᱮᱫ ᱪᱮᱫ ᱚᱱᱟ ᱯᱨᱚᱢᱟᱬ ᱦᱩᱭ ᱫᱟᱲᱮᱭᱟᱜᱼᱟ? ᱚᱱᱟ ᱯᱨᱚᱢᱟᱬ ᱦᱩᱭᱩᱜ ᱠᱟᱱᱟ ᱥᱚᱨᱠᱟᱨᱤ ᱨᱮᱠᱚᱨᱰ ᱠᱚᱨᱮ ᱡᱩᱫᱤ ᱩᱱᱤ ᱛᱤᱥᱮ ᱫᱚᱠᱷᱚᱞ ᱟᱠᱟᱫ ᱚᱱᱟ ᱨᱮᱱᱟᱜ ᱠᱤᱪᱷᱩ ᱯᱨᱩᱯᱷ ᱛᱟᱦᱮᱱᱟ, ᱚᱱᱟᱭ ᱮᱢᱟ᱾ ᱟᱡᱟᱜ ᱡᱚ ᱟᱭᱰᱮᱱᱴᱤᱴᱤ ᱯᱨᱩᱯᱷ ᱛᱟᱦᱮᱱᱟ, ᱵᱷᱳᱴᱟᱨ ᱟᱭᱰᱤ, ᱟᱫᱷᱟᱨ ᱠᱟᱨᱰ, ᱚᱱᱟᱭ ᱮᱢᱟ᱾ ᱟᱨ ᱡᱩᱫᱤ ᱚᱱᱟ ᱡᱟᱭᱜᱟ ᱪᱮᱛᱟᱱ ᱨᱮ ᱟᱡ ᱛᱤᱥᱮ ᱪᱟᱥ ᱟᱠᱟᱫᱼᱟᱭ, ᱠᱤ ᱪᱮᱫ ᱢᱤᱫᱴᱟᱝ ᱞᱮᱱᱰᱢᱟᱨᱠ ᱢᱮᱱᱟᱜᱼᱟ, ᱟᱡ ᱟᱠᱚ ᱵᱮᱱᱟᱣ ᱟᱠᱟᱫᱼᱟ ᱯᱟᱹᱦᱤᱞ, ᱠᱤᱝᱵᱟ ᱠᱩᱧ ᱠᱚ ᱢᱮᱱᱟᱜᱼᱟ, ᱠᱤ ᱪᱮᱫ ᱠᱚ ᱢᱮᱱᱟᱜᱼᱟ, ᱠᱤ ᱚᱲᱟᱜ ᱠᱚ ᱢᱮᱱᱟᱜᱼᱟ, ᱚᱱᱟ ᱨᱮᱱᱟᱜ ᱛᱟᱦᱮᱱ ᱫᱚᱨᱠᱟᱨ᱾ ᱟᱨ ᱡᱩᱫᱤ any two types of proof ᱟᱡᱟᱜ ᱯᱚᱡᱮᱥᱚᱱ ᱦᱩᱭᱩᱜᱼᱟ, ᱛᱚ ᱚᱱᱟ ᱦᱩᱭᱩᱜ ᱠᱟᱱᱟ ᱟᱡᱟᱜ ᱤᱭᱟᱹ, ᱡᱮ ᱟᱡ ᱚᱱᱟ ᱫᱚᱠᱷᱚᱞ ᱞᱮᱫ ᱢᱮᱱᱛᱮ ᱯᱨᱩᱯᱷ ᱠᱟᱱᱟ᱾ ᱚᱱᱟ ᱥᱟᱶᱛᱮ ᱥᱮᱴᱮᱞᱟᱭᱤᱴ ᱤᱢᱮᱡᱟᱨᱤ ᱦᱚᱸ ᱦᱩᱭ ᱫᱟᱲᱮᱭᱟᱜᱼᱟ, ᱟᱨ any survey report, any government document, ᱠᱤ ᱨᱮᱵᱷᱮᱱᱤᱭᱩ ᱚᱯᱷᱤᱥᱟᱨ ᱠᱤᱝᱵᱟ ᱯᱷᱚᱨᱮᱥᱴ ᱚᱯᱷᱤᱥᱟᱨ ᱠᱚ ᱡᱩᱫᱤ ᱠᱚ ᱟᱠᱚ ᱠᱚ ᱡᱟᱦᱟᱱᱟᱜ ᱢᱤᱫᱴᱟᱝ ᱚᱯᱷᱤᱥᱤᱭᱟᱞ ᱠᱚᱨᱮᱥᱯᱚᱱᱰᱮᱱᱥ ᱨᱮᱠᱚ ᱢᱮᱱᱥᱚᱱ ᱠᱟᱜᱼᱟ ᱡᱮ ᱱᱚᱣᱟ ᱫᱚ ᱱᱩᱭᱮ ᱫᱚᱠᱷᱚᱞᱮᱫ ᱛᱟᱦᱮᱸᱫ, ᱞᱤᱜᱟᱞᱤ ᱦᱳ ᱤᱞᱤᱜᱟᱞᱤ ᱦᱳ, ᱚᱱᱟ ᱢᱤᱫᱴᱟᱝ ᱯᱨᱩᱯᱷ ᱢᱮᱱᱛᱮ ᱦᱟᱛᱟᱜᱼᱟ᱾ ᱛᱚ ᱱᱤᱛᱚᱜ ᱥᱚᱵ ᱰᱤᱵᱷᱤᱡᱚᱱᱟᱞ ᱠᱚᱢᱤᱴᱤ ᱦᱤᱡᱩᱜᱼᱟ, ᱥᱚᱵ ᱰᱤᱵᱷᱤᱡᱚᱱᱟᱞ ᱠᱚᱢᱤᱴᱤ ᱨᱮ ᱥᱮᱴᱮᱨ ᱠᱟᱛᱮ ᱩᱱᱠᱩ ᱥᱠᱨᱩᱴᱤᱱᱤ ᱠᱟᱛᱮ ᱡᱟᱦᱟᱸ ᱚᱵᱡᱮᱠᱥᱚᱱ ᱟᱠᱚ ᱢᱮᱱᱠᱷᱟᱱ ᱫᱚ ᱚᱱᱟ ᱫᱚ ᱟᱨ ᱫᱚᱦᱲᱟ ᱜᱨᱟᱢ ᱥᱚᱵᱷᱟ ᱞᱮᱵᱮᱞ ᱛᱮ ᱥᱮᱱ ᱨᱩᱣᱟᱹᱲᱚᱜᱼᱟ᱾ ᱥᱮᱱ ᱨᱩᱣᱟᱹᱲ ᱠᱟᱛᱮ ᱩᱱᱠᱩ ᱜᱨᱟᱢ ᱥᱚᱵᱷᱟ ᱨᱮ ᱟᱨ ᱫᱚᱦᱲᱟ ᱠᱚ ᱠᱚᱱᱥᱤᱰᱟᱨ ᱟᱠᱚ᱾ ᱚᱱᱟ ᱡᱟᱦᱟᱸ ᱚᱸᱰᱮ ᱥᱚᱨᱴ ᱠᱚᱢᱤᱝᱥ ᱛᱟᱦᱮᱱᱟ, ᱡᱟᱦᱟᱸ ᱰᱚᱠᱩᱢᱮᱱᱴᱟᱨᱤ, ᱢᱟᱱᱮ ᱰᱚᱠᱩᱢᱮᱱᱴᱥ ᱚᱵᱷᱟᱵ ᱛᱟᱦᱮᱱᱟ, ᱡᱟᱦᱟᱱᱟᱜ ᱯᱨᱩᱯᱷ ᱚᱵᱷᱟᱵ ᱛᱟᱦᱮᱱᱟ, ᱩᱱᱠᱩ ᱚᱱᱟ ᱠᱚ ᱠᱚᱢᱯᱞᱟᱭᱟ ᱟᱨ ᱵᱷᱮᱡᱟ ᱨᱩᱣᱟᱹᱲ ᱟᱠᱚ᱾ ᱵᱟᱝᱠᱷᱟᱱ ᱫᱚ ᱥᱚᱵ ᱰᱤᱵᱷᱤᱡᱚᱱᱟᱞ ᱠᱚᱢᱤᱴᱤ ᱨᱮᱦᱚᱸ ᱡᱟᱦᱟᱸ ᱜᱮ ᱮᱯᱞᱤᱠᱮᱥᱚᱱ ᱢᱤᱫᱴᱟᱝ ᱵᱟᱨᱭᱟ ᱠᱤ ᱡᱟᱦᱟᱸ ᱜᱮ ᱦᱩᱭᱩᱜᱼᱟ, ᱟᱠᱚ ᱡᱩᱫᱤ ᱠᱚ ᱢᱮᱱᱟ ᱱᱚᱣᱟ ᱫᱚ ᱵᱟᱭ ᱠᱚᱱᱯᱷᱚᱨᱢᱮᱜᱼᱟ ᱨᱩᱞ, ᱚᱱᱟ ᱫᱚ ᱟᱠᱚ ᱠᱚ ᱨᱤᱡᱮᱠᱴ ᱫᱟᱲᱮᱭᱟᱜᱼᱟ᱾ ᱮᱱᱠᱷᱟᱱ ᱨᱤᱡᱮᱠᱴ ᱨᱮᱱᱟᱜ ᱵᱮᱵᱚᱥᱛᱷᱟ ᱱᱚᱝᱠᱟ ᱢᱮᱱᱟᱜᱼᱟ, ᱡᱟᱦᱟᱸᱭ ᱦᱚᱲᱟᱜ ᱠᱞᱮᱢ ᱨᱤᱡᱮᱠᱴ ᱮᱱᱟ, ᱛᱚ ᱚᱱᱟ ᱫᱚ ᱩᱱᱤ ᱦᱚᱲ ᱠᱚ ᱵᱟᱰᱟᱭ ᱦᱚᱪᱚᱭᱮᱭᱟ᱾ ᱟᱨ ᱡᱩᱫᱤ ᱩᱱᱤ ᱵᱟᱠᱚ ᱵᱟᱰᱟᱭ ᱦᱚᱪᱚᱭᱮᱭᱟ, ᱛᱚ ᱚᱱᱟ ᱫᱚ ᱨᱤᱡᱮᱠᱴ ᱫᱚ ᱵᱟᱭ ᱦᱩᱭ ᱫᱟᱲᱮᱭᱟᱜᱼᱟ᱾ ᱩᱱᱤ ᱡᱟᱦᱟᱸ ᱞᱮᱠᱟᱨᱮ ᱚᱱᱟ ᱜᱨᱟᱢ ᱥᱚᱵᱷᱟ ᱨᱮ ᱚᱱᱟ ᱠᱚ, ᱜᱨᱟᱢ ᱥᱚᱵᱷᱟ ᱞᱮᱵᱮᱞ ᱨᱮ ᱚᱱᱟ ᱠᱚ ᱵᱟᱰᱟᱭ ᱦᱚᱪᱚᱭᱮᱭᱟ᱾ ᱟᱨ ᱩᱱᱤ ᱡᱩᱫᱤ ᱟᱡ ᱚᱱᱟᱨᱮ ᱮᱜᱽᱨᱤ ᱢᱮᱱᱟᱭᱟ, ᱡᱮ ᱚᱱᱟᱨᱮ ᱟᱡ ᱮ ᱫᱩᱠ ᱮᱱᱟ ᱡᱮ ᱤᱧ ᱱᱚᱣᱟ ᱫᱚ ᱴᱷᱤᱠ ᱞᱮᱠᱟᱛᱮ ᱵᱟᱠᱚ ᱠᱚᱱᱥᱤᱰᱟᱨ ᱞᱤᱫᱤᱧᱟ, ᱮᱱᱠᱷᱟᱱ ᱩᱱᱤ ᱚᱠᱟ ᱞᱮᱵᱮᱞ ᱨᱮ ᱩᱱᱤ ᱠᱚ ᱨᱤᱡᱮᱠᱴ ᱛᱟᱭᱟ ᱠᱞᱮᱢ, ᱚᱱᱟ ᱦᱟᱭᱟᱨ ᱞᱮᱵᱮᱞ ᱨᱮ ᱩᱱᱤ ᱮᱯᱤᱞ ᱫᱟᱲᱮᱭᱟᱜᱼᱟ᱾ 60 ᱰᱮᱡ ᱵᱷᱤᱛᱨᱤ ᱩᱱᱤ ᱮᱯᱤᱞ ᱫᱟᱲᱮᱭᱟᱜᱼᱟ᱾ ᱚᱱᱟ ᱦᱩᱭᱩᱜ ᱠᱟᱱᱟ ᱡᱩᱫᱤ ᱜᱨᱟᱢ ᱥᱚᱵᱷᱟ ᱞᱮᱵᱮᱞ ᱨᱮᱠᱚ ᱨᱤᱡᱮᱠᱴ ᱛᱟᱭᱟ ᱟᱡᱟᱜ ᱠᱞᱮᱢ, ᱛᱚ ᱥᱚᱵ ᱰᱤᱵᱷᱤᱡᱚᱱᱟᱞ ᱠᱚᱢᱤᱴᱤ ᱞᱮᱵᱮᱞ ᱨᱮ ᱚᱱᱟ ᱟᱡ ᱮ ᱮᱯᱤᱞ ᱫᱟᱲᱮᱭᱟᱜᱼᱟ᱾ ᱟᱨ ᱡᱩᱫᱤ ᱥᱚᱵ ᱰᱤᱵᱷᱤᱡᱚᱱᱟᱞ ᱞᱮᱵᱮᱞ ᱠᱚᱢᱤᱴᱤ ᱨᱮ ᱟᱠᱚ ᱠᱚ ᱨᱤᱡᱮᱠᱴ ᱛᱟᱭᱟ ᱟᱡᱟᱜ ᱠᱞᱮᱢ, ᱩᱱᱤ ᱟᱡ ᱰᱤᱥᱴᱨᱤᱠᱴ ᱞᱮᱵᱮᱞ ᱠᱚᱢᱤᱴᱤ ᱨᱮ ᱮᱯᱤᱞ ᱫᱟᱲᱮᱭᱟᱜᱼᱟ᱾ ᱮᱱᱠᱷᱟᱱ ᱟᱡ ᱵᱤᱱᱟᱹ ᱵᱟᱝ ᱵᱟᱲᱟᱭ ᱦᱚᱪᱚ ᱠᱟᱛᱮ ᱟᱡᱟᱜ ᱠᱞᱮᱢ ᱫᱚ ᱵᱟᱠᱚ ᱨᱤᱡᱮᱠᱴ ᱫᱟᱲᱮᱭᱟᱜᱼᱟ᱾ ᱡᱩᱫᱤ ᱡᱟᱦᱟᱸ ᱠᱚ ᱨᱤᱡᱮᱠᱴᱟ ᱢᱮᱱᱠᱷᱟᱱ ᱫᱚ ᱚᱱᱟ ᱫᱚ ᱵᱮᱟᱭᱤᱱ, ᱢᱟᱱᱮ ᱜᱮᱨ ᱠᱟᱹᱱᱦᱩᱱᱤ ᱢᱮᱱᱛᱮ ᱚᱱᱟ ᱫᱚ ᱤᱭᱟᱹᱜᱼᱟ, ᱠᱟᱣᱩᱱᱴᱚᱜᱼᱟ, ᱠᱚᱱᱥᱤᱰᱟᱨᱚᱜᱼᱟ᱾ ᱛᱚ ᱡᱩᱫᱤ ᱩᱱᱤᱭᱟᱜ ᱠᱞᱮᱢ ᱡᱩᱫᱤ ᱟᱯᱨᱩᱵᱷ ᱮᱱᱟ ᱢᱮᱱᱠᱷᱟᱱ ᱰᱤᱥᱴᱨᱤᱠᱴ ᱞᱮᱵᱮᱞ ᱠᱚᱢᱤᱴᱤ ᱨᱮ, ᱩᱱᱤ ᱫᱚ ᱯᱷᱚᱨᱮᱥᱴ ᱨᱟᱭᱤᱴ ᱨᱮᱱᱟᱜ ᱯᱟᱴᱟᱭ ᱧᱟᱢ ᱫᱟᱲᱮᱭᱟᱜᱼᱟ᱾ ᱛᱚ ᱱᱚᱣᱟ ᱦᱩᱭᱩᱜ ᱠᱟᱱᱟ ᱯᱷᱚᱨᱮᱥᱴ ᱨᱟᱭᱤᱴ ᱯᱟᱴᱟ ᱡᱮ ᱧᱟᱢ ᱮᱱᱟ, ᱱᱚᱣᱟ ᱫᱚ ᱟᱵᱚ ᱡᱟᱦᱟᱸ ᱡᱮ ᱨᱮᱵᱷᱮᱱᱤᱭᱩ ᱞᱮᱱᱰ ᱛᱟᱵᱚ ᱢᱮᱱᱟᱜᱼᱟ, ᱟᱵᱚ ᱡᱟᱦᱟᱸ ᱵᱚᱱ ᱞᱮᱱᱰ, ᱢᱟᱱᱮ ᱨᱚᱭᱛᱤ ᱞᱮᱱᱰ ᱛᱟᱵᱚ ᱢᱮᱱᱟᱜᱼᱟ, ᱡᱟᱦᱟᱸ ᱨᱮᱱᱟᱜ ᱫᱚ ᱚᱱᱟ ᱫᱚ ᱟᱵᱚ ᱫᱚ ᱵᱚᱝᱥᱟᱱᱩᱠᱨᱚᱢᱤᱠ ᱨᱮ ᱟᱵᱚ ᱫᱚ ᱤᱱᱦᱮᱨᱤᱴ ᱟᱹᱜᱩ ᱟᱠᱟᱫ ᱵᱚᱱ, ᱵᱟᱝᱠᱷᱟᱱ ᱠᱤᱨᱤᱧ ᱟᱠᱟᱫ ᱵᱚᱱ᱾ ᱱᱚᱣᱟ ᱞᱮᱱᱰ ᱟᱨ ᱱᱚᱣᱟ ᱞᱮᱱᱰ ᱫᱚ ᱯᱷᱚᱨᱚᱠ ᱱᱚᱣᱟ ᱠᱟᱱᱟ ᱡᱮ ᱱᱚᱣᱟ ᱫᱚ ᱦᱩᱭᱩᱜ ᱠᱟᱱᱟ ᱦᱮᱨᱤᱴᱮᱵᱚᱞ ᱵᱟᱴ not transferable. ᱱᱚᱣᱟ ᱫᱚ ᱟᱵᱚ ᱵᱚᱱ, ᱚᱱᱟ ᱵᱚᱱ ᱤᱭᱟᱹᱭᱟᱵᱚᱱ, ᱫᱚᱠᱷᱚᱞᱟᱵᱚᱱ, ᱚᱱᱟ ᱯᱚᱨᱮ ᱟᱵᱚᱨᱮᱱ ᱵᱚᱝᱥᱚᱫᱷᱚᱨ ᱡᱟᱦᱟᱸᱭ ᱠᱚ ᱦᱤᱡᱩᱜᱼᱟ, ᱟᱜᱟᱢ ᱵᱚᱝᱥᱚᱫᱷᱚᱨ ᱠᱚ ᱫᱚᱠᱷᱚᱞᱟ, ᱢᱮᱱᱠᱷᱟᱱ ᱚᱱᱟ ᱫᱚ ᱵᱟᱝ ᱴᱨᱟᱱᱥᱯᱷᱟᱨᱚᱜᱼᱟ, ᱚᱠᱚᱭ ᱦᱚᱸ ᱵᱟᱵᱚᱱ ᱟᱹᱠᱷᱨᱤᱧ ᱫᱟᱲᱮᱭᱟᱠᱚᱣᱟ᱾ ᱠᱮᱵᱚᱞ ᱵᱚᱝᱥᱟᱱᱩᱠᱨᱚᱢᱤᱠ ᱵᱷᱟᱵᱮ ᱚᱱᱟ ᱫᱚ ᱟᱵᱚᱱ ᱫᱚᱠᱷᱚᱞ ᱜᱮᱭᱟ᱾ ᱠᱤᱱᱛᱩ ᱟᱵᱚᱣᱟᱜ ᱡᱟᱦᱟᱸ ᱨᱚᱭᱛᱤ ᱞᱮᱱᱰ ᱢᱮᱱᱟᱜᱼᱟ, ᱚᱱᱟ ᱫᱚ ᱟᱵᱚᱱ ᱰᱤᱥᱯᱳᱡᱽ ᱫᱟᱲᱮᱭᱟᱜᱼᱟ ᱵᱚᱱ, ᱴᱨᱟᱱᱥᱯᱷᱟᱨ ᱫᱟᱲᱮᱭᱟᱜᱼᱟ ᱵᱚᱱ, ᱟᱭᱤᱱ ᱵᱷᱤᱛᱨᱤ ᱢᱮᱱᱟᱜᱼᱟ ᱚᱱᱟ ᱦᱚᱸ ᱵᱮᱵᱚᱥᱛᱷᱟ, ᱢᱮᱱᱠᱷᱟᱱ ᱱᱚᱣᱟ ᱫᱚ ᱵᱟᱵᱚᱱ ᱫᱟᱲᱮᱭᱟᱜᱼᱟ᱾ ᱱᱚᱣᱟ ᱦᱩᱭᱩᱜ ᱠᱟᱱᱟ ᱱᱚᱝᱠᱟᱱ ᱟᱠᱴ ᱠᱟᱱᱟ᱾ ᱱᱚᱣᱟ ᱞᱟᱹᱜᱤᱫ ᱫᱚ ᱟᱠᱴ ᱦᱚᱸ ᱜᱚᱵᱷᱢᱮᱱᱴ ᱮ ᱵᱮᱱᱟᱣ ᱟᱠᱟᱫᱼᱟ ᱟᱨ ᱤᱢᱯᱞᱤᱢᱮᱱᱴ ᱦᱚᱸ ᱜᱚᱵᱷᱢᱮᱱᱴ ᱜᱮ ᱢᱮᱱᱟᱜᱼᱟ, ᱤᱢᱯᱞᱤᱢᱮᱱᱴᱟ᱾ ᱟᱨ ᱱᱚᱣᱟ ᱨᱮᱱᱟᱜ ᱡᱮ ᱯᱷᱮᱥᱤᱞᱤᱴᱮᱥᱚᱱ ᱡᱮ ᱯᱨᱚᱥᱮᱥ ᱢᱮᱱᱟᱜᱼᱟ, ᱱᱚᱣᱟ ᱦᱚᱸ ᱫᱟᱭᱤᱛᱛᱚ ᱦᱚᱸ ᱜᱚᱵᱷᱢᱮᱱᱴᱟᱜ᱾ ᱯᱷᱮᱥᱤᱞᱤᱴᱮᱥᱚᱱ ᱟᱨ ᱱᱚᱣᱟ ᱟᱣᱟᱨᱱᱮᱥ᱾ ᱟᱹᱰᱤᱜᱟᱱ ᱦᱚᱲᱟᱜ ᱱᱚᱣᱟ ᱟᱠᱴ 2006 ᱨᱮ ᱵᱮᱱᱟᱣ ᱠᱟᱛᱮ ᱛᱮᱦᱮᱧ 2021 ᱢᱮᱥᱟ ᱦᱩᱭᱮᱱ ᱨᱮᱦᱚᱸ ᱱᱤᱛ ᱦᱚᱸ ᱯᱷᱚᱨᱮᱥᱴ ᱨᱟᱭᱤᱴ ᱨᱮᱱᱟᱜ ᱠᱞᱮᱢ ᱵᱟᱝ ᱥᱮᱴᱮᱞ ᱪᱟᱵᱟ ᱟᱠᱟᱱᱟ᱾ ᱟᱨ ᱚᱱᱟ ᱨᱮᱱᱟᱜ ᱟᱹᱰᱤᱜᱟᱱ ᱦᱚᱲ ᱱᱤᱛ ᱦᱚᱸ ᱟᱹᱣᱨᱤ ᱠᱚ ᱠᱞᱮᱢᱟ᱾ ᱟᱨ ᱱᱤᱛ ᱫᱷᱟᱹᱨᱤᱡ ᱦᱚᱸ ᱚᱱᱟ ᱡᱚᱛᱚ ᱦᱚᱲ ᱵᱮᱱᱤᱯᱷᱤᱴ ᱟᱹᱣᱨᱤ ᱠᱚ ᱧᱟᱢ ᱪᱟᱵᱟᱭᱟ᱾ ᱱᱤᱛ ᱫᱷᱟᱹᱨᱤᱡ ᱱᱚᱣᱟ ᱟᱠᱴ, 2006 ᱨᱮᱱᱟᱜ ᱡᱮ ᱯᱷᱚᱨᱮᱥᱴ ᱨᱟᱭᱤᱴ ᱟᱠᱴ, ᱟᱨ ᱚᱱᱟ ᱨᱮᱱᱟᱜ ᱨᱩᱞ ᱱᱤᱛᱚᱜ ᱦᱚᱸ ᱵᱚᱞᱚᱵᱚᱛ ᱨᱮ ᱢᱮᱱᱟᱜᱼᱟ᱾ ᱟᱨ ᱱᱤᱛᱚᱜ ᱦᱚᱸ ᱯᱨᱚᱥᱮᱥ ᱪᱟᱹᱞᱩ ᱟᱠᱟᱱᱟ ᱡᱮ ᱡᱟᱦᱟᱸᱭ ᱡᱟᱦᱟᱸᱭ ᱡᱩᱫᱤ ᱯᱷᱨᱮᱥ ᱠᱞᱮᱢ ᱦᱚᱸᱠᱚ ᱱᱤᱛᱚᱜ ᱠᱚ ᱮᱢ ᱫᱟᱲᱮᱭᱟᱜᱼᱟ᱾ ᱛᱚ ᱱᱚᱣᱟ ᱡᱮ ᱯᱨᱚᱥᱮᱥ ᱢᱮᱱᱟᱜᱼᱟ, ᱱᱚᱣᱟ ᱯᱨᱚᱥᱮᱥ ᱨᱮ ᱦᱮᱡ ᱠᱟᱛᱮ ᱮᱢ ᱫᱟᱲᱮᱭᱟᱜᱼᱟ᱾ ᱟᱨ ᱚᱱᱟ ᱥᱟᱶᱛᱮ ᱯᱷᱚᱨᱮᱥᱴ ᱨᱟᱭᱤᱴ ᱨᱮ ᱟᱣᱟᱨᱱᱮᱥ ᱦᱚᱸ ᱥᱚᱨᱠᱟᱨᱟᱜ ᱜᱮ ᱠᱟᱹᱢᱤ ᱠᱟᱱᱟ᱾ ᱥᱚᱨᱠᱟᱨ ᱦᱚᱸ ᱜᱮ ᱟᱡ ᱩᱱᱠᱩ ᱯᱷᱚᱨᱮᱥᱴ ᱨᱟᱭᱤᱴ ᱨᱮ ᱡᱟᱦᱟᱸ ᱠᱚ ᱠᱟᱹᱢᱤ ᱠᱟᱱᱟ, ᱩᱱᱠᱩ ᱚᱯᱷᱤᱥᱤᱭᱟᱞᱥ, ᱩᱱᱠᱩ ᱦᱚᱸ ᱟᱡ ᱜᱮ ᱴᱨᱮᱱᱤᱝ ᱮ ᱮᱢᱟ ᱠᱚᱣᱟ᱾ ᱚᱯᱷᱤᱥᱤᱭᱟᱞᱥ ᱚᱠᱚᱭ ᱠᱚ ᱦᱩᱭᱩᱜ ᱠᱟᱱᱟ? ᱢᱤᱫᱴᱮᱱ ᱦᱩᱭᱩᱜ ᱠᱟᱱᱟ ᱱᱳᱰᱟᱞ ᱰᱤᱯᱟᱨᱴᱢᱮᱱᱴ, ᱡᱟᱦᱟᱸ ST, schedule tribe development ᱨᱮ ᱡᱟᱦᱟᱸᱭ ᱠᱟᱹᱢᱤᱭᱟ, ST SC department, ᱩᱱᱤ ᱦᱩᱭᱩᱜ ᱠᱟᱱᱟ ᱱᱳᱰᱟᱞ ᱰᱤᱯᱟᱨᱴᱢᱮᱱᱴ᱾ ᱟᱨ ᱵᱟᱨᱭᱟ ᱰᱤᱯᱟᱨᱴᱢᱮᱱᱴ ᱮᱥᱳᱥᱤᱭᱮᱴᱮᱰ ᱰᱤᱯᱟᱨᱴᱢᱮᱱᱴ, ᱩᱱᱤ ᱦᱩᱭᱩᱜ ᱠᱟᱱᱟ ᱨᱮᱵᱷᱤᱱᱤᱭᱩ, ᱨᱟᱡᱚᱥᱣᱚ ᱵᱤᱵᱷᱟᱜᱽ, ᱟᱨ ᱢᱤᱫᱴᱮᱱ ᱦᱩᱭᱩᱜ ᱠᱟᱱᱟ ᱯᱷᱚᱨᱮᱥᱴ ᱮᱱᱰ ᱮᱱᱵᱷᱟᱭᱨᱚᱱᱢᱮᱱᱴ ᱰᱤᱯᱟᱨᱴᱢᱮᱱᱴ᱾ ᱱᱩᱠᱩ ᱯᱮᱭᱟ ᱮᱡᱮᱱᱥᱤ ᱢᱮᱥᱟ ᱠᱟᱛᱮ ᱟᱨ ᱯᱚᱧᱪᱟᱭᱮᱛ ᱨᱟᱡᱽ ᱰᱤᱯᱟᱨᱴᱢᱮᱱᱴ, ᱜᱨᱟᱢ ᱥᱚᱵᱷᱟ ᱫᱚ ᱱᱩᱠᱩ ᱠᱚᱱᱰᱟᱠᱴ ᱮᱫᱟ ᱠᱚ᱾ ᱱᱩᱠᱩᱣᱟᱜ ᱮᱡᱮᱱᱥᱤ ᱛᱮ ᱚᱱᱟ ᱯᱷᱚᱨᱮᱥᱴ ᱨᱟᱭᱤᱴ ᱠᱚᱢᱤᱴᱤ ᱵᱮᱱᱟᱣ, ᱟᱨ ᱜᱨᱟᱢ ᱥᱚᱵᱷᱟ ᱠᱚᱱᱵᱷᱮᱱ, ᱚᱱᱟᱨᱮ ᱚᱱᱟ ᱯᱷᱚᱨᱮᱥᱴ ᱨᱟᱭᱤᱴ ᱨᱮᱱᱟᱜ ᱡᱮ ᱠᱞᱮᱢ ᱠᱚᱱᱥᱤᱰᱟᱨ, ᱚᱱᱟ ᱫᱚ ᱩᱱᱠᱩᱣᱟᱜ ᱠᱟᱹᱢᱤ ᱠᱟᱱᱟ, ᱚᱱᱟ ᱦᱟᱹᱵᱤᱡ ᱯᱚᱧᱪᱟᱭᱮᱛ ᱨᱟᱡᱽ ᱰᱤᱯᱟᱨᱴᱢᱮᱱᱴ ᱠᱟᱹᱢᱤ ᱠᱟᱱᱟ᱾ ᱟᱨ ᱚᱱᱟ ᱜᱨᱟᱢ ᱥᱚᱵᱷᱟ ᱨᱮᱫᱚ ᱵᱚᱱ ᱵᱟᱲᱟᱭᱟ ᱩᱱᱠᱩ ᱚᱞ ᱮᱰᱚᱞᱴ ᱢᱮᱢᱵᱟᱨᱥ ᱩᱱᱠᱩ ᱠᱚ ᱢᱮᱢᱵᱟᱨ ᱠᱟᱱᱟ᱾ ᱚᱱᱟ ᱥᱟᱶᱛᱮ ᱚᱯᱷᱤᱥᱤᱭᱟᱞ ᱢᱮᱢᱵᱟᱨ ᱢᱮᱱᱟᱜ ᱠᱚᱣᱟ, ᱡᱟᱦᱟᱸᱭ ᱠᱚ revenue department, field officer, field official ᱡᱟᱦᱟᱸ ᱢᱮᱱᱟᱜ ᱠᱚᱣᱟ, ᱚᱱᱟ ᱥᱟᱶᱛᱮ ᱯᱷᱚᱨᱮᱥᱴ ᱰᱤᱯᱟᱨᱴᱢᱮᱱᱴ ᱯᱷᱤᱞᱰ ᱚᱯᱷᱤᱥᱟᱨ ᱢᱮᱱᱟᱜ ᱠᱚᱣᱟ, ᱦᱩᱭᱩᱜ ᱠᱟᱱᱟ ᱜᱨᱟᱢ ᱥᱚᱵᱷᱟ ᱞᱮᱵᱮᱞ ᱨᱮᱱ ᱚᱯᱷᱤᱥᱟᱨ ᱢᱮᱱᱟᱜ ᱠᱚᱣᱟ ᱱᱩᱠᱩ᱾ ᱟᱨ ᱚᱱᱟ ᱥᱟᱶᱛᱮ ᱡᱟᱦᱟᱸ ᱠᱚ ᱚᱱᱟ ᱠᱚ ᱯᱨᱚᱥᱮᱥ ᱨᱮ ᱤᱱᱵᱷᱚᱞᱵᱷ ᱢᱮᱱᱟᱜ ᱠᱚᱣᱟ SDLC ᱥᱚᱵ ᱰᱤᱵᱷᱤᱡᱚᱱ ᱞᱮᱵᱮᱞ ᱨᱮ, ᱟᱨ ᱚᱱᱟ ᱦᱩᱭᱩᱜ ᱠᱟᱱᱟ ᱚᱱᱟ ᱥᱟᱶᱛᱮ ᱰᱤᱥᱴᱨᱤᱠᱴ ᱞᱮᱵᱮᱞ ᱨᱮ ᱚᱸᱰᱮ ᱡᱟᱦᱟᱸ ᱠᱚ ᱚᱯᱷᱤᱥᱤᱭᱟᱞ ᱤᱱᱵᱷᱚᱞᱵᱷ ᱢᱮᱱᱟᱜ ᱠᱚᱣᱟ, ᱱᱩᱠᱩᱣᱟᱜ ᱴᱨᱮᱱᱤᱝ ᱟᱨ ᱱᱚᱣᱟ ᱨᱮᱱᱟᱜ ᱡᱮ ᱞᱚᱡᱤᱥᱴᱤᱠ ᱟᱨ ᱱᱚᱣᱟ ᱨᱮᱱᱟᱜ ᱡᱮ ᱡᱟᱦᱟᱸ ᱥᱴᱮᱥᱚᱱᱟᱨᱤ ᱮᱢᱟᱱ ᱞᱟᱜᱟᱜᱼᱟ, ᱚᱱᱟ ᱠᱚᱫᱚ ᱜᱚᱵᱷᱚᱨᱱᱢᱮᱱᱴ ᱮᱢᱟ ᱠᱚᱣᱟ᱾ ᱟᱨ ᱩᱱᱠᱩᱣᱟᱜ ᱡᱚᱛᱚ ᱟᱣᱟᱨᱱᱮᱥ ᱯᱟᱵᱽᱞᱤᱠ ᱮᱴ ᱞᱟᱨᱡᱽ, ᱟᱹᱫᱤᱵᱟᱹᱥᱤ ᱡᱟᱦᱟᱸ ᱱᱚᱣᱟ ᱨᱮ ᱠᱞᱮᱢᱮᱱᱴ ᱢᱮᱱᱟᱜ ᱠᱚᱣᱟ, ᱱᱩᱠᱩ ᱦᱚᱸ ᱟᱣᱟᱨ ᱞᱟᱹᱜᱤᱫ ᱛᱮ ᱦᱚᱸ ᱚᱱᱟ ᱦᱚᱸ ᱥᱚᱨᱠᱟᱨᱟᱜ ᱫᱟᱭᱤᱛᱛᱚ ᱜᱮ᱾ ᱛᱮᱬᱩ ᱱᱤᱛᱚᱜ ᱵᱟᱲᱟᱭᱚᱜ ᱠᱟᱱᱟ ᱡᱮ ᱟᱣᱟᱨᱱᱮᱥ ᱡᱮᱱᱟᱨᱮᱥᱚᱱ, ᱱᱤᱛᱚᱜ ᱦᱚᱸ ᱟᱣᱟᱨᱱᱮᱥ ᱠᱟᱹᱴᱤᱡ ᱟᱵᱚᱨᱮᱱ ᱦᱚᱲ ᱵᱷᱤᱛᱤᱨ ᱨᱮ ᱠᱚᱢ ᱜᱮᱭᱟ᱾ ᱛᱚ ᱢᱚᱴᱟᱢᱩᱴᱤ ᱟᱹᱞᱤᱧ ᱚᱱᱟ ᱯᱷᱚᱨᱮᱥᱴ ᱨᱟᱭᱤᱴ ᱨᱮᱱᱟᱜ ᱢᱚᱴᱟᱢᱩᱴᱤ ᱱᱚᱴᱥ ᱞᱤᱧ ᱜᱟᱞᱢᱟᱨᱟᱣ ᱤᱫᱤ ᱠᱮᱜᱼᱟ᱾ ᱛᱚ ᱯᱨᱚᱵᱞᱮᱢ ᱪᱮᱫ ᱠᱟᱱᱟ ᱞᱤᱧ, ᱚᱱᱟ ᱤᱫᱤ ᱛᱮᱞᱤᱧ ᱪᱟᱞᱟᱜᱼᱟ᱾ ᱯᱨᱚᱵᱞᱮᱢ ᱪᱮᱫ ᱵᱚᱱ ᱯᱷᱮᱥ ᱮᱫᱟ? ᱢᱤᱫ ᱨᱚᱠᱚᱢ ᱦᱩᱭᱩᱜ ᱠᱟᱱᱟ ᱟᱵᱚ ᱠᱞᱮᱢ ᱯᱨᱚᱥᱮᱥ ᱨᱮ ᱤᱱᱵᱷᱚᱞᱵᱷ ᱟᱹᱰᱤ ᱠᱚᱢ ᱟᱵᱚᱨᱮᱱ ᱦᱚᱲ ᱠᱚ ᱛᱟᱦᱮᱱ ᱠᱟᱱᱟ᱾ ᱢᱤᱰᱞᱢᱮᱱ ᱛᱷᱨᱩ ᱛᱮ ᱟᱹᱰᱤᱜᱟᱱ ᱦᱚᱲ ᱠᱚ ᱢᱟᱱᱮ ᱵᱟᱝ ᱵᱩᱡᱷᱟᱹᱣ ᱠᱟᱛᱮ ᱟᱠᱴ ᱟᱨ ᱚᱱᱟ ᱯᱨᱚᱥᱮᱥ ᱩᱱᱠᱩ ᱛᱷᱨᱩ ᱛᱮᱠᱚ ᱦᱤᱡᱩᱜ ᱠᱟᱱᱟ ᱠᱚ ᱟᱨ ᱱᱤᱡᱮ ᱵᱟᱲᱟᱭ ᱞᱟᱹᱜᱤᱫ ᱵᱟᱠᱚ ᱪᱮᱥᱴᱟᱭᱮᱫᱼᱟ᱾ ᱛᱚ ᱯᱷᱚᱨᱮᱥᱴ ᱨᱟᱭᱤᱴ ᱠᱚᱢᱤᱴᱤ ᱟᱠᱚ ᱩᱯᱚᱨ ᱨᱮᱜᱮ ᱵᱮᱱᱟᱜ ᱠᱟᱱᱟ᱾ ᱩᱱᱠᱩ ᱯᱷᱚᱨᱮᱥᱴ ᱨᱟᱭᱤᱴ ᱠᱚᱢᱤᱴᱤ ᱨᱮ ᱡᱟᱦᱟᱸ ᱦᱚᱲ ᱠᱚ ᱛᱟᱦᱮᱱ ᱠᱟᱱᱟ, ᱩᱱᱠᱩ ᱚᱱᱟ ᱟᱠᱚᱣᱟᱜ ᱡᱮ ᱨᱮᱥᱯᱚᱱᱥᱤᱵᱤᱞᱤᱴᱤ ᱛᱟᱦᱮᱱ ᱠᱟᱱᱟ, ᱩᱱᱠᱩ ᱴᱷᱤᱠ ᱥᱮ ᱵᱟᱠᱚ ᱛᱩᱞᱟᱹᱣᱮᱫᱼᱟ᱾ ᱡᱟᱦᱟᱸ ᱯᱷᱚᱞᱮ ᱟᱹᱛᱩ ᱨᱮᱱ ᱦᱚᱲ ᱡᱟᱦᱟᱸ ᱠᱚ ᱡᱮᱱᱟᱨᱮᱞ ᱯᱟᱵᱽᱞᱤᱠ ᱡᱟᱦᱟᱸ ᱠᱚ ᱛᱟᱦᱮᱱ ᱠᱟᱱᱟ, ᱩᱱᱠᱩ ᱚᱱᱟ ᱦᱤᱥᱟᱹᱵ ᱵᱟᱠᱚ ᱵᱩᱡᱷᱟᱹᱣ ᱫᱟᱲᱮᱭᱟᱜ ᱠᱟᱱᱟ᱾ ᱫᱮᱱ ᱡᱩᱫᱤ ᱩᱱᱠᱩ ᱠᱞᱮᱢ ᱠᱚ ᱥᱟᱵᱢᱤᱴ ᱮᱭᱟ, ᱠᱞᱮᱢ ᱯᱨᱚᱯᱟᱨᱞᱤ ᱥᱠᱨᱩᱴᱤᱱᱤ ᱵᱟᱝ ᱦᱩᱭᱩᱜ ᱠᱟᱱᱟ ᱚᱱᱟ ᱤᱭᱟᱹ ᱞᱮᱵᱮᱞ ᱨᱮ, ᱜᱨᱟᱢ ᱯᱷᱚᱨᱮᱥᱴ ᱮᱰ ᱠᱚᱢᱤᱴᱤ ᱞᱮᱵᱮᱞ ᱨᱮ, ᱚᱱᱟ ᱯᱚᱨᱮ ᱜᱨᱟᱢ ᱥᱚᱵᱷᱟ ᱴᱷᱤᱠ ᱥᱮ ᱠᱚᱱᱵᱷᱮᱱ ᱨᱮ ᱠᱟᱹᱴᱤᱡ ᱮᱴᱠᱮᱴᱚᱬᱮ ᱛᱟᱦᱮᱱ ᱠᱟᱱ ᱜᱮᱭᱟ᱾ ᱛᱚ ᱮᱴᱠᱮᱴᱚᱬᱮ ᱛᱟᱦᱮᱱ ᱥᱟᱶᱛᱮ ᱩᱱᱠᱩ ᱡᱮ ᱯᱷᱚᱨᱮᱥᱴ ᱨᱟᱭᱤᱴ ᱨᱮ ᱟᱠᱚᱣᱟᱜ ᱡᱮ ᱯᱨᱩᱯᱷ, ᱞᱮᱱᱰ ᱚᱠᱩᱯᱮᱥᱚᱱ ᱨᱮᱱᱟᱜ ᱡᱮ ᱯᱨᱩᱯᱷ, ᱚᱱᱟ ᱵᱟᱠᱚ, ᱢᱟᱱᱮ ᱴᱷᱤᱠ ᱥᱮ ᱵᱟᱠᱚ ᱮᱢ ᱫᱟᱲᱮᱭᱟᱜ ᱠᱟᱱᱟ᱾ ᱚᱱᱟᱨᱮ ᱦᱩᱭᱩᱜ ᱠᱟᱱᱟ, ᱞᱟᱹᱭ ᱠᱮᱜᱼᱟ ᱡᱮ 13 ᱯᱨᱚᱠᱟᱨ ᱢᱮᱱᱟᱜᱼᱟ, 13 ᱴᱟᱭᱤᱯᱥ ᱚᱯᱷ ᱢᱟᱱᱮ ᱮᱵᱷᱤᱰᱮᱱᱥ ᱛᱟᱦᱮᱱᱟ᱾ ᱚᱱᱟ ᱵᱷᱤᱛᱤᱨ ᱨᱮ ᱦᱩᱭᱩᱜ ᱠᱟᱱᱟ, ᱢᱤᱫᱴᱟᱝ ᱦᱩᱭᱩᱜ ᱠᱟᱱᱟ ᱜᱚᱵᱷᱢᱮᱱᱴ ᱨᱮᱠᱚᱨᱰ, ᱡᱮᱢᱛᱤ ᱦᱟᱞ ᱱᱤᱛᱚᱜ ᱟᱵᱚᱣᱟᱜ ᱦᱩᱭᱩᱜ ᱠᱟᱱᱟ ᱥᱚᱨᱠᱟᱨᱤ ᱠᱷᱟᱛᱟ ᱨᱮ ᱚᱱᱟ ᱡᱚᱢᱤ ᱨᱮᱱᱟᱜ ᱡᱚᱛᱚ ᱨᱮᱠᱚᱨᱰ ᱢᱮᱱᱟᱜᱼᱟ᱾ ᱚᱱᱟᱨᱮ ᱫᱚᱠᱷᱚᱞ ᱱᱳᱴ ᱵᱟᱝ ᱯᱚᱡᱮᱥᱚᱱ ᱱᱳᱴ ᱢᱮᱱᱟᱜᱼᱟ᱾ ᱚᱱᱟ ᱯᱚᱡᱮᱥᱚᱱ ᱱᱳᱴ ᱨᱮ ᱚᱠᱚᱭ ᱫᱚᱠᱷᱚᱞ ᱟᱠᱟᱫᱼᱟ ᱚᱱᱟ ᱡᱟᱭᱜᱟ, ᱚᱱᱟᱨᱮ ᱱᱳᱴ ᱯᱨᱟᱭ ᱛᱟᱦᱮᱱ ᱠᱟᱱᱟ᱾ ᱮᱱᱠᱷᱟᱱ ᱚᱱᱟ ᱡᱚᱢᱤ ᱨᱮᱱᱟᱜ ᱠᱤᱥᱟᱹᱢ ᱱᱤᱛᱚᱜ ᱥᱮᱴᱮᱞᱢᱮᱱᱴ ᱯᱚᱨᱮ ᱡᱩᱫᱤ ᱵᱚᱫᱚᱞ ᱟᱠᱟᱱ ᱨᱮᱦᱚᱸ, ᱡᱩᱫᱤ ᱢᱟᱲᱟᱝ ᱡᱚᱝᱜᱚᱞ ᱜᱮ ᱛᱟᱦᱮᱸ ᱞᱮᱱᱟ, ᱚᱱᱟ ᱠᱟᱴ ᱚᱯᱷ ᱰᱮᱴ ᱢᱤᱫᱴᱟᱝ ᱢᱮᱱᱟᱜᱼᱟ, 25/10/1980, 25th October 1980᱾ ᱚᱱᱟ ᱦᱤᱞᱳᱜ ᱡᱩᱫᱤ ᱚᱱᱟ ᱡᱟᱭᱜᱟ ᱡᱚᱝᱜᱚᱞ ᱢᱮᱱᱛᱮ, ᱢᱟᱱᱮ ᱯᱷᱚᱨᱮᱥᱴ ᱢᱮᱱᱛᱮ ᱨᱮᱠᱚᱨᱰ ᱢᱮᱱᱟᱜᱼᱟ, ᱚᱱᱟ ᱛᱟᱭᱚᱢ ᱚᱱᱟ ᱠᱤᱥᱟᱹᱢ ᱠᱞᱟᱥᱤᱯᱷᱤᱠᱮᱥᱚᱱ ᱪᱮᱧᱡᱽ ᱟᱠᱟᱱ ᱨᱮᱦᱚᱸ, ᱚᱱᱟ ᱫᱚ ᱯᱷᱚᱨᱮᱥᱴ ᱢᱮᱱᱛᱮ ᱴᱨᱤᱴᱚᱜᱼᱟ᱾ ᱛᱚ ᱚᱱᱟ ᱜᱨᱟᱣᱩᱱᱰ ᱨᱮ ᱟᱫᱷᱟᱱ ᱠᱚ ᱢᱮᱱᱟ ᱱᱚᱣᱟ ᱫᱚ ᱯᱷᱚᱨᱮᱥᱴ ᱠᱤᱥᱟᱹᱢ ᱵᱟᱝ ᱠᱟᱱᱟ, ᱱᱤᱛᱚᱜ ᱱᱚᱣᱟ ᱦᱮᱭᱟ, ᱱᱤᱛᱚᱜ ᱠᱚ ᱢᱮᱛᱟᱜ ᱠᱟᱱᱟ ᱡᱟᱦᱟᱸ, ᱚᱱᱟ ᱠᱟᱱᱟ ᱦᱟᱞ᱾ ᱦᱟᱞ ᱢᱟᱱᱮ ᱱᱤᱛᱚᱜ ᱡᱟᱦᱟᱸ ᱨᱮᱠᱚᱨᱰ ᱢᱮᱱᱟᱜ ᱛᱟᱵᱚ ᱥᱮᱴᱮᱞᱢᱮᱱᱴ ᱯᱚᱨᱮ, ᱚᱱᱟ ᱠᱟᱱᱟ ᱦᱟᱞ᱾ ᱛᱚ ᱚᱸᱰᱮ ᱟᱠᱚ ᱮᱴᱠᱮᱴᱚᱬᱮ ᱠᱚ ᱯᱟᱲᱟᱜ ᱠᱟᱱᱟ ᱡᱮ ᱱᱚᱣᱟ ᱢᱟ ᱦᱟᱞ ᱨᱮᱢᱟ ᱨᱮᱠᱚᱨᱰ ᱢᱟ ᱡᱚᱝᱜᱚᱞ ᱵᱟᱹᱱᱩᱜᱼᱟ, ᱪᱮᱫ ᱞᱮᱠᱟ ᱨᱮ ᱟᱞᱮ ᱠᱞᱮᱢᱟ? ᱛᱚ ᱠᱟᱛᱷᱟ ᱫᱚ ᱚᱸᱰᱮ ᱫᱚ ᱵᱟᱝ, ᱩᱱᱠᱩ ᱫᱚ ᱥᱟᱵᱚᱠ ᱢᱟᱱᱮ ᱥᱮᱴᱮᱞᱢᱮᱱᱴ ᱢᱟᱲᱟᱝ ᱨᱮᱱᱟᱜ ᱡᱟᱦᱟᱸ ᱨᱮᱠᱚᱨᱰ 25/10/1980, ᱚᱱᱟ ᱦᱤᱞᱳᱜ ᱡᱩᱫᱤ ᱚᱱᱟ ᱡᱚᱝᱜᱚᱞ ᱢᱮᱱᱛᱮ, ᱚᱱᱟ ᱦᱤᱞᱳᱜ ᱫᱚ ᱥᱮᱴᱮᱞᱢᱮᱱᱴ ᱯᱨᱚᱥᱮᱥ ᱟᱹᱣᱨᱤ ᱠᱚᱢᱯᱞᱤᱴ ᱛᱟᱦᱮᱸᱫ, ᱚᱱᱟ ᱦᱤᱞᱳᱜ ᱡᱩᱫᱤ ᱚᱱᱟ ᱡᱚᱝᱜᱚᱞ ᱢᱮᱱᱛᱮ ᱨᱮᱠᱚᱨᱰ ᱢᱮᱱᱟᱜᱼᱟ, ᱛᱚ ᱚᱱᱟ ᱫᱚ ᱡᱚᱝᱜᱚᱞ ᱢᱮᱱᱛᱮ ᱴᱨᱤᱴᱚᱜᱼᱟ, ᱛᱚ ᱚᱱᱟ ᱠᱚ ᱠᱞᱮᱢ ᱫᱟᱲᱮᱭᱟᱜᱼᱟ᱾ ᱟᱨ ᱛᱟᱨᱯᱚᱨᱮ ᱟᱠᱚ ᱡᱩᱫᱤ ᱚᱱᱟ ᱥᱚᱢᱚᱭ ᱨᱮ ᱨᱮᱵᱷᱮᱱᱤᱭᱩ ᱚᱯᱷᱤᱥᱤᱭᱟᱞ ᱡᱩᱫᱤ ᱟᱠᱚ ᱚᱱᱟ ᱡᱟᱭᱜᱟ ᱪᱮᱛᱟᱱ ᱛᱤᱥ ᱠᱚ ᱡᱚᱨᱤᱢᱟᱱᱟ ᱠᱚ ᱟᱹᱫᱟᱹᱭ ᱟᱠᱟᱫ ᱠᱚᱣᱟ, ᱮᱱᱠᱨᱳᱪᱢᱮᱱᱴ ᱠᱮᱥ ᱠᱚ ᱵᱩᱠ ᱠᱟᱜᱼᱟ, ᱯᱷᱟᱭᱤᱱ ᱠᱚ ᱮᱢ ᱟᱠᱟᱫᱼᱟ, ᱮᱱᱤ ᱱᱳᱴᱤᱥ ᱟᱠᱚ ᱠᱚ ᱧᱟᱢ ᱟᱠᱟᱫᱼᱟ, ᱚᱱᱟ ᱢᱤᱫᱴᱟᱝ ᱯᱨᱩᱯᱷ ᱦᱩᱭ ᱫᱟᱲᱮᱭᱟᱜᱼᱟ᱾ ᱚᱱᱟ ᱥᱟᱶᱛᱮ ᱟᱠᱚ ᱡᱩᱫᱤ ᱯᱷᱚᱨᱮᱥᱴ ᱰᱤᱯᱟᱨᱴᱢᱮᱱᱴ ᱛᱤᱥ ᱦᱚᱸ ᱩᱱᱠᱩ ᱪᱮᱛᱟᱱ ᱨᱮ ᱚᱸᱰᱮ ᱠᱚ ᱪᱟᱥᱮᱜᱼᱟ ᱢᱮᱱᱛᱮ ᱠᱤ ᱠᱚ ᱤᱭᱩᱡᱮᱜᱼᱟ ᱢᱮᱱᱛᱮ ᱛᱤᱥ ᱡᱟᱦᱟᱱᱟᱜ ᱜᱮ ᱯᱨᱚᱥᱤᱰᱤᱝ, ᱡᱟᱦᱟᱱᱟᱜ ᱜᱮ ᱠᱚᱨᱮᱥᱯᱚᱱᱰᱮᱱᱥ, ᱡᱟᱦᱟᱱᱟᱜ ᱜᱮ ᱡᱩᱫᱤ ᱠᱮᱥ ᱮ ᱵᱩᱠ ᱠᱟᱜᱼᱟ, ᱢᱮᱱᱠᱷᱟᱱ ᱚᱱᱟ ᱢᱤᱫᱴᱟᱝ ᱰᱚᱠᱩᱢᱮᱱᱴ ᱠᱟᱱᱟ᱾ ᱚᱱᱟ ᱥᱟᱶᱛᱮ ᱢᱤᱫᱴᱟᱝ ᱮᱞᱰᱟᱨ ᱦᱚᱲ ᱪᱮᱫ ᱦᱚᱸ ᱡᱩᱫᱤ ᱵᱟᱝ ᱧᱟᱢᱟ, ᱢᱮᱱᱠᱷᱟᱱ ᱫᱚ ᱡᱩᱫᱤ ᱪᱮᱫ ᱦᱚᱸ ᱚᱱᱠᱟᱱ ᱯᱨᱩᱯᱷ ᱵᱟᱹᱱᱩᱜ, ᱵᱟᱨᱭᱟ ᱯᱨᱩᱯᱷ ᱢᱟ ᱱᱤᱦᱟᱹᱛ ᱞᱟᱹᱠᱛᱤ ᱠᱟᱱᱟ᱾ ᱢᱮᱱᱠᱷᱟᱱ ᱚᱱᱟ ᱵᱷᱤᱛᱨᱤ ᱨᱮ ᱢᱤᱫᱴᱟᱝ ᱯᱨᱩᱯᱷ ᱫᱚ ᱦᱩᱭ ᱫᱟᱲᱮᱭᱟᱜᱼᱟ, ᱚᱸᱰᱮ ᱢᱤᱫᱴᱟᱝ ᱚᱱᱟ ᱟᱹᱛᱩ ᱨᱤᱱᱤᱡ ᱡᱩᱫᱤ ᱢᱤᱫᱴᱟᱝ ᱮᱞᱰᱟᱨ ᱦᱚᱲ, ᱢᱟᱱᱮ ᱦᱟᱲᱟᱢ ᱦᱚᱲ ᱡᱩᱫᱤ ᱥᱴᱮᱴᱢᱮᱱᱴ ᱮ ᱮᱢᱟ ᱡᱮ ᱱᱚᱣᱟ ᱫᱚ ᱱᱩᱭᱮ ᱫᱚᱠᱷᱚᱞ ᱟᱠᱟᱫᱼᱟ, ᱟᱹᱰᱤ ᱥᱮᱫᱟᱭ ᱠᱷᱚᱱ ᱠᱚ ᱫᱚᱠᱷᱚᱞ ᱟᱹᱜᱩᱭᱮᱫᱼᱟ, ᱟᱨ ᱱᱚᱣᱟ ᱫᱚ ᱵᱤᱨ ᱵᱩᱨᱩ ᱛᱟᱦᱮᱸ ᱞᱮᱱᱟ ᱯᱟᱹᱦᱤᱞ, ᱚᱱᱟ ᱢᱤᱫᱴᱟᱝ ᱥᱴᱮᱴᱢᱮᱱᱴ ᱟᱡ ᱡᱩᱫᱤ ᱨᱤᱴᱮᱱ, ᱚᱱᱟ ᱟᱡᱟᱜ ᱥᱴᱮᱴᱢᱮᱱᱴ ᱡᱩᱫᱤ ᱨᱮᱠᱚᱨᱰᱤᱝ ᱠᱟᱛᱮ ᱡᱩᱫᱤ ᱚᱱᱟ ᱢᱤᱫᱴᱟᱝ ᱰᱚᱠᱩᱢᱮᱱᱴ ᱥᱮ ᱟᱴᱟᱪ ᱞᱮᱱᱠᱷᱟᱱ ᱚᱱᱟ ᱢᱤᱫᱴᱟᱝ ᱯᱨᱩᱯᱷ ᱦᱩᱭ ᱫᱟᱲᱮᱭᱟᱜᱼᱟ᱾ ᱟᱨ ᱥᱟᱫᱷᱟᱨᱚᱱᱛᱚ ᱱᱚᱣᱟ ID proof ᱢᱟ ᱡᱚᱛᱚ ᱦᱚᱲᱟᱜ ᱜᱮ ᱢᱮᱱᱟᱜᱼᱟ, ᱚᱱᱟ ᱢᱟ ᱠᱚ ᱮᱢ ᱫᱟᱲᱮᱭᱟᱜᱼᱟ᱾ ᱱᱚᱣᱟ ᱦᱩᱭᱩᱜ ᱠᱟᱱᱟ ᱩᱱᱤ ᱯᱷᱚᱨᱮᱥᱴ ᱨᱟᱭᱤᱴ ᱠᱞᱮᱢ ᱨᱮᱱᱟᱜ ᱤᱭᱟᱹ ᱯᱨᱚᱥᱮᱥ᱾ ᱟᱨ ᱢᱤᱫᱴᱟᱝ ᱡᱤᱱᱤᱥ ᱦᱩᱭᱩᱜ ᱠᱟᱱᱟ, ᱟᱠᱚ ᱚᱱᱟ ᱡᱟᱭᱜᱟ ᱵᱟᱠᱚ, ᱢᱟᱱᱮ ᱠᱷᱟᱛᱟ ᱱᱚᱢᱵᱚᱨ, ᱯᱞᱚᱴ ᱱᱚᱢᱵᱚᱨ ᱮᱢᱟᱱ ᱠᱚ ᱵᱟᱠᱚ ᱵᱟᱲᱟᱭ ᱫᱟᱲᱮᱭᱟᱜ ᱠᱷᱟᱹᱛᱤᱨ ᱛᱮ ᱟᱠᱚ ᱴᱷᱤᱠ ᱥᱮ ᱵᱟᱠᱚ ᱠᱞᱮᱢ ᱫᱟᱲᱮᱭᱟᱜ ᱠᱟᱱᱟ᱾ ᱟᱨ ᱚᱱᱟ ᱥᱟᱶᱛᱮ ᱡᱟᱦᱟᱸ ᱡᱟᱭᱜᱟ ᱡᱚᱝᱜᱚᱞ ᱠᱤᱥᱤᱢ ᱵᱟᱝ ᱠᱟᱱᱟ, ᱚᱱᱟ ᱦᱚᱸᱠᱚ ᱜᱟᱹᱞᱛᱤ ᱛᱮᱠᱚ ᱠᱞᱮᱢᱮᱜᱼᱟ, ᱚᱱᱟ ᱠᱷᱟᱹᱛᱤᱨ ᱛᱮ ᱟᱠᱚᱣᱟᱜ ᱚᱱᱟ ᱠᱞᱮᱢ ᱠᱚᱫᱚ ᱨᱤᱡᱮᱠᱴᱚᱜ ᱠᱟᱱᱟ᱾ ᱚᱱᱟ ᱠᱷᱟᱹᱛᱤᱨ ᱩᱱᱠᱩ ᱠᱞᱮᱢᱮᱱᱴ ᱡᱟᱦᱟᱸ ᱢᱮᱱᱟᱜ ᱠᱚᱣᱟ, ᱡᱟᱦᱟᱸᱭ ᱠᱚ ᱫᱚᱠᱷᱚᱞ ᱟᱠᱟᱫ ᱡᱟᱭᱜᱟ, ᱩᱱᱠᱩ ᱪᱮᱛᱟᱱ ᱨᱮ ᱟᱣᱟᱨᱱᱮᱥ ᱡᱮᱱᱟᱨᱮᱥᱚᱱ ᱟᱹᱰᱤᱜᱟᱱ ᱞᱟᱹᱠᱛᱤ ᱠᱟᱱᱟ᱾ ᱟᱨ ᱚᱱᱟ ᱟᱣᱟᱨᱱᱮᱥ ᱡᱮᱱᱟᱨᱮᱥᱚᱱ ᱫᱚ ᱢᱟᱲᱟᱝ ᱢᱟᱲᱟᱝ ᱛᱤᱱ ᱡᱚᱠᱷᱚᱱ ᱱᱚᱣᱟ ᱮᱠᱴ ᱤᱢᱯᱞᱤᱢᱮᱱᱴ ᱮᱱᱟ, ᱩᱱ ᱡᱚᱠᱷᱚᱱ ᱫᱚ ᱥᱚᱨᱠᱟᱨ ᱟᱡ ᱥᱴᱮᱯ ᱦᱟᱛᱟᱣ ᱞᱮᱫ ᱛᱟᱦᱮᱸᱫ ᱜᱮ, ᱠᱤᱪᱷᱩ ᱜᱟᱱ ᱦᱚᱲᱮ ᱟᱣᱟᱨ ᱨᱟᱠᱟᱵ ᱠᱚᱣᱟ, ᱴᱨᱮᱱᱤᱝ ᱦᱩᱭ ᱠᱟᱱᱟ᱾ ᱮᱱᱠᱷᱟᱱ ᱱᱤᱛᱚᱜ ᱦᱚᱸ ᱚᱱᱟ ᱫᱚ ᱮᱰᱤᱠᱩᱭᱮᱴ ᱫᱚ ᱵᱟᱝ ᱠᱟᱱᱟ, ᱱᱤᱛᱚᱜ ᱦᱚᱸ ᱟᱹᱰᱤ ᱜᱟᱱ ᱦᱚᱲ ᱚᱱᱟ ᱵᱩᱡᱷᱟᱹᱣ ᱵᱟᱠᱚ ᱵᱩᱡᱷᱟᱹᱣ ᱟᱠᱟᱫᱟ᱾ ᱟᱨ ᱢᱤᱫᱴᱮᱱ ᱪᱮᱫ ᱜᱟᱹᱞᱛᱤ ᱦᱩᱭᱩᱜ ᱠᱟᱱᱟ, ᱩᱱᱠᱩ ᱠᱚ ᱵᱷᱟᱹᱵᱤᱭᱮᱫᱼᱟ ᱱᱚᱣᱟ ᱡᱮᱢᱚᱱ ᱫᱚᱨᱠᱷᱟᱥᱛᱚ ᱵᱚᱱ ᱵᱮᱱᱟᱣᱟ, ᱚᱠᱟ ᱞᱮᱠᱟ ᱵᱚᱱ ᱵᱮᱱᱟᱣᱟ, ᱚᱱᱟ ᱞᱟᱹᱜᱤᱫ ᱦᱚᱸ ᱵᱮᱵᱚᱥᱛᱷᱟ ᱢᱮᱱᱟᱜᱼᱟ ᱟᱹᱭᱤᱱ ᱨᱮ, ᱡᱮ ᱥᱚᱨᱠᱟᱨ ᱜᱮ ᱢᱟᱱᱮ ᱟᱠᱚᱭ ᱦᱮᱞᱯ ᱠᱚᱣᱟ, ᱚᱨᱛᱷᱟᱛ ᱯᱷᱚᱨᱮᱥᱴ ᱨᱟᱭᱤᱴ ᱥᱮᱞ ᱯᱨᱚᱛᱮᱠ ᱛᱚᱦᱥᱤᱞ ᱚᱯᱷᱤᱥ ᱨᱮ ᱢᱮᱱᱟᱜᱼᱟ, ᱯᱨᱚᱛᱮᱠ ᱥᱚᱵ ᱰᱤᱵᱷᱤᱡᱚᱱᱟᱞ ᱚᱯᱷᱤᱥ ᱨᱮ ᱢᱮᱱᱟᱜᱼᱟ, ᱯᱨᱚᱛᱮᱠ ᱰᱤᱥᱴᱨᱤᱠᱴ ᱱᱳᱰᱟᱞ ᱚᱯᱷᱤᱥ ᱨᱮ ᱢᱮᱱᱟᱜᱼᱟ, ITD office ᱦᱩᱭ ᱠᱚᱜᱼᱟ ᱠᱤᱝᱵᱟ DW office ᱦᱩᱭ ᱠᱚᱜᱼᱟ, ᱚᱱᱟ ᱡᱟᱭᱜᱟ ᱨᱮ ᱢᱤᱫᱴᱮᱱ ᱰᱤᱥᱴᱨᱤᱠᱴ ᱞᱮᱵᱮᱞ ᱚᱯᱷᱤᱥ ᱢᱮᱱᱟᱜᱼᱟ᱾ ᱩᱱᱠᱩ ᱦᱚᱲ ᱚᱱᱟ ᱞᱮᱵᱮᱞ ᱚᱱᱩᱥᱟᱨᱮ, ᱟᱠᱚᱣᱟᱜ ᱞᱮᱵᱮᱞ ᱚᱱᱩᱥᱟᱨᱮ ᱟᱠᱚ ᱩᱱᱠᱩ ᱦᱚᱲ ᱠᱚ ᱥᱟᱦᱟᱡᱽᱡᱚ ᱠᱚᱣᱟ᱾ ᱡᱟᱦᱟᱸᱭ ᱦᱚᱲ ᱞᱳᱭᱟᱨ ᱞᱮᱵᱮᱞ ᱯᱷᱚᱨᱮᱥᱴ ᱨᱟᱭᱤᱴ ᱥᱮᱞ ᱦᱩᱭᱩᱜ ᱠᱟᱱᱟ ᱛᱚᱦᱥᱤᱞ ᱚᱯᱷᱤᱥ᱾ ᱛᱚ ᱚᱱᱟ ᱛᱚᱦᱥᱤᱞ ᱚᱯᱷᱤᱥ ᱨᱮ ᱡᱟᱦᱟᱸ ᱢᱤᱫ ᱦᱚᱲ ᱵᱟᱨ ᱦᱚᱲ ᱥᱚᱨᱠᱟᱨ ᱰᱤᱯᱞᱚᱭ ᱨᱮᱱᱟᱜ ᱠᱟᱛᱷᱟ, ᱩᱱᱠᱩ ᱚᱱᱟ ᱜᱨᱟᱥᱨᱩᱴ ᱞᱮᱵᱮᱞ ᱨᱮ ᱪᱟᱞᱟᱣ ᱠᱟᱛᱮ, ᱢᱟᱱᱮ ᱵᱷᱤᱞᱮᱡᱽ ᱞᱮᱵᱮᱞ, ᱢᱟᱱᱮ ᱜᱨᱟᱢ ᱥᱚᱵᱷᱟ ᱞᱮᱵᱮᱞ ᱠᱤᱝᱵᱟ ᱯᱷᱚᱨᱮᱥᱴ ᱨᱟᱭᱤᱴ ᱠᱚᱢᱤᱴᱤ ᱞᱮᱵᱮᱞ ᱥᱮᱱ ᱠᱟᱛᱮ ᱩᱱᱠᱩ ᱚᱱᱟ ᱞᱮᱵᱮᱞ ᱨᱮᱱᱟᱜ ᱡᱟᱦᱟᱸ ᱡᱟᱦᱟᱸ ᱰᱚᱠᱩᱢᱮᱱᱴᱮᱥᱚᱱ ᱞᱟᱹᱠᱛᱤ ᱠᱟᱱᱟ, ᱨᱤᱠᱣᱟᱭᱟᱨᱰ ᱰᱚᱠᱩᱢᱮᱱᱴᱮᱥᱚᱱ, ᱩᱱᱠᱩ ᱚᱸᱰᱮ ᱠᱚ ᱯᱷᱮᱥᱤᱞᱤᱴᱮᱴ ᱠᱚᱣᱟ ᱠᱚ, ᱚᱱᱟ ᱟᱠᱚ ᱠᱚ ᱵᱩᱡᱷᱟᱹᱣ ᱟᱠᱚᱣᱟ ᱠᱚ᱾ ᱟᱨ ᱚᱱᱟ ᱟᱠ ᱵᱩᱡᱷᱟᱹᱣ ᱠᱟᱛᱮ ᱡᱟᱦᱟᱸ ᱡᱮ ᱰᱚᱠᱩᱢᱮᱱᱴᱮᱥᱚᱱ ᱞᱟᱹᱠᱛᱤ ᱠᱟᱱᱟ, ᱩᱱᱠᱩ ᱠᱚ ᱜᱟᱭᱤᱰ ᱠᱚᱣᱟ ᱠᱚ᱾ ᱟᱨ ᱚᱱᱟ ᱚᱱᱩᱥᱟᱨ ᱛᱮ ᱟᱠᱚ ᱡᱮ ᱚᱸᱰᱮ ᱡᱟᱦᱟᱸ ᱯᱷᱚᱨᱮᱥᱴ ᱨᱟᱭᱤᱴ ᱨᱮᱱᱟᱜ ᱡᱮ ᱠᱮᱥ ᱨᱮᱠᱚᱨᱰ ᱵᱮᱱᱟᱣᱟ, ᱚᱱᱟ ᱦᱚᱸ ᱚᱱᱟ ᱚᱱᱩᱥᱟᱨ ᱛᱮ ᱠᱚ ᱵᱮᱱᱟᱣ ᱟᱠᱚᱣᱟ ᱠᱚ, ᱢᱟᱱᱮ ᱱᱚᱣᱟ, ᱢᱟᱱᱮ ᱥᱟᱢᱯᱩᱞ ᱵᱮᱱᱟᱣ ᱠᱟᱛᱮ ᱠᱚ ᱮᱢ ᱫᱟᱲᱮᱭᱟᱠᱚᱣᱟ ᱠᱚ᱾ ᱚᱱᱟ ᱥᱟᱶᱛᱮ ᱜᱨᱟᱢ ᱥᱚᱵᱷᱟ ᱪᱮᱫ ᱞᱮᱠᱟᱨᱮ ᱠᱚᱱᱵᱷᱮᱱᱚᱜᱼᱟ, ᱚᱱᱟ ᱦᱚᱸ ᱟᱠᱚ ᱠᱚ ᱥᱴᱮᱯ ᱠᱚ ᱦᱟᱛᱟᱣ ᱫᱟᱲᱮᱭᱟᱜᱼᱟ ᱜᱚᱵᱷᱚᱨᱱᱢᱮᱱᱴ ᱤᱱᱤᱥᱤᱭᱮᱴᱤᱵᱷ ᱛᱮᱜᱮ᱾ ᱟᱨ ᱚᱱᱟ ᱥᱟᱶᱛᱮ ᱜᱨᱟᱢ ᱥᱚᱵᱷᱟ ᱨᱮᱱᱟᱜ ᱡᱮ ᱠᱚᱨᱮᱥᱯᱚᱱᱰᱮᱱᱥ ᱦᱩᱭᱩᱜᱼᱟ, ᱨᱮᱡᱩᱞᱮᱥᱚᱱ ᱡᱟᱦᱟᱸ ᱯᱟᱥᱚᱜᱼᱟ, ᱚᱱᱟ ᱥᱟᱶᱛᱮ ᱚᱱᱟ ᱠᱞᱮᱢ ᱠᱚ ᱥᱠᱨᱩᱴᱤᱱᱤ ᱪᱮᱫ ᱞᱮᱠᱟ ᱦᱩᱭᱩᱜᱼᱟ, ᱚᱱᱟ ᱠᱞᱮᱢ ᱥᱠᱨᱩᱴᱤᱱᱤ ᱢᱟᱲᱟᱝ ᱨᱮ ᱟᱨ ᱜᱨᱟᱢ ᱥᱚᱵᱷᱟ ᱨᱮ ᱟᱯᱨᱩᱵᱷ ᱢᱟᱲᱟᱝ ᱨᱮ ᱩᱱᱠᱩᱣᱟᱜ ᱢᱤᱫᱴᱮᱱ ᱡᱚᱭᱮᱱᱴ ᱤᱱᱠᱩᱣᱟᱨᱤ ᱦᱩᱭᱩᱜᱼᱟ᱾ ᱚᱱᱟ ᱦᱩᱭᱩᱜ ᱠᱟᱱᱟ ᱯᱷᱚᱨᱮᱥᱴ ᱰᱤᱯᱟᱨᱴᱢᱮᱱᱴ ᱚᱯᱷᱤᱥᱤᱭᱟᱞ ᱟᱨ ᱢᱤᱫᱴᱮᱱ ᱦᱩᱭᱩᱜ ᱠᱟᱱᱟ ᱨᱮᱵᱷᱮᱱᱤᱭᱩ ᱰᱤᱯᱟᱨᱴᱢᱮᱱᱴ ᱚᱯᱷᱤᱥᱤᱭᱟᱞ᱾ ᱱᱩᱠᱩ ᱢᱮᱥᱟ ᱠᱟᱛᱮ ᱚᱱᱟ ᱠᱚ ᱥᱠᱨᱩᱴᱤᱱᱤ ᱠᱟᱛᱮ ᱠᱚ ᱮᱢᱟ, ᱚᱱᱟ ᱦᱚᱸ ᱯᱷᱮᱥᱤᱞᱤᱴᱮᱥᱚᱱ ᱦᱚᱸ ᱜᱚᱵᱷᱚᱨᱱᱢᱮᱱᱴ ᱟᱜ᱾ ᱛᱚ ᱮᱸᱰᱮᱱᱟᱝ ᱜᱮ ᱩᱱᱠᱩ ᱦᱚᱲ ᱫᱚ ᱚᱱᱟ ᱨᱟᱭᱤᱴ ᱫᱚᱠᱚ ᱧᱟᱢ ᱫᱟᱲᱮᱭᱟᱜᱼᱟ᱾ ᱪᱮᱫᱟᱜ ᱥᱮ ᱡᱩᱫᱤ ᱱᱩᱠᱩ ᱱᱤᱱᱟᱹᱝ ᱱᱚᱣᱟ ᱡᱟᱭᱜᱟ ᱨᱮ ᱱᱩᱠᱩ ᱦᱚᱲ ᱵᱟᱝ ᱦᱮᱞᱯᱚᱜᱼᱟ, ᱛᱚ ᱱᱩᱠᱩ ᱫᱚ ᱠᱷᱟᱹᱞᱤ ᱱᱚᱣᱟ ᱟᱠᱴ ᱨᱮ ᱯᱨᱚᱵᱷᱤᱡᱚᱱ ᱛᱮᱫ ᱛᱟᱦᱮᱱᱟ, ᱠᱤᱱᱛᱩ ᱚᱱᱟ ᱵᱮᱱᱤᱯᱷᱤᱴ ᱫᱚ ᱩᱱᱠᱩ ᱫᱚ ᱧᱟᱢ ᱫᱚ ᱟᱹᱰᱤ ᱮᱴᱠᱮᱴᱚᱬᱮ ᱜᱮᱭᱟ᱾ ᱪᱮᱫᱟᱜ ᱥᱮ ᱡᱟᱦᱟᱸ ᱦᱚᱲ ᱞᱟᱹᱜᱤᱫ ᱱᱚᱣᱟ ᱠᱟᱹᱢᱤ ᱦᱩᱭᱩᱜ ᱠᱟᱱᱟ, ᱩᱱᱠᱩᱣᱟᱜ ᱟᱣᱟᱨᱱᱮᱥ ᱞᱮᱵᱮᱞ ᱡᱚᱛᱚ ᱦᱚᱲ ᱜᱮ ᱵᱟᱲᱟᱭᱟᱵᱚᱱ ᱠᱚᱢ ᱜᱮᱭᱟ ᱛᱟᱵᱚ, ᱟᱨ ᱚᱱᱟ ᱥᱟᱶᱛᱮ ᱩᱱᱠᱩᱣᱟᱜ ᱚᱱᱟ ᱨᱟᱭᱤᱴ ᱟᱠᱚ ᱱᱤᱡᱮ ᱤᱫᱤ ᱞᱟᱹᱜᱤᱫ ᱛᱮ ᱱᱤᱡᱮ ᱢᱟᱱᱮ ᱪᱷᱩᱴᱟᱹᱣ ᱠᱟᱛᱮ ᱚᱱᱟ ᱦᱚᱸ ᱟᱸᱴ ᱜᱮᱭᱟ᱾ ᱟᱨ ᱢᱤᱫᱴᱟᱝ ᱥᱚᱢᱚᱥᱥᱟ ᱦᱩᱭᱩᱜ ᱠᱟᱱᱟ, ᱚᱱᱟ ᱡᱮ ᱱᱚᱣᱟ ᱨᱮᱱᱟᱜ ᱢᱩᱠᱷᱭᱚ ᱵᱷᱩᱢᱤᱠᱟ ᱫᱚ ᱚᱠᱚᱭ ᱠᱚ ᱦᱟᱛᱟᱣ ᱨᱮᱱᱟᱜ ᱠᱟᱛᱷᱟ ᱱᱤᱭᱟᱹ ᱜᱨᱟᱢ ᱥᱚᱵᱷᱟ ᱠᱷᱚᱱ ᱞᱟᱛᱟᱨ ᱞᱮᱵᱮᱞ ᱨᱮᱫᱚ, ᱩᱱᱠᱩ ᱦᱩᱭᱩᱜ ᱠᱟᱱᱟ ᱠᱚ ᱟᱵᱚᱨᱮᱱ ᱨᱤᱯᱨᱮᱡᱮᱱᱴᱮᱴᱤᱵᱷ ᱵᱟᱝ ᱯᱚᱧᱪᱟᱭᱮᱛ ᱨᱟᱡᱽ ᱵᱮᱵᱚᱥᱛᱷᱟ ᱨᱮᱱ ᱡᱟᱦᱟᱸ ᱚᱯᱷᱤᱥ ᱵᱤᱭᱟᱨᱟᱨᱥ ᱢᱮᱱᱟᱜ ᱠᱚᱣᱟ, ᱩᱱᱠᱩ ᱡᱟᱦᱟᱸ ᱯᱷᱟᱝᱥᱚᱱᱟᱨᱤᱡᱽ ᱢᱮᱱᱟᱜ ᱠᱚᱣᱟ, ᱱᱩᱠᱩ ᱱᱚᱣᱟ ᱨᱮ ᱮᱠᱴᱤᱵᱷ ᱯᱟᱨᱴᱤᱥᱤᱯᱮᱥᱚᱱ ᱠᱚ ᱦᱟᱛᱟᱣ ᱨᱮᱱᱟᱜ ᱠᱟᱛᱷᱟ᱾ ᱪᱮᱫᱟᱜ ᱥᱮ ᱱᱩᱠᱩ ᱠᱚᱣᱟᱜ ᱢᱩᱠᱷᱭᱚ ᱵᱷᱩᱢᱤᱠᱟ ᱦᱩᱭᱩᱜ ᱠᱟᱱᱟ ᱡᱮ ᱟᱠᱚ ᱜᱨᱟᱢ ᱥᱚᱵᱷᱟ ᱟᱠᱚ ᱠᱚᱱᱵᱷᱮᱱᱤᱭᱟ, ᱯᱷᱚᱨᱮᱥᱴ ᱨᱟᱭᱤᱴ ᱠᱚ ᱟᱠᱚ ᱠᱚ ᱢᱟᱱᱮ ᱠᱚ ᱟᱹᱛᱩ ᱨᱮᱠᱚ ᱵᱮᱱᱟᱣᱮᱫᱼᱟ ᱠᱚ᱾ ᱢᱮᱱᱠᱷᱟᱱ ᱤᱱᱟᱹ ᱞᱮᱵᱮᱞ ᱨᱮ ᱱᱚᱣᱟ ᱢᱤᱫᱴᱟᱝ ᱢᱳᱵᱤᱞᱟᱭᱡᱮᱥᱚᱱ ᱡᱩᱫᱤ ᱴᱷᱤᱠ ᱥᱮ ᱵᱟᱝ ᱦᱩᱭᱩᱜᱼᱟ, ᱛᱚ ᱦᱚᱲ ᱢᱟ ᱟᱣᱟᱨ ᱵᱟᱠᱚ ᱟᱣᱟᱨᱚᱜᱼᱟ, ᱟᱨ ᱚᱱᱟ ᱦᱚᱸ ᱠᱞᱮᱢ ᱵᱟᱝ ᱪᱟᱞᱟᱜᱼᱟ᱾ ᱠᱞᱮᱢ ᱫᱚ ᱥᱟᱱᱟᱢ ᱠᱷᱚᱱ ᱵᱟᱲᱟᱭ ᱜᱚᱵᱷᱢᱮᱱᱴ ᱥᱠᱤᱢ ᱫᱚ ᱦᱩᱭᱩᱜ ᱠᱟᱱᱟ, ᱜᱚᱵᱷᱢᱮᱱᱴ ᱢᱤᱫᱴᱟᱝ ᱟᱭᱤᱱᱮ ᱵᱮᱱᱟᱣᱟ, ᱚᱱᱟ ᱨᱮᱱᱟᱜ ᱫᱚ ᱯᱷᱟᱭᱫᱟ ᱤᱫᱤ ᱞᱟᱹᱜᱤᱫ ᱫᱟᱭᱤᱛᱛᱚ ᱫᱚ ᱟᱵᱚᱣᱟᱜ ᱠᱟᱱᱟ᱾ ᱟᱨ ᱟᱵᱚᱣᱟᱜ ᱚᱥᱩᱵᱤᱫᱷᱟ ᱦᱩᱭᱩᱜ ᱠᱟᱱᱟ ᱡᱮ ᱟᱵᱚᱨᱮᱱ ᱦᱚᱲᱟᱜ ᱟᱣᱟᱨᱱᱮᱥ ᱞᱮᱵᱮᱞ ᱟᱨ ᱱᱚᱣᱟ ᱫᱚ ᱯᱨᱚᱥᱮᱥ, ᱢᱟᱱᱮ ᱨᱮ ᱦᱤᱡᱩᱜ ᱟᱨ ᱱᱚᱣᱟ ᱡᱚ ᱨᱤᱠᱣᱟᱨᱢᱮᱱᱴ ᱯᱷᱩᱞᱯᱷᱤᱞ ᱞᱟᱹᱜᱤᱫ, ᱚᱱᱟ ᱦᱩᱭᱩᱜ ᱠᱟᱱᱟ ᱡᱚᱛᱚ ᱠᱷᱚᱱ ᱮᱴᱠᱮᱴᱚᱬᱮ ᱠᱟᱛᱷᱟ᱾ ᱟᱨ ᱟᱵᱚᱣᱟᱜ ᱡᱚ ᱜᱨᱟᱢ ᱯᱚᱧᱪᱟᱭᱮᱛ ᱨᱮ ᱱᱚᱣᱟ ᱨᱮᱱᱟᱜ ᱟᱞᱳᱪᱚᱱᱟ ᱠᱟᱹᱴᱤᱡ ᱢᱟᱱᱮ ᱵᱟᱝ ᱦᱩᱭᱩᱜ ᱠᱟᱱᱟ᱾ ᱡᱩᱫᱤ ᱦᱩᱭᱩᱜ ᱠᱟᱱ ᱨᱮᱦᱚᱸ, ᱡᱮ ᱚᱱᱟ ᱠᱞᱮᱢ ᱱᱤᱛ ᱫᱷᱟᱹᱨᱤᱡ ᱛᱮ ᱯᱮᱱᱰᱤᱝ ᱠᱟᱱᱟ᱾ ᱚᱱᱟ ᱪᱮᱫ ᱞᱮᱠᱟᱨᱮ ᱯᱮᱱᱰᱤᱝ ᱠᱟᱱᱟ? ᱡᱩᱫᱤ ᱟᱵᱚᱣᱟᱜ ᱚᱫᱷᱤᱠᱟᱨ ᱟᱵᱚ ᱛᱮ ᱵᱟᱵᱚᱱ ᱦᱟᱥᱚᱞᱟ, ᱛᱚ ᱟᱵᱚ ᱥᱤᱰᱩᱞ ᱮᱨᱤᱭᱟ ᱨᱮ ᱦᱩᱭᱩᱜ ᱠᱟᱱᱟ ᱠᱚ ᱯᱮᱥᱟ ᱟᱠᱴ ᱚᱱᱩᱥᱟᱨᱮ ᱡᱚᱛᱚ ᱯᱚᱧᱪᱟᱭᱮᱛ ᱯᱷᱟᱝᱥᱚᱱᱟᱨᱤᱡ, ᱮᱢᱯᱤ, ᱥᱚᱨᱯᱚᱧᱪ, ᱱᱩᱠᱩ ᱠᱚ ᱦᱩᱭᱩᱜ ᱠᱟᱱᱟ ᱠᱚ ᱟᱵᱚᱨᱮᱱ ᱦᱚᱲ ᱜᱮ᱾ ᱛᱚ ᱱᱩᱠᱩ ᱱᱚᱣᱟ ᱠᱷᱟᱹᱛᱤᱨ ᱱᱚᱰᱮ ᱫᱚ ᱱᱩᱠᱩ ᱜᱮᱠᱚ ᱥᱚᱨᱯᱚᱧᱪ ᱟᱠᱟᱫ ᱠᱚᱣᱟ, ᱱᱩᱠᱩ ᱜᱮᱠᱚ ᱢᱟᱱᱮ ᱚᱯᱷᱤᱥ ᱵᱤᱭᱟᱨᱟᱨ ᱠᱟᱱᱟ ᱠᱚ ᱟᱨ ᱯᱷᱟᱝᱥᱚᱱᱟᱨᱤ ᱠᱟᱱᱟ ᱠᱚ᱾ ᱱᱚᱣᱟ ᱠᱷᱟᱹᱛᱤᱨ ᱡᱮ ᱱᱩᱠᱩ ᱱᱚᱜᱼᱚ ᱱᱚᱣᱟ ᱠᱚ ᱠᱞᱮᱢ ᱡᱮ ᱟᱹᱫᱤᱵᱟᱹᱥᱤ ᱥᱯᱮᱥᱤᱯᱷᱤᱠ ᱡᱮ ᱨᱟᱭᱤᱴᱥ ᱢᱮᱱᱟᱜᱼᱟ ᱟᱨ ᱠᱞᱮᱢ ᱢᱮᱱᱟᱜᱼᱟ, ᱟᱨ ᱱᱚᱣᱟ ᱯᱨᱚᱥᱮᱥ ᱫᱚ ᱯᱚᱧᱪᱟᱭᱮᱛ ᱨᱟᱡᱽ ᱨᱮᱱᱟᱜ ᱵᱮᱵᱚᱥᱛᱷᱟ ᱢᱟᱫᱽᱫᱷᱚᱢ ᱛᱮ ᱱᱚᱣᱟ ᱯᱟᱨᱚᱢᱚᱜᱼᱟ, ᱱᱚᱣᱟ ᱠᱚ ᱱᱚᱰᱮ ᱴᱷᱤᱠ ᱥᱮᱱ ᱵᱟᱠᱚ ᱯᱟᱨᱚᱢ ᱨᱮᱱᱟᱜ ᱠᱟᱛᱷᱟ᱾ ᱡᱩᱫᱤ ᱱᱩᱠᱩ ᱠᱚ ᱱᱚᱣᱟ ᱠᱚ ᱵᱟᱠᱚ ᱢᱮᱫ ᱞᱩᱛᱩᱨᱟᱜᱼᱟ, ᱛᱚ ᱱᱚᱣᱟ ᱚᱫᱷᱤᱠᱟᱨ ᱫᱚ ᱟᱹᱰᱤᱜᱟᱱ ᱦᱚᱲ ᱧᱟᱢ ᱞᱟᱹᱜᱤᱫ ᱟᱹᱰᱤ ᱫᱤᱱ ᱞᱟᱜᱟᱜᱼᱟ᱾ ᱟᱨ ᱵᱟᱝᱠᱷᱟᱱ ᱦᱚᱭᱛᱚ ᱥᱚᱨᱠᱟᱨ ᱛᱤᱱ ᱡᱚᱦᱚᱜ ᱮ ᱟᱡ ᱮ ᱪᱤᱱᱛᱟᱹᱭᱟ, ᱦᱚᱭᱛᱚ ᱱᱚᱣᱟ ᱟᱠᱴ ᱨᱮ ᱦᱚᱭᱛᱚ ᱵᱚᱫᱚᱞᱟᱭ, ᱮᱢᱮᱱᱰᱟᱭ, ᱦᱚᱭᱛᱚ ᱢᱟᱱᱮ ᱨᱤᱯᱤᱞ ᱫᱟᱲᱮᱭᱟᱜᱼᱟᱭ, ᱵᱤᱫᱽᱨᱳᱦ ᱫᱟᱲᱮᱭᱟᱜᱼᱟᱭ᱾ ᱜᱚᱵᱷᱢᱮᱱᱴ ᱛᱤᱱ ᱡᱚᱦᱚᱜ ᱪᱮᱧᱡᱚᱜᱼᱟ, ᱚᱱᱟ ᱥᱚᱢᱚᱭ ᱨᱮ ᱟᱠᱚᱣᱟᱜ ᱡᱚ ᱛᱟᱦᱮᱱ ᱠᱟᱱᱟ ᱵᱷᱤᱡᱚᱱ, ᱚᱱᱟ ᱚᱱᱩᱥᱟᱨ ᱛᱮ ᱱᱚᱣᱟ ᱦᱚᱭᱛᱚ ᱢᱚᱰᱤᱯᱷᱟᱭ ᱪᱮᱫ ᱞᱮᱠᱟ, ᱚᱱᱟ ᱫᱚ ᱵᱟᱝ ᱦᱩᱭᱩᱜ ᱠᱟᱱᱟ᱾ ᱛᱚ ᱱᱤᱛ ᱦᱟᱹᱨᱤᱡ ᱱᱚᱣᱟ ᱡᱮᱦᱮᱛᱩ ᱮᱠᱴᱤᱵᱷ ᱜᱮ ᱢᱮᱱᱟᱜᱼᱟ, ᱤᱱ ᱯᱷᱳᱨᱥ ᱜᱮ ᱢᱮᱱᱟᱜᱼᱟ, ᱱᱚᱣᱟ ᱨᱮᱱᱟᱜ ᱵᱮᱵᱚᱥᱛᱷᱟ ᱱᱤᱛᱚᱜ ᱦᱚᱸ ᱞᱟᱹᱜᱤᱫ ᱢᱮᱱᱟᱜᱼᱟ᱾ ᱟᱨ ᱱᱤᱛᱚᱜ ᱦᱚᱸ ᱜᱚᱵᱷᱢᱮᱱᱴ ᱮ ᱪᱟᱦᱟᱣᱮᱫᱼᱟ ᱥᱟᱪᱩᱨᱮᱥᱚᱱ ᱵᱮᱥᱤᱥ ᱨᱮ, ᱢᱟᱱᱮ ᱡᱚᱛᱚ ᱦᱚᱲ ᱡᱮᱢᱛᱤ ᱟᱠᱚᱣᱟᱜ ᱤᱭᱟᱹ ᱠᱚ ᱧᱟᱢ ᱢᱟ, ᱯᱷᱚᱨᱮᱥᱴ ᱨᱟᱭᱤᱴ ᱨᱮ ᱟᱠᱚᱣᱟᱜ ᱡᱚ ᱚᱫᱷᱤᱠᱟᱨ ᱡᱟᱦᱟᱸ ᱢᱮᱱᱟᱜᱼᱟ, ᱚᱱᱟ ᱠᱚ ᱧᱟᱢ ᱢᱟ᱾ ᱚᱱᱟ ᱦᱤᱥᱟᱹᱵ ᱛᱮ ᱜᱚᱵᱷᱢᱮᱱᱴ ᱠᱚᱨᱮ ᱱᱤᱛᱚᱜ ᱦᱚᱸ ᱥᱚᱡᱟᱜᱽ ᱢᱮᱱᱟᱭᱟ ᱟᱨ ᱠᱳᱥᱤᱥ ᱢᱮᱱᱟᱭᱟ᱾ ᱟᱨ ᱱᱤᱛᱚᱜ ᱦᱚᱸ ᱯᱮᱱᱰᱤᱝ ᱠᱮᱥᱮᱥ ᱡᱟᱦᱟᱸ ᱢᱮᱱᱟᱜᱼᱟ, ᱚᱱᱟ ᱠᱞᱤᱭᱟᱨ ᱞᱟᱹᱜᱤᱫ ᱪᱷᱩᱴᱟᱹᱣ ᱠᱟᱱᱟ᱾ ᱟᱨ ᱚᱱᱟ ᱥᱟᱶᱛᱮ ᱯᱷᱨᱮᱥ ᱠᱮᱥ ᱦᱚᱸ ᱡᱟᱦᱟᱸ ᱦᱤᱡᱩᱜᱼᱟ, ᱚᱱᱟ ᱦᱚᱸ ᱠᱚᱱᱥᱤᱰᱟᱨ ᱠᱟᱛᱮ ᱩᱱᱠᱩ ᱨᱟᱭᱤᱴ ᱮᱢᱚᱜ ᱨᱮᱱᱟᱜ ᱦᱚᱸ ᱵᱮᱵᱚᱥᱛᱷᱟᱭ ᱫᱚᱦᱚ ᱟᱠᱟᱫᱟ᱾ ᱛᱚ ᱱᱚᱣᱟ ᱢᱟ ᱟᱹᱰᱤ ᱢᱟᱨᱟᱝ ᱮᱠᱴ ᱠᱟᱱᱟ᱾ ᱯᱩᱨᱟᱹ ᱮᱠᱴ ᱢᱟ ᱢᱤᱫᱴᱟᱝ ᱢᱮᱱ ᱛᱮᱢᱟ ᱵᱟᱝ ᱪᱟᱵᱟᱜᱼᱟ, ᱵᱟᱝ ᱯᱟᱲᱦᱟᱣ ᱞᱮᱠᱷᱟᱱ ᱫᱚ᱾ ᱟᱨ ᱯᱟᱲᱦᱟᱣ ᱞᱮᱠᱷᱟᱱ ᱢᱟ ᱠᱟᱹᱴᱤᱡ ᱞᱟᱜᱟᱜᱼᱟ ᱥᱚᱢᱚᱭ᱾ ᱟᱨ ᱟᱵᱚᱣᱟᱜ ᱡᱟᱦᱟᱸ ᱵᱮᱵᱚᱥᱛᱷᱟ ᱢᱮᱱᱟᱜᱼᱟ, ᱚᱱᱟ ᱵᱷᱤᱛᱨᱤ ᱨᱮ ᱦᱚᱭᱛᱳ ᱟᱹᱰᱤᱜᱟᱱ ᱡᱤᱱᱤᱥ ᱵᱟᱝ ᱮᱠᱳᱢᱳᱰᱮᱴᱚᱜ ᱠᱟᱱᱟ᱾ ᱚᱱᱟ ᱦᱤᱥᱟᱹᱵ ᱛᱮ ᱦᱚᱭᱛᱳ ᱟᱹᱞᱤᱧ ᱵᱷᱟᱹᱵᱤᱭᱮᱫᱼᱟ ᱟᱹᱰᱤᱜᱟᱱ ᱠᱟᱛᱷᱟ ᱞᱤᱧ ᱮᱛᱚᱢ ᱤᱫᱤ ᱠᱮᱫ ᱜᱮᱭᱟ, ᱚᱱᱟ ᱠᱷᱟᱹᱛᱤᱨ ᱛᱮ ᱤᱠᱟᱹ ᱞᱤᱧ ᱠᱷᱚᱡᱚᱜ ᱠᱟᱱᱟ᱾ ᱛᱚ ᱚᱱᱟ ᱰᱤᱴᱮᱞ ᱫᱚ ᱵᱟᱹᱞᱤᱧ ᱪᱟᱞᱟᱣ ᱫᱟᱲᱮ ᱠᱟᱣᱟ᱾ ᱛᱚ ᱱᱤᱛᱚᱜ ᱞᱤᱧ ᱟᱥᱟ ᱡᱟᱦᱟᱸ ᱜᱮᱞᱤᱧ ᱜᱟᱞᱢᱟᱨᱟᱣ ᱠᱮᱫ, ᱱᱚᱣᱟ ᱵᱷᱤᱛᱨᱤ ᱠᱷᱚᱱ ᱦᱚᱭᱛᱳ ᱢᱤᱫᱴᱟᱝ ᱵᱟᱨᱭᱟ ᱡᱟᱦᱟᱸ ᱜᱮ ᱠᱩᱠᱞᱤ ᱯᱮ ᱫᱚᱦᱚᱭ ᱛᱟᱵᱚᱱ ᱠᱷᱟᱱ, ᱚᱱᱟ ᱛᱮᱞᱟ ᱞᱟᱹᱜᱤᱫ ᱤᱧ ᱪᱮᱥᱴᱟᱭᱟ᱾ ᱟᱨ ᱵᱟᱝᱠᱷᱟᱱ ᱫᱚ ᱟᱹᱞᱤᱧᱟᱜ ᱜᱟᱞᱚᱪ ᱫᱚ ᱱᱚᱣᱟ ᱡᱟᱭᱜᱟ ᱨᱮᱜᱮ ᱦᱟᱸᱜ ᱞᱤᱧ ᱢᱩᱪᱟᱹᱫᱮᱜᱼᱟ᱾ ᱟᱹᱰᱤ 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 ᱥᱟᱨᱦᱟᱣ᱾ ᱟᱹᱰᱤ ᱱᱟᱯᱟᱭ ᱛᱮᱵᱤᱱ ᱞᱟᱹᱭ ᱥᱚᱫᱚᱨ ᱠᱮᱭᱟ, ᱵᱟᱝ ᱵᱟᱲᱟᱭ ᱡᱤᱱᱤᱥ ᱵᱟᱲᱟᱭᱮᱱᱟ᱾ ᱢᱤᱫᱴᱟᱝ ᱠᱩᱠᱞᱤ ᱛᱟᱦᱮᱸ ᱠᱟᱱᱟ, ᱡᱟᱦᱟᱸ ᱯᱷᱚᱨᱮᱥᱴ ᱨᱟᱭᱤᱴᱥ ᱮᱠᱴ 2006 ᱞᱮᱠᱟᱛᱮ ᱡᱟᱦᱟᱸᱭ ᱯᱟᱴᱟ ᱠᱚ ᱧᱟᱢ ᱟᱠᱟᱫᱟ, ᱩᱱᱠᱩᱣᱟᱜ ᱴᱮᱠᱥ ᱪᱮᱫᱟᱜ ᱜᱚᱵᱷᱚᱨᱱᱢᱮᱱᱴ ᱵᱟᱭ ᱤᱫᱤᱭᱮᱭᱟ? ᱱᱚᱣᱟ ᱨᱮᱭᱟᱜ ᱟᱱᱥᱟᱨ ᱵᱤᱱ ᱞᱟᱹᱭ ᱫᱟᱲᱮᱭᱟᱜᱼᱟ? ᱵᱟᱹᱞᱤᱧ ᱟᱸᱡᱚᱢ ᱫᱟᱲᱮᱭᱟᱜ ᱠᱟᱱᱟ, ᱢᱮᱰᱟᱢ᱾ ᱦᱮᱸ, ᱯᱷᱚᱨᱮᱥᱴ ᱨᱟᱭᱤᱴ ᱮᱠᱴ 2006 ᱞᱮᱠᱟᱛᱮ ᱡᱟᱦᱟᱸᱭ ᱠᱚᱜᱮ ᱯᱟᱴᱟ ᱠᱚ ᱧᱟᱢ ᱟᱠᱟᱫ, ᱦᱮᱞᱳ᱾ ᱟᱸᱡᱚᱢᱚᱜ ᱠᱟᱱᱟ? ᱦᱮᱞᱳ᱾ ᱵᱷᱟᱹᱵᱤᱭᱟᱞᱤᱧ ᱪᱮᱫ, ᱢᱟᱱᱮ ᱚᱠᱟᱨᱮ ᱴᱮᱠᱱᱤᱠᱮᱞ ᱮᱴᱠᱮᱴᱚᱬᱮ ᱦᱩᱭ ᱠᱟᱱᱟ, ᱡᱟᱦᱟᱸ ᱚᱠᱛᱚ ᱨᱮ ᱟᱹᱞᱤᱧ ᱟᱹᱵᱤᱱᱟᱜ ᱨᱚᱲ ᱵᱟᱹᱞᱤᱧ ᱟᱸᱡᱚᱢ ᱫᱟᱲᱮᱭᱟᱜ ᱠᱟᱱᱟ᱾ ᱚᱱᱟᱧ ᱨᱤᱯᱤᱴ ᱮᱭᱟ, ᱚᱱᱟ ᱠᱚᱥᱪᱮᱱ ᱛᱮᱧ ᱨᱤᱯᱤᱴ ᱮᱭᱟ᱾ ᱯᱷᱚᱨᱮᱥᱴ ᱨᱟᱭᱤᱴ ᱮᱠᱴ 2006 ᱞᱮᱠᱟᱛᱮ ᱡᱟᱦᱟᱸᱭ ᱯᱟᱴᱟ ᱠᱚ ᱧᱟᱢ ᱟᱠᱟᱫᱟ, ᱩᱱᱠᱩᱣᱟᱜ ᱴᱮᱠᱥ ᱪᱮᱫᱟᱜ ᱜᱚᱵᱷᱚᱨᱱᱢᱮᱱᱴ ᱵᱟᱭ ᱤᱫᱤᱭᱟ? ᱱᱚᱣᱟ ᱠᱟᱱᱟ ᱠᱩᱠᱞᱤ᱾ ᱦᱮᱞᱳ᱾ ᱦᱮᱞᱳ, ᱟᱸᱡᱚᱢ ᱫᱟᱲᱮᱭᱟᱜ ᱠᱟᱱᱟ ᱵᱤᱱ? ᱦᱮᱞᱳ᱾ ᱟᱹᱠᱤᱱᱟᱜ ᱯᱷᱳᱱ ᱯᱟᱞᱮ ᱰᱤᱥᱠᱟᱱᱮᱠᱴ ᱠᱟᱱᱟ᱾ ᱟᱹᱠᱤᱱ ᱱᱮᱴᱣᱟᱨᱠ ᱯᱨᱚᱵᱞᱮᱢ ᱢᱮᱱᱟᱜ ᱜᱮᱭᱟ ᱛᱟᱹᱠᱤᱱ᱾ ᱯᱟᱞᱮ᱾ ᱦᱮᱞᱳ᱾ ᱦᱮᱞᱳ, ᱟᱸᱡᱚᱢ ᱫᱟᱲᱮᱭᱟᱜ ᱠᱟᱱᱟ ᱵᱤᱱ, ᱢᱤᱥᱴᱟᱨ ᱥᱚᱨᱮᱱ? ᱟᱪᱪᱷᱟ, ᱢᱟᱱᱛᱟᱱ ᱨᱟᱢᱪᱚᱸᱫᱽᱨᱚ ᱥᱚᱨᱮᱱ ᱛᱤᱠᱤᱱ ᱟᱹᱰᱤ ᱟᱹᱰᱤ ᱥᱟᱨᱦᱟᱣ᱾ ᱟᱨ ᱟᱹᱰᱤ ᱱᱟᱯᱟᱭ ᱛᱮᱵᱤᱱ ᱞᱟᱹᱭ ᱥᱚᱫᱚᱨ ᱠᱮᱭᱟ, ᱵᱟᱝ ᱵᱟᱲᱟᱭ ᱡᱤᱱᱤᱥ ᱵᱟᱲᱟᱭᱮᱱᱟ᱾ ᱥᱤ ᱢᱮᱢᱵᱟᱨᱥ ᱯᱟᱦᱴᱟ ᱠᱷᱚᱱ ᱛᱤᱱᱟᱹᱜ ᱜᱟᱱ ᱠᱩᱠᱞᱤ ᱛᱟᱦᱮᱸ ᱠᱟᱱᱟ, ᱱᱚᱣᱟ ᱜᱟᱞᱚᱪ ᱯᱚᱨᱮᱧ ᱟᱥᱟᱭᱮᱫᱟ ᱡᱮ ᱚᱱᱟ ᱰᱟᱣᱩᱴᱥ ᱠᱚ ᱠᱞᱤᱭᱟᱨ ᱟᱠᱟᱱᱟ᱾ ᱟᱨ ᱥᱮᱞᱮᱫ ᱟᱠᱟᱱ ᱚᱰᱤᱭᱮᱱᱥ ᱠᱚᱣᱟᱜ ᱰᱟᱣᱩᱴᱥ ᱠᱚᱦᱚᱸ ᱡᱚᱨᱩᱨ ᱠᱞᱤᱭᱟᱨ ᱟᱠᱟᱱ ᱜᱮᱭᱟ᱾ ᱢᱩᱪᱟᱹᱫ ᱨᱮ ᱤᱧᱟᱹᱜ ᱱᱮᱦᱚᱨ ᱢᱤᱥᱴᱟᱨ ᱥᱩᱱᱤᱞ ᱠᱩᱢᱟᱨ ᱴᱩᱰᱩ ᱛᱤᱠᱤᱱ ᱴᱷᱮᱱ, ᱵᱷᱳᱴ ᱚᱯᱷ thanks present ᱠᱟᱜ ᱵᱤᱱ᱾ ᱱᱚᱜᱼᱚᱭ ᱱᱟᱦᱟᱜ ᱛᱮᱦᱮᱧᱟᱜ ᱣᱮᱵᱤᱱᱟᱨ ᱨᱮ ᱡᱟᱦᱟᱸ ᱵᱚᱱ ᱧᱮᱞ ᱠᱮᱜᱼᱟ, ᱛᱮᱦᱮᱧ ᱛᱟᱦᱮᱸ ᱠᱟᱱᱟ, ᱴᱚᱯᱤᱠ ᱛᱟᱦᱮᱸ ᱠᱟᱱᱟ ᱯᱷᱚᱨᱮᱥᱴ ᱨᱟᱭᱤᱴ ᱮᱠᱴ, ᱟᱵᱚᱣᱟᱜ ᱡᱚᱝᱜᱚᱞ ᱡᱚᱢᱤ ᱪᱮᱫ ᱞᱮᱠᱟᱨᱮ ᱟᱵᱚᱣᱟᱜ ᱚᱫᱷᱤᱠᱟᱨ ᱛᱟᱵᱚ ᱢᱮᱱᱟᱜ ᱟᱠᱟᱫᱼᱟ, ᱚᱱᱟ ᱪᱮᱛᱟᱱ ᱨᱮ ᱴᱚᱯᱤᱠ ᱛᱟᱦᱮᱸ ᱠᱟᱱᱟ᱾ ᱱᱚᱣᱟ ᱨᱮ ᱜᱟᱞᱚᱪᱤᱭᱟᱹ ᱞᱮᱠᱟᱛᱮ ᱠᱤᱱ ᱛᱟᱦᱮᱸ ᱠᱟᱱᱟ ᱜᱚᱢᱠᱮ ᱨᱟᱢᱪᱚᱸᱫᱽᱨᱚ ᱥᱚᱨᱮᱱ ᱛᱤᱠᱤᱱ, ᱛᱚᱦᱥᱤᱞᱫᱟᱨ ᱵᱟᱨᱤᱯᱟᱫᱟ᱾ ᱟᱫᱚ ᱟᱹᱠᱤᱱᱟᱜ ᱢᱮᱱ ᱦᱤᱥᱟᱹᱵ ᱛᱮ ᱟᱹᱰᱤ ᱠᱟᱹᱴᱤᱡ ᱠᱟᱹᱴᱤᱡ ᱯᱚᱭᱮᱱᱴ ᱟᱹᱰᱤ ᱠᱞᱤᱭᱟᱨᱞᱤ ᱵᱟᱰᱟᱭ ᱞᱟᱹᱠᱛᱤ ᱠᱟᱱᱟ᱾ ᱟᱹᱠᱤᱱ ᱠᱤᱱ ᱢᱮᱱ ᱠᱮᱜᱼᱟ ᱜᱨᱟᱢ ᱥᱚᱵᱷᱟ, ᱜᱨᱟᱢ ᱥᱚᱵᱷᱟ ᱪᱮᱫ ᱠᱟᱱᱟ ᱚᱱᱟ ᱟᱵᱚ ᱵᱟᱰᱟᱭ ᱞᱟᱹᱠᱛᱤ᱾ ᱟᱨ ᱜᱨᱟᱢ ᱥᱚᱵᱷᱟ ᱨᱮ ᱡᱟᱦᱟᱸ ᱰᱚᱠᱩᱢᱮᱱᱴᱮᱥᱚᱱ ᱠᱚᱨᱟᱣ ᱵᱟᱠᱷᱨᱟ ᱡᱟᱦᱟᱸ ᱠᱚ ᱟᱠᱚ ᱠᱚ ᱯᱨᱚᱯᱳᱡᱽ ᱟᱠᱚ, ᱡᱟᱦᱟᱸ ᱡᱚᱝᱜᱚᱞ ᱚᱫᱷᱤᱠᱟᱨ ᱱᱤᱭᱚᱢ ᱤᱫᱤ ᱠᱟᱛᱮ ᱡᱟᱦᱟᱸ ᱠᱚ ᱰᱚᱠᱩᱢᱮᱱᱴᱮᱥᱚᱱ ᱠᱚ ᱮᱢ ᱟᱠᱚ, ᱯᱨᱮᱡᱮᱱᱴ ᱟᱠᱚ, ᱚᱱᱟ ᱯᱨᱚᱯᱚᱨᱞᱤ ᱵᱟᱝ ᱦᱩᱭᱩᱜ ᱠᱟᱱᱟ ᱠᱤᱱ ᱞᱟᱹᱭᱮᱜᱼᱟ᱾ ᱟᱨ ᱚᱱᱟ ᱵᱟᱠᱷᱨᱟ ᱯᱷᱚᱨᱮᱥᱴ ᱰᱤᱯᱟᱨᱴᱢᱮᱱᱴ, ᱨᱮᱵᱷᱤᱱᱤᱭᱩ ᱰᱤᱯᱟᱨᱴᱢᱮᱱᱴ ᱨᱮᱱ ᱡᱟᱦᱟᱸ ᱜᱮ ᱢᱮᱱᱟᱜ ᱠᱚᱣᱟ ᱚᱯᱷᱤᱥᱤᱭᱟᱞᱥ ᱠᱚ, ᱩᱱᱠᱩ ᱠᱚ ᱥᱟᱶ ᱚᱱᱟ ᱪᱮᱛᱟᱱ ᱨᱮᱦᱚᱸ ᱵᱟᱲᱟᱭ ᱫᱚᱨᱠᱟᱨ᱾ ᱟᱨ ᱱᱚᱣᱟ ᱡᱚ ᱞᱟᱛᱟᱨ ᱞᱮᱵᱮᱞ ᱨᱮ ᱡᱟᱦᱟᱸ ᱛᱟᱦᱮᱱ ᱠᱟᱱᱟ ᱠᱚ ᱥᱚᱨᱯᱚᱧᱪ ᱢᱮᱱᱫᱚ, ᱩᱱᱤ ᱥᱚᱨᱯᱚᱧᱪ ᱤᱫᱤ ᱠᱟᱛᱮ ᱟᱵᱚ ᱟᱹᱛᱩ ᱟᱹᱛᱩ ᱨᱮ ᱜᱨᱟᱢ ᱥᱚᱵᱷᱟ ᱨᱮᱱ ᱡᱟᱦᱟᱸ ᱡᱚᱝᱜᱚᱞ ᱡᱚᱢᱤ ᱪᱮᱛᱟᱱ ᱨᱮ ᱟᱵᱚ ᱡᱟᱦᱟᱸ ᱚᱫᱷᱤᱠᱟᱨ ᱵᱚ ᱢᱮᱱᱮᱜᱼᱟ ᱦᱩᱱᱟᱹᱝ, ᱚᱱᱟ ᱥᱟᱶ ᱫᱚ ᱦᱩᱱᱟᱹᱝ ᱥᱚᱨᱯᱚᱧᱪ ᱜᱮ ᱟᱹᱰᱤ ᱵᱮᱥ ᱛᱮ ᱱᱚᱣᱟ ᱫᱚ ᱯᱨᱮᱡᱮᱱᱴᱮᱥᱚᱱ ᱠᱚᱨᱟᱣ ᱦᱚᱪᱚ ᱫᱟᱲᱮᱭᱟᱜᱼᱟ ᱜᱨᱟᱢ ᱥᱚᱵᱷᱟ ᱨᱮᱭᱟᱜ ᱡᱟᱦᱟᱸ ᱱᱚᱣᱟ ᱨᱮᱡᱩᱞᱩᱥᱚᱱ ᱠᱚ ᱤᱫᱤ ᱠᱟᱛᱮ᱾ ᱟᱨ ᱚᱸᱰᱮ ᱠᱤᱱ ᱢᱮᱱᱮᱫ ᱛᱟᱦᱮᱸᱫ ᱨᱟᱢᱪᱚᱸᱫᱽᱨᱚ ᱥᱚᱨᱮᱱ ᱜᱚᱢᱠᱮ ᱛᱟᱹᱠᱤᱱ, ᱟᱹᱠᱤᱱ ᱠᱤᱱ ᱢᱮᱛᱟᱜ ᱠᱚᱢᱭᱩᱱᱤᱴᱤ ᱯᱷᱚᱨᱮᱥᱴ ᱨᱟᱭᱤᱴ ᱚᱸᱰᱮ ᱛᱟᱦᱮᱱ ᱠᱟᱱ ᱛᱟᱦᱮᱸᱫ, ᱟᱹᱛᱩ ᱦᱚᱲ ᱡᱚᱛᱚ ᱦᱚᱲ ᱢᱮᱥᱟ ᱠᱟᱛᱮ ᱡᱟᱦᱟᱸ ᱡᱚᱝᱜᱚᱞ ᱡᱚᱢᱤ ᱪᱮᱛᱟᱱ ᱨᱮ ᱚᱫᱷᱤᱠᱟᱨ, ᱚᱱᱟ ᱪᱮᱛᱟᱱ ᱛᱟᱦᱮᱸ ᱠᱟᱱᱟ᱾ ᱟᱨ ᱨᱟᱭᱤᱴᱥ ᱮᱱᱰ ᱠᱚᱢᱚᱱ ᱨᱤᱥᱳᱨᱥᱮᱥ, ᱡᱟᱦᱟᱱᱟᱜ ᱯᱩᱠᱷᱨᱤ ᱠᱚ ᱦᱩᱭᱮᱱ, ᱚᱱᱟ ᱠᱚ ᱪᱮᱛᱟᱱ ᱨᱮᱦᱚᱸ, ᱚᱱᱟ ᱠᱚᱦᱚᱸ ᱡᱟᱦᱟᱸ ᱡᱚᱝᱜᱚᱞ ᱡᱚᱢᱤ ᱵᱟᱠᱷᱟᱱ ᱫᱚ ᱥᱚᱨᱠᱟᱨᱤ ᱡᱟᱭᱜᱟ ᱨᱮ ᱢᱮᱱᱟᱜᱼᱟ, ᱚᱱᱟ ᱦᱚᱸ ᱯᱟᱴᱟᱵᱷᱩᱠᱛᱚ ᱫᱟᱲᱮᱭᱟᱜᱼᱟ, ᱟᱹᱞᱤᱧ ᱡᱟᱦᱟᱸ ᱛᱤᱱᱟᱹᱜ ᱞᱤᱧ ᱵᱩᱡᱷᱟᱹᱣ ᱠᱮᱜᱼᱟ᱾ ᱟᱫᱚ ᱧᱮᱧᱮᱞᱤᱭᱟᱹ ᱠᱚ ᱡᱟᱦᱟᱸ ᱜᱮᱵᱚᱱ ᱧᱮᱞ ᱠᱮᱜᱼᱟ ᱡᱮ ᱟᱵᱚ ᱯᱷᱚᱨᱮᱥᱴ ᱨᱟᱭᱤᱴ ᱮᱠᱴ ᱜᱚᱵᱷᱢᱮᱱᱴ ᱫᱚᱭ ᱠᱚᱨᱟᱣ ᱟᱠᱟᱫᱼᱟ, ᱠᱮᱵᱚᱞ ᱡᱟᱦᱟᱱᱟᱜ ᱡᱚᱝᱜᱚᱞ ᱨᱮ ᱚᱫᱷᱤᱠᱟᱨ ᱛᱟᱠᱚ ᱢᱮᱱᱟᱜᱼᱟ, ᱢᱮᱱᱫᱚ ᱥᱤᱰᱩᱞ ᱴᱨᱟᱭᱤᱵᱽ ᱦᱚᱲ, ᱟᱵᱚ ᱦᱚᱲ ᱡᱟᱦᱟᱸ ᱚᱫᱷᱤᱠᱟᱨ ᱛᱟᱵᱚ ᱦᱩᱱᱟᱹᱝ ᱵᱚ ᱫᱚᱦᱚᱭ ᱠᱟᱛᱷᱟ, ᱚᱱᱟ ᱵᱟᱠᱷᱨᱟ ᱡᱚ ᱡᱚᱝᱜᱚᱞ, ᱯᱷᱚᱨᱮᱥᱴ ᱨᱟᱭᱤᱴ ᱮᱠᱴ ᱮ ᱵᱮᱱᱟᱣ ᱠᱮᱜᱼᱟ, ᱚᱱᱟ ᱨᱮᱱ ᱮᱠᱪᱩᱣᱟᱞ ᱵᱮᱱᱤᱯᱷᱤᱴ ᱫᱚ ᱱᱤᱛᱚᱝ ᱵᱷᱳᱨ ᱟᱹᱛᱩ ᱨᱮᱱ ᱦᱚᱲ ᱫᱚ ᱵᱟᱠᱚ ᱤᱫᱤ ᱫᱟᱲᱮ ᱟᱠᱟᱫᱟ, ᱠᱞᱮᱢᱟᱱᱴ ᱚᱱᱠᱟᱱ ᱦᱚᱲ ᱵᱟᱹᱱᱩᱜ ᱠᱚᱣᱟ, ᱚᱱᱠᱟ ᱯᱨᱚᱯᱟᱨᱞᱤ ᱠᱞᱮᱢ ᱵᱟᱭ ᱦᱩᱭ ᱫᱟᱲᱮ ᱟᱠᱟᱫᱟ ᱟᱹᱠᱤᱱᱟᱜ ᱢᱮᱱ ᱦᱤᱥᱟᱹᱵ᱾ ᱟᱫᱚ ᱱᱤᱛᱚᱜ ᱢᱟ ᱡᱚᱛᱚ ᱟᱵᱚ ᱫᱚ ᱯᱨᱟᱭ ᱡᱚᱛᱚ ᱦᱚᱲ ᱜᱮ ᱪᱟᱹᱥᱤ ᱦᱚᱲ ᱠᱟᱱᱟ ᱵᱚ, ᱡᱚᱛᱚ ᱟᱹᱛᱩ ᱨᱮᱜᱮ ᱪᱟᱹᱥᱤ ᱢᱮᱱᱟᱜ ᱠᱚᱣᱟ᱾ ᱱᱤᱛᱚᱝ ᱵᱷᱳᱨ ᱧᱮᱞ ᱟᱠᱟᱱᱟ ᱟᱹᱰᱤ ᱟᱹᱰᱤ ᱦᱚᱲᱟᱜ ᱯᱟᱴᱟ ᱡᱟᱭᱜᱟ ᱫᱚ ᱠᱚᱢ ᱜᱮᱭᱟ, ᱠᱤᱱᱛᱩ ᱫᱚᱠᱷᱚᱞ ᱡᱟᱭᱜᱟ ᱰᱷᱮᱨᱟ, ᱡᱟᱦᱟᱸ ᱠᱤ ᱵᱟᱭ ᱯᱟᱴᱟ ᱵᱷᱩᱠᱛᱚ ᱟᱠᱟᱱᱟ᱾ ᱟᱫᱚ ᱱᱚᱜᱼᱚ ᱫᱚ ᱟᱠᱚᱣᱟᱜ ᱟᱣᱟᱨᱱᱮᱥ ᱠᱚᱢ ᱜᱮᱭᱟ᱾ ᱟᱨ ᱱᱚᱜᱼᱚ ᱱᱟ ᱟᱣᱟᱨᱱᱮᱥ ᱫᱚ ᱟᱠᱚ ᱠᱚ ᱴᱷᱮᱱ ᱥᱮᱴᱮᱨ ᱦᱚᱪᱚ ᱨᱮᱱ ᱫᱟᱭᱤᱛᱛᱚ ᱫᱚ ᱦᱩᱭᱩᱜ ᱠᱟᱱᱟ ᱟᱹᱛᱩ ᱟᱹᱛᱩ ᱠᱚᱨᱮ ᱠᱷᱚᱱ ᱡᱟᱦᱟᱸ ᱵᱚ ᱪᱟᱹᱠᱨᱤ ᱟᱠᱟᱫ, ᱟᱵᱚ ᱵᱟᱦᱨᱮ ᱵᱚ ᱚᱰᱚᱠ ᱟᱠᱟᱱᱟ, ᱟᱵᱚ ᱠᱤᱪᱷᱤ ᱱᱚᱣᱟ ᱯᱷᱚᱨᱮᱥᱴ ᱨᱟᱭᱤᱴ ᱮᱠᱴ ᱵᱤᱥᱚᱭ ᱛᱮᱵᱚ ᱵᱟᱰᱟᱭᱟᱵᱚ, ᱯᱟᱲᱦᱟᱣ ᱟᱵᱚ᱾ ᱟᱨ ᱵᱟᱠᱷᱟᱱ ᱜᱚᱢᱠᱮ ᱨᱟᱢᱪᱚᱸᱫᱽᱨᱚ ᱥᱚᱨᱮᱱ ᱛᱤᱠᱤᱱ ᱞᱮᱠᱟ ᱡᱟᱦᱟᱱ ᱦᱚᱲ ᱢᱮᱱᱟᱜ ᱠᱚᱣᱟ, ᱡᱮ ᱯᱨᱟᱭ ᱡᱚᱛᱚ ᱵᱤᱨᱟᱹᱫ ᱨᱮᱜᱮ ᱯᱨᱟᱭ ᱱᱚᱝᱠᱟᱱ ᱦᱚᱲ ᱢᱮᱱᱟᱜ ᱠᱚᱣᱟ, ᱩᱱᱠᱩ ᱥᱟᱶ ᱟᱨ ᱠᱟᱹᱴᱤᱡ ᱠᱞᱤᱭᱟᱨ ᱵᱩᱴᱟᱹ ᱵᱚ ᱵᱟᱰᱟᱭ ᱧᱟᱢ ᱫᱟᱲᱮᱭᱟᱜᱼᱟ᱾ ᱮᱱᱠᱷᱟᱱ ᱫᱚ ᱟᱵᱚ ᱵᱚ ᱵᱟᱰᱟᱭ ᱞᱮᱠᱷᱟᱱ ᱫᱚ ᱱᱚᱣᱟ ᱨᱮᱭᱟᱜ ᱵᱮᱱᱤᱯᱷᱤᱴ ᱟᱵᱚ ᱟᱹᱛᱩ ᱨᱮ ᱡᱟᱦᱟᱸ ᱢᱮᱱᱟᱜ ᱠᱚᱣᱟ ᱪᱟᱹᱥᱤ, ᱵᱟᱠᱷᱟᱱ ᱫᱚ ᱦᱚᱲ ᱡᱟᱦᱟᱸ ᱠᱚ ᱵᱟᱠᱚ, ᱚᱱᱟ ᱡᱚᱝᱜᱚᱞ ᱡᱚᱢᱤ ᱟᱹᱣᱨᱤ ᱠᱚ ᱧᱟᱢ ᱪᱟᱵᱟ ᱟᱠᱟᱜᱼᱟ, ᱩᱱᱠᱩ ᱚᱱᱟ ᱠᱚ ᱧᱟᱢ ᱫᱟᱲᱮᱭᱟᱜᱼᱟ᱾ ᱟᱹᱰᱤ ᱢᱟᱨᱟᱝ ᱡᱤᱱᱤᱥ ᱛᱮᱦᱮᱧᱟᱜ ᱣᱮᱵᱤᱱᱟᱨ ᱨᱮ ᱜᱟᱞᱚᱪ ᱟᱠᱟᱨ ᱛᱮᱵᱚ ᱵᱟᱰᱟᱭ ᱫᱟᱲᱮ ᱠᱮᱜᱼᱟ᱾ ᱟᱫᱚ ᱱᱮ ᱱᱤᱱᱟᱹᱜ ᱡᱤᱱᱤᱥ ᱢᱮᱱ ᱠᱟᱛᱮ ᱴᱮᱠᱱᱤᱠᱮᱞ ᱯᱚᱭᱮᱱᱴᱥ ᱡᱟᱦᱟᱸ ᱛᱟᱦᱮᱸ ᱠᱟᱱᱟ, ᱱᱚᱜᱼᱚ ᱱᱟ ᱠᱚ ᱪᱮᱛᱟᱱ ᱨᱮ ᱟᱨ ᱠᱟᱹᱴᱤᱡ ᱵᱚ ᱩᱭᱦᱟᱹᱨᱟᱵᱚ ᱡᱟᱦᱟᱸ ᱵᱚ ᱟᱸᱡᱚᱢ ᱞᱮᱜᱼᱟ᱾ ᱱᱚᱣᱟ ᱞᱟᱹᱜᱤᱫ ᱛᱮ ᱜᱟᱞᱚᱪᱤᱭᱟᱹ ᱜᱚᱢᱠᱮ ᱨᱟᱢᱪᱚᱸᱫᱽᱨᱚ ᱥᱚᱨᱮᱱ ᱛᱟᱹᱠᱤᱱ, ᱛᱚᱦᱥᱤᱞᱫᱟᱨ ᱵᱟᱨᱤᱯᱟᱫᱟ, ᱟᱹᱠᱤᱱᱟᱜ ᱟᱹᱰᱤᱜᱟᱱ ᱵᱮᱥᱛᱚ ᱴᱟᱭᱤᱢ ᱵᱷᱤᱛᱨᱤ ᱨᱮ ᱛᱮᱦᱮᱧᱟᱜ ᱣᱮᱵᱤᱱᱟᱨ ᱵᱟᱠᱷᱨᱟ ᱡᱟᱦᱟᱸ ᱴᱟᱭᱤᱢ ᱠᱤᱱ ᱮᱢ ᱠᱮᱜᱼᱟ, ᱟᱹᱰᱤ ᱟᱹᱰᱤ ᱥᱟᱨᱦᱟᱣ ᱩᱱᱠᱤᱱ᱾ ᱟᱨ ᱱᱚᱣᱟ ᱵᱟᱠᱷᱨᱟ ᱜᱮ ᱟᱹᱠᱤᱱ ᱥᱯᱮᱥᱟᱞᱤ 4-5 ᱫᱤᱱ ᱦᱩᱭᱩᱜ ᱠᱟᱱᱟ ᱟᱹᱠᱤᱱ ᱥᱟᱞᱟᱜ ᱡᱳᱜᱟᱡᱳᱜᱽ ᱛᱟᱦᱮᱸ ᱠᱟᱱ ᱛᱟᱦᱮᱸᱫ᱾ ᱥᱟᱱᱛᱟᱞ ᱮᱢᱯᱞᱚᱭᱤᱡ ᱮᱥᱳᱥᱤᱭᱮᱥᱚᱱ ᱯᱟᱦᱴᱟ ᱠᱷᱚᱱᱟᱜ ᱟᱹᱠᱤᱱ ᱛᱩᱞᱩᱡ ᱡᱳᱜᱟᱡᱳᱜᱽ ᱛᱟᱦᱮᱸ ᱠᱟᱱᱟ᱾ ᱟᱹᱠᱤᱱ ᱚᱱᱟ ᱵᱮᱥᱛᱚ ᱵᱷᱤᱛᱨᱤ ᱨᱮ ᱴᱟᱭᱤᱢ ᱠᱤᱱ ᱮᱢ ᱠᱮᱜᱼᱟ᱾ ᱟᱹᱰᱤ ᱟᱹᱰᱤ ᱥᱟᱨᱦᱟᱣ ᱨᱟᱢᱪᱚᱸᱫᱽᱨᱚ ᱥᱚᱨᱮᱱ ᱜᱚᱢᱠᱮ ᱛᱟᱹᱠᱤᱱ ᱱᱚᱣᱟ ᱥᱤ ᱯᱟᱦᱴᱟ ᱠᱷᱚᱱᱟᱜ᱾ ᱟᱨ ᱱᱚᱣᱟ ᱯᱨᱳᱜᱨᱟᱢ ᱞᱟᱲᱟᱣᱱᱟ ᱵᱟᱠᱷᱨᱟ ᱡᱟᱦᱟᱸ ᱠᱩᱯᱞᱤ ᱛᱚᱯᱞᱟᱥ ᱵᱟᱠᱷᱨᱟ ᱡᱟᱦᱟᱸ ᱰᱚᱠᱴᱚᱨ ᱢᱟᱭᱟ ᱢᱮᱰᱟᱢ ᱛᱟᱹᱠᱤᱱ ᱠᱤᱱ ᱥᱮᱞᱮᱫ ᱠᱤᱱ ᱛᱟᱦᱮᱸ ᱠᱟᱱᱟ, ᱥᱤ ᱨᱮᱭᱟᱝ ᱯᱨᱳᱜᱨᱟᱢ ᱨᱮ ᱱᱩᱠᱤᱱ ᱡᱟᱦᱟᱸ ᱠᱤᱱ ᱞᱟᱲᱟᱣᱱᱟ ᱠᱮᱜᱼᱟ, ᱟᱹᱠᱤᱱ ᱦᱚᱸ ᱟᱹᱠᱤᱱᱟᱜ ᱵᱤᱡᱤ ᱥᱤᱰᱤᱭᱩᱞ ᱵᱷᱤᱛᱨᱤ ᱨᱮ ᱟᱹᱠᱤᱱᱟᱜ ᱦᱚᱥᱯᱤᱴᱟᱞ ᱨᱮᱭᱟᱜ ᱴᱟᱭᱤᱢ ᱠᱷᱚᱱ ᱦᱚᱸ ᱴᱟᱭᱤᱢ ᱚᱰᱚᱠ ᱠᱟᱛᱮ ᱠᱤᱱ ᱟᱵᱚ ᱵᱟᱠᱷᱨᱟ ᱠᱤᱱ ᱮᱢ ᱟᱠᱟᱫᱟ, ᱟᱹᱠᱤᱱ ᱦᱚᱸ ᱟᱹᱰᱤ ᱟᱹᱰᱤ ᱥᱟᱨᱦᱟᱣ᱾ ᱟᱨ ᱱᱚᱣᱟ ᱥᱤ ᱥᱟᱶ ᱥᱟᱱᱛᱟᱞ ᱮᱢᱯᱞᱚᱭᱤᱡ ᱮᱥᱳᱥᱤᱭᱮᱥᱚᱱ ᱢᱚᱭᱩᱨᱵᱷᱚᱸᱡᱽ ᱳᱰᱤᱥᱟ ᱥᱟᱶ ᱡᱟᱦᱟᱸ ᱢᱤᱰᱤᱭᱟ ᱯᱟᱨᱴᱱᱟᱨ ᱞᱮᱠᱟᱛᱮ ᱡᱟᱦᱟᱸ ᱡᱩᱲᱟᱹᱣ ᱢᱮᱱᱟᱜ ᱠᱤᱱᱟ ᱥᱟᱨᱱᱟ ᱴᱩᱰᱮ ᱨᱤᱱ ᱵᱤᱠᱨᱚᱢ ᱢᱩᱨᱢᱩ ᱵᱟᱹᱵᱩ ᱛᱟᱹᱠᱤᱱ, ᱩᱱᱠᱤᱱ ᱦᱚᱸ ᱟᱹᱰᱤ ᱟᱹᱰᱤ ᱥᱟᱨᱦᱟᱣ᱾ ᱟᱨ ᱛᱮᱦᱮᱧᱟᱜ ᱣᱮᱵᱤᱱᱟᱨ ᱨᱮ ᱡᱟᱦᱟᱸ ᱜᱮ ᱥᱟᱱᱟᱢ ᱧᱮᱧᱮᱞᱤᱭᱟᱹ ᱵᱚᱭᱦᱟ ᱠᱚ ᱡᱩᱲᱟᱹᱣ ᱯᱮ ᱛᱟᱦᱮᱸ ᱠᱟᱱ ᱛᱟᱵᱚᱱᱟ, ᱟᱹᱰᱤ ᱞᱩᱛᱩᱨᱟᱱ ᱛᱮᱯᱮ ᱟᱸᱡᱚᱢ ᱠᱮᱜᱼᱟ᱾ ᱟᱨ ᱟᱯᱮ ᱠᱚᱦᱚᱸ ᱟᱹᱰᱤ ᱟᱹᱰᱤ ᱥᱟᱨᱦᱟᱣ᱾ ᱟᱫᱚ ᱦᱤᱡᱩᱜ ᱠᱟᱱ ᱫᱤᱱ ᱨᱮ ᱱᱚᱝᱠᱟ ᱟᱹᱰᱤ ᱱᱟᱣᱟ ᱴᱚᱯᱤᱠ ᱤᱫᱤ ᱠᱟᱛᱮ ᱟᱨᱦᱚᱸ ᱜᱚᱢᱠᱮ ᱨᱟᱢᱪᱚᱸᱫᱽᱨᱚ ᱥᱚᱨᱮᱱ ᱛᱤᱠᱤᱱ ᱞᱮᱠᱟᱱ ᱠᱚ ᱟᱨᱦᱚᱸ ᱱᱟᱯᱟᱭ ᱱᱟᱯᱟᱭ ᱜᱟᱞᱚᱪᱤᱭᱟᱹ ᱟᱠᱚᱣᱟᱜ ᱴᱚᱯᱤᱠ ᱤᱫᱤ ᱠᱟᱛᱮ, ᱡᱟᱦᱟᱸ ᱠᱤ ᱟᱵᱚ ᱥᱟᱶᱛᱮ, ᱮᱢᱯᱞᱚᱭᱤ ᱥᱟᱶᱛᱮ, ᱪᱟᱹᱠᱨᱤᱭᱟ ᱦᱚᱲ ᱥᱟᱶᱛᱮ ᱟᱹᱛᱩ ᱨᱮᱱ ᱡᱟᱦᱟᱸ ᱢᱮᱱᱟᱜ ᱠᱚᱣᱟ, ᱪᱟᱹᱥᱤ ᱠᱚ ᱦᱩᱭᱮᱱ ᱟᱨ ᱵᱟᱠᱷᱟᱱ ᱵᱮᱯᱟᱨᱤᱭᱟᱹ ᱠᱚ ᱦᱩᱭᱮᱱ, ᱩᱱᱠᱩᱣᱟᱜ ᱵᱷᱟᱹᱞᱟᱹᱭ ᱞᱟᱹᱜᱤᱫ, ᱩᱱᱠᱩᱣᱟᱜ ᱡᱟᱦᱟᱸ ᱟᱹᱠᱤᱞ ᱥᱮᱬᱟᱭ ᱞᱟᱹᱜᱤᱫ ᱛᱮ ᱡᱟᱦᱟᱸ ᱜᱮ ᱱᱟᱦᱟᱜ ᱥᱠᱤᱢ ᱠᱚ ᱢᱮᱱᱟᱜᱼᱟ, ᱡᱟᱦᱟᱸ ᱜᱮ ᱟᱠᱚ ᱞᱟᱹᱜᱤᱫ ᱛᱮ ᱡᱟᱦᱟᱸ ᱜᱚᱵᱷᱢᱮᱱᱴ ᱮ ᱵᱮᱱᱟᱣ ᱟᱠᱟᱫ, ᱚᱱᱟ ᱠᱚ ᱞᱟᱹᱜᱤᱫ ᱛᱮ ᱵᱟᱠᱷᱟᱱ ᱟᱠᱚᱣᱟᱜ ᱡᱮ ᱮᱡᱩᱠᱮᱥᱚᱱ ᱞᱮᱵᱮᱞ ᱛᱮ ᱚᱱᱟ ᱠᱚ ᱵᱟᱲᱦᱟᱣ ᱞᱟᱹᱜᱤᱫ ᱛᱮ ᱟᱫᱚ ᱥᱟᱱᱛᱟᱞ ᱮᱢᱯᱞᱚᱭᱤᱡ ᱮᱥᱳᱥᱤᱭᱮᱥᱚᱱ ᱵᱚᱨᱟᱵᱚᱨ ᱜᱮ ᱱᱚᱣᱟ ᱪᱮᱛᱟᱱ ᱨᱮ ᱠᱟᱹᱢᱤ ᱠᱟᱱᱟᱭ ᱟᱨ ᱠᱟᱹᱢᱤ ᱜᱮᱭᱟᱭ ᱟᱜᱟᱢ ᱫᱤᱱ ᱨᱮᱦᱚᱸ᱾ ᱟᱨ ᱱᱤᱱᱟᱹᱜ ᱢᱮᱱ ᱠᱟᱛᱮ ᱟᱯᱮ ᱥᱟᱱᱟᱢ ᱠᱚ ᱥᱟᱶ ᱥᱟᱱᱛᱟᱞ ᱮᱢᱯᱞᱚᱭᱤᱡ ᱮᱥᱳᱥᱤᱭᱮᱥᱚᱱ ᱯᱟᱦᱴᱟ ᱠᱷᱚᱱ ᱤᱧ ᱥᱩᱱᱤᱞ ᱠᱩᱢᱟᱨ ᱴᱩᱰᱩ ᱵᱤᱫᱟᱹᱭ ᱤᱧ ᱦᱟᱛᱟᱣᱮᱫᱼᱟ᱾ ᱡᱚᱦᱟᱨ ᱜᱮ᱾ ᱡᱚᱦᱟᱨ᱾